ᱦᱮᱸ, ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ 48 ᱟᱱᱟᱜ ᱟᱠᱷᱲᱟ ᱨᱮᱵᱚᱱ ᱥᱮᱴᱮᱨ ᱜᱚᱫ ᱟᱠᱟᱱᱟ᱾ ᱟᱨ ᱧᱮᱞ ᱧᱮᱞ ᱛᱮ ᱦᱟᱸᱜ ᱱᱚᱜᱼᱚᱭ ᱟᱨ ᱢᱤᱫᱴᱤᱡ ᱟᱠᱷᱲᱟ ᱛᱟᱭᱚᱢ ᱠᱷᱟᱱ ᱜᱮ ᱦᱟᱸᱜ 50 ᱟᱱᱟᱜ ᱟᱠᱷᱲᱟ ᱨᱮᱵᱚᱱ ᱥᱮᱴᱮᱨᱚᱜᱼᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱵᱚᱣᱟᱜ ᱥᱟᱱᱛᱟᱲᱤ ᱯᱟᱹᱨᱥᱤ ᱥᱟᱶᱦᱮᱫ ᱨᱮ ᱢᱤᱫ ᱱᱟᱣᱟ ᱱᱟᱜᱟᱢᱮ ᱥᱤᱨᱡᱟᱹᱣ ᱞᱟᱹᱜᱤᱫᱚᱜ ᱠᱟᱱᱟ᱾ ᱪᱮᱫᱟᱜ ᱥᱮ ᱱᱩᱱ ᱫᱤᱱ ᱫᱷᱩᱨᱤᱭᱟᱹ ᱢᱤᱫ ᱞᱤᱛᱟᱹᱲ ᱚᱠᱟ ᱟᱠᱷᱲᱟ ᱜᱮ ᱵᱟᱝ ᱪᱟᱞᱟᱣ ᱦᱮᱡ ᱟᱠᱟᱱᱟ᱾ ᱟᱨ ᱱᱚᱝᱠᱟᱱ ᱚᱱᱚᱬᱦᱮ ᱯᱟᱲᱦᱟᱣ ᱟᱠᱷᱲᱟ ᱢᱤᱫ ᱞᱤᱛᱟᱹᱲ ᱡᱟᱦᱟᱸ ᱦᱩᱭᱩᱜ ᱠᱟᱱ, ᱱᱚᱣᱟ ᱫᱚ ᱟᱹᱰᱤ, ᱢᱟᱱᱮ ᱟᱯᱮ ᱚᱱᱚᱬᱦᱤᱭᱟᱹ ᱠᱚᱣᱟᱜ ᱟᱹᱰᱤ ᱢᱟᱨᱟᱝ ᱢᱤᱫᱴᱤᱱ ᱜᱚᱲᱚ, ᱚᱥᱟᱢᱵᱷᱮᱲ ᱜᱚᱲᱚ, ᱟᱯᱮᱭᱟᱜ ᱜᱚᱲᱚ ᱛᱮᱜᱮ ᱛᱮᱦᱮᱧ ᱱᱚᱣᱟ ᱟᱠᱷᱲᱟ ᱦᱟᱸᱜ ᱱᱚᱜᱼᱚᱭ ᱥᱟᱺᱜᱤᱧ ᱯᱟᱹᱣᱲᱤ ᱞᱟᱦᱟ ᱜᱚᱫ ᱟᱠᱟᱫᱟ᱾ ᱛᱮᱦᱮᱧᱟᱜ ᱡᱟᱦᱟᱸ ᱟᱵᱚᱣᱟᱜ 48 ᱟᱱᱟᱜ ᱟᱠᱷᱲᱟ ᱛᱟᱵᱚ, ᱚᱱᱟ ᱮᱛᱚᱦᱚᱵ ᱞᱟᱹᱜᱤᱫᱚᱜ ᱠᱟᱱᱟ᱾ ᱟᱨ ᱛᱮᱦᱮᱧᱟᱜ ᱱᱚᱣᱟ ᱟᱠᱷᱲᱟ ᱫᱚᱭ ᱪᱟᱞᱟᱣ ᱢᱟᱱᱟᱣ ᱛᱟᱵᱚᱱᱟ ᱟᱫᱚ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱜᱟᱹᱜᱤᱞᱢᱟ ᱨᱟᱹᱥᱤᱭᱟᱹ ᱢᱟᱱᱚᱛᱟᱱ ᱱᱤᱨᱚᱧᱡᱚᱱ ᱠᱤᱥᱠᱩ᱾ ᱤᱧ ᱠᱤᱥᱠᱩ ᱜᱚᱢᱠᱮᱧ ᱱᱮᱦᱚᱨᱟᱭᱟ, ᱜᱚᱢᱠᱮ ᱫᱮ ᱟᱠᱷᱲᱟ ᱮᱛᱚᱦᱚᱵ ᱛᱟᱵᱚᱱ ᱢᱮ᱾ ᱡᱚᱦᱟᱨ ᱜᱮ᱾ ᱥᱟᱱᱟᱢ ᱠᱚᱜᱮ ᱥᱟᱹᱜᱩᱱ ᱥᱤᱸᱜᱟᱹᱲ ᱡᱚᱦᱟᱨ᱾ ᱛᱮᱦᱮᱧ ᱡᱟᱦᱟᱸᱭ ᱠᱚᱵᱚᱱ ᱥᱮᱴᱮᱨ ᱟᱠᱟᱱ ᱫᱚ, ᱥᱟᱱᱟᱢ ᱠᱚᱜᱮ ᱡᱟᱹᱱᱤᱡ ᱵᱚᱱ ᱱᱟᱯᱟᱭ ᱜᱮᱭᱟ᱾ ᱟᱫᱚ ᱵᱟᱝ ᱵᱤᱞᱚᱢ ᱠᱟᱛᱮ ᱟᱵᱚᱣᱟᱜ ᱟᱠᱷᱲᱟ ᱵᱚᱱ ᱮᱦᱚᱵ ᱛᱟᱵᱚᱱᱟ᱾ ᱟᱫᱚ ᱮᱛᱚᱦᱚᱵ ᱨᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤᱫᱷᱚᱨᱚᱢ ᱦᱟᱸᱥᱫᱟ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱢᱟᱱᱚᱛᱟᱱ ᱥᱟᱹᱨᱤᱫᱷᱚᱨᱚᱢ ᱦᱟᱸᱥᱫᱟ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱛᱮᱦᱮᱧ ᱫᱚ 10ᱮᱭ ᱰᱤᱥᱮᱢᱵᱚᱨ, ᱡᱟᱦᱟᱸ ᱫᱚ ᱟᱵᱚᱱᱟᱜ ᱱᱚᱣᱟ ᱟᱠᱷᱲᱟ ᱵᱟᱝ ᱧᱮᱞ ᱧᱮᱞ ᱛᱮ ᱛᱤᱱᱟᱹᱜ ᱫᱷᱟᱹᱨᱤᱡ ᱵᱚᱱ ᱤᱭᱟᱹ ᱠᱮᱫᱟ, 5-4 ᱥᱮᱨᱢᱟ ᱵᱚᱱ ᱛᱟᱲᱟᱢ ᱥᱮᱴᱮᱨ ᱜᱚᱫ ᱠᱮᱫᱟ, ᱢᱟᱱᱮ 48 ᱟᱱᱟᱜ ᱱᱚᱣᱟ ᱫᱚᱯᱷᱟ ᱫᱚ ᱦᱩᱭᱩᱜ ᱠᱟᱱ ᱛᱟᱵᱚᱱᱟ᱾ ᱡᱟᱠ, ᱱᱚᱣᱟ ᱟᱠᱷᱲᱟ ᱱᱩᱱᱫᱤᱱ ᱵᱚᱱ ᱪᱟᱞᱟᱣ ᱟᱹᱜᱩ ᱠᱮᱫᱟ, ᱛᱤᱥ ᱠᱚᱨᱮ ᱪᱚ ᱩᱭᱦᱟᱹᱨ ᱜᱮ ᱵᱟᱝ ᱧᱟᱢ ᱞᱮᱱᱟ᱾ ᱛᱟᱹᱣ ᱨᱮᱦᱚᱸ ᱨᱟᱹᱥᱠᱟᱹ ᱨᱮᱱᱟᱜ ᱠᱟᱛᱷᱟ, ᱛᱮᱦᱮᱧ ᱟᱵᱚᱱ ᱱᱚᱣᱟ ᱟᱠᱷᱲᱟ ᱨᱮ ᱡᱟᱦᱟᱸ ᱠᱚᱯᱮ ᱦᱮᱡ ᱥᱮᱴᱮᱨ ᱟᱠᱟᱱ ᱛᱟᱵᱚᱱᱟ, ᱚᱱᱚᱞᱤᱭᱟᱹ ᱠᱚ, ᱚᱱᱚᱬᱦᱤᱭᱟᱹ ᱠᱚ, ᱱᱩᱠᱩ ᱠᱚᱫᱚ ᱠᱤᱱᱛᱩ ᱡᱷᱚᱛᱚ ᱜᱮ ᱛᱮᱦᱮᱧ ᱫᱚ ᱱᱚᱣᱟ 4 ᱥᱮᱨᱢᱟ ᱯᱩᱨᱟᱹᱣ ᱦᱩᱭᱮᱱ ᱛᱟᱵᱚᱱ᱾ ᱛᱮᱦᱮᱧ ᱡᱟᱦᱟᱸ ᱚᱱᱚᱬᱦᱮ ᱯᱟᱲᱦᱟᱣ ᱟᱠᱷᱲᱟ, ᱱᱚᱣᱟ ᱡᱮ ᱛᱮᱦᱮᱧ ᱫᱷᱟᱹᱨᱤᱡ ᱵᱚᱱ ᱞᱮᱵᱮᱫ ᱥᱮᱴᱮᱨ ᱠᱟᱫᱟ, ᱱᱚᱣᱟ ᱫᱚ ᱟᱹᱰᱤ ᱥᱟᱱᱟᱢ ᱠᱷᱚᱱᱟᱜ ᱜᱮ ᱟᱹᱰᱤ ᱜᱚᱨᱚᱵᱽ ᱨᱮᱱᱟᱜ ᱢᱤᱫᱴᱟᱝ ᱫᱤᱱ ᱠᱟᱱᱟ᱾ ᱛᱚ ᱛᱮᱦᱮᱧ ᱛᱤᱱᱟᱹᱜ ᱜᱟᱱ ᱟᱯᱮ ᱯᱮ ᱥᱮᱴᱮᱨ ᱟᱠᱟᱱ ᱛᱟᱵᱚᱱᱟ ᱱᱚᱣᱟ ᱟᱠᱷᱲᱟ ᱧᱮᱧᱮᱞᱤᱭᱟᱹ ᱠᱚᱦᱚᱸ, ᱚᱱᱟ ᱫᱚ ᱛᱚ ᱱᱟᱦᱟᱜ ᱤᱧᱟᱹᱜ ᱤᱭᱟᱹ ᱨᱮᱫᱚ ᱚᱱᱠᱟᱱᱟᱜ ᱥᱤᱥᱴᱮᱢ ᱵᱟᱹᱧ ᱠᱚᱨᱟᱣ ᱫᱟᱲᱮ ᱠᱟᱣᱫᱟ, ᱡᱟᱦᱟᱱᱟᱜ ᱜᱮ ᱜᱟᱹᱞᱛᱤ ᱢᱮᱱᱟᱜᱼᱟ, ᱵᱟᱹᱧ ᱧᱮᱞ ᱧᱟᱢ ᱩᱨᱩᱢ ᱫᱟᱲᱮᱭᱟᱯᱮ ᱠᱟᱱ ᱛᱟᱵᱚᱱᱟ, ᱚᱱᱟᱛᱮ ᱤᱧ ᱴᱷᱮᱱ ᱤᱠᱟᱹᱧ ᱠᱷᱚᱡᱚᱜ ᱠᱟᱱᱟ᱾ ᱛᱚ ᱧᱮᱞ ᱧᱟᱢ ᱞᱮᱱᱠᱷᱟᱱ ᱟᱨᱦᱚᱸ ᱨᱟᱹᱥᱠᱟᱹᱧ ᱵᱩᱡᱷᱟᱹᱣ ᱠᱮᱭᱟ ᱡᱮ ᱱᱚᱣᱟ ᱟᱠᱷᱲᱟ ᱛᱮᱦᱮᱧ ᱦᱚᱸ ᱟᱵᱚᱱ ᱟᱹᱰᱤ ᱛᱟᱲᱠᱟᱣ ᱡᱤᱱᱤᱥ ᱫᱚ ᱢᱮᱱᱟᱜ ᱜᱮᱭᱟ ᱱᱤᱛᱚᱜ ᱦᱚᱸ᱾ ᱮᱵᱚᱝ ᱟᱵᱚᱱ ᱚᱱᱚᱬᱦᱤᱭᱟᱹ ᱛᱮᱭᱟᱨᱚᱜ ᱞᱟᱹᱜᱤᱫ ᱛᱮ, ᱚᱱᱚᱬᱦᱤᱭᱟᱹ ᱛᱮᱭᱟᱨᱚᱜ ᱞᱟᱹᱜᱤᱫ ᱛᱮ ᱱᱩᱱᱟᱹᱜ ᱟᱵᱚᱱᱟᱜ ᱢᱚᱱᱮᱨᱮ ᱱᱤᱱᱟᱹᱜ ᱜᱟᱱ ᱦᱚᱲ ᱵᱚᱱ ᱥᱮᱴᱮᱨᱚᱜ ᱠᱟᱱᱟ ᱥᱮᱵᱚᱱ ᱥᱮᱴᱮᱨ ᱥᱟᱦᱤᱛᱛᱚ ᱵᱚᱱ ᱪᱚᱨᱪᱟᱭᱮᱫᱟ᱾ ᱱᱚᱣᱟ ᱥᱟᱦᱤᱛᱛᱚ ᱪᱚᱨᱪᱟ ᱦᱚᱸᱛᱚ ᱢᱤᱫᱴᱟᱝ ᱫᱷᱟᱨᱟ ᱠᱟᱱᱟ᱾ ᱱᱚᱣᱟ ᱫᱷᱟᱨᱟ ᱛᱮ ᱢᱟᱱᱣᱟ ᱡᱚᱠᱷᱚᱱ ᱠᱚ ᱵᱮᱱᱟᱜᱼᱟ, ᱩᱱ ᱫᱚ ᱠᱤᱱᱛᱩ ᱚᱱᱟ ᱨᱟᱹᱥᱠᱟᱹ ᱨᱮᱱᱟᱜ ᱢᱤᱫᱴᱟᱝ ᱦᱚᱨᱟ ᱨᱮᱠᱚ ᱩᱱᱠᱩ ᱠᱚ ᱞᱮᱵᱮᱫ ᱥᱮᱴᱮᱨᱟ᱾ ᱛᱚ ᱚᱱᱟ ᱦᱚᱨᱟ ᱨᱮ ᱞᱮᱵᱮᱫ ᱥᱮᱴᱮᱨ ᱞᱟᱹᱜᱤᱫ ᱛᱮ ᱟᱵᱚᱱ ᱢᱤᱫ ᱦᱚᱲ ᱫᱟᱨᱟᱭ ᱛᱮ ᱥᱟᱶᱦᱮᱫ ᱫᱚ ᱵᱟᱝ ᱛᱮᱭᱟᱨᱚᱜᱼᱟ᱾ ᱛᱮᱭᱟᱨᱚᱜᱼᱟ 10000 ᱦᱚᱲ ᱟᱨᱦᱚᱸ ᱠᱚ ᱡᱚᱛᱚ ᱠᱚ ᱥᱚᱢᱟᱡᱽ ᱨᱮᱠᱚ ᱵᱟᱹᱲᱛᱤᱜᱼᱟ, ᱛᱮᱛᱚ ᱠᱤᱱᱛᱩ ᱚᱱᱚᱬᱦᱮ ᱥᱮ ᱚᱱᱚᱞᱤᱭᱟᱹ ᱥᱮ ᱱᱚᱝᱠᱟᱱ ᱠᱚ ᱡᱟᱦᱟᱸ ᱛᱤᱱᱟᱹᱜ ᱠᱚ ᱦᱮᱡ ᱥᱮᱴᱮᱨᱚᱜᱼᱟ, ᱥᱟᱱᱟᱢ ᱠᱚ ᱟᱛᱮ ᱜᱮ ᱠᱤᱱᱛᱩ ᱢᱤᱫᱴᱟᱝ ᱥᱚᱢᱟᱡᱽ ᱵᱮᱵᱚᱥᱛᱷᱟ ᱫᱚ ᱟᱹᱰᱤ ᱠᱚᱡ ᱩᱨᱜᱩᱢ ᱥᱟᱺᱦᱤᱡ ᱪᱟᱞᱟᱜᱼᱟ ᱟᱨ ᱟᱹᱰᱤ ᱡᱳᱨ ᱜᱮ ᱠᱤᱱᱛᱩ ᱥᱚᱢᱟᱡᱽ ᱥᱩᱥᱟᱹᱨᱤᱭᱟᱹ ᱡᱟᱭᱜᱟ ᱦᱤᱡᱩᱜᱼᱟ᱾ ᱟᱫᱚ ᱟᱹᱣᱨᱤ ᱥᱩᱥᱟᱹᱨᱤᱭᱟᱹ ᱡᱟᱭᱜᱟ ᱨᱮᱜᱮ ᱠᱤᱱᱛᱩ ᱡᱚᱛᱚ ᱵᱚᱱ ᱫᱚᱱ ᱮᱫᱟ ᱠᱷᱟᱹᱞᱤ ᱥᱚᱢᱟᱡᱽ ᱥᱩᱥᱟᱹᱨ ᱞᱟᱹᱜᱤᱫ᱾ ᱥᱚᱢᱟᱡᱽ ᱥᱩᱥᱟᱹᱨ ᱫᱚ ᱵᱟᱝ ᱦᱩᱭᱩᱜᱼᱟ ᱱᱟ, ᱡᱟᱦᱟᱸ ᱛᱤᱱᱟᱹᱜ ᱵᱚᱱ ᱫᱚᱱ ᱨᱮᱦᱚᱸ, ᱠᱤᱱᱛᱩ ᱟᱢ ᱫᱚ ᱱᱚᱰᱮ ᱥᱟᱦᱤᱛᱛᱤᱠ ᱵᱟᱢ ᱪᱚᱨᱪᱟ ᱟᱠᱟᱫᱟ, ᱥᱟᱦᱤᱛᱛᱤᱠ ᱥᱚᱢᱵᱚᱱᱫᱷᱮ ᱠᱳᱱᱳ ᱫᱷᱟᱨᱚᱱᱟ ᱵᱟᱹᱱᱩᱜ ᱟᱱᱟᱝ, ᱛᱟᱦᱚᱞᱮ ᱟᱢ ᱪᱤᱠᱟᱹ ᱞᱮᱠᱟᱨᱮ ᱥᱚᱢᱟᱡᱽ ᱥᱩᱥᱟᱹᱨᱤᱭᱟᱹᱢ ᱠᱷᱚᱡᱚᱜ ᱠᱟᱱᱟ? ᱚᱸᱰᱮ ᱥᱟᱦᱤᱛᱛᱚ ᱨᱮᱜᱮ ᱢᱮᱱᱟᱜ ᱟᱱᱟᱝ ᱥᱚᱢᱟᱡᱽ, ᱮᱱᱟᱝ ᱠᱷᱚᱱ ᱞᱟᱹᱭ ᱦᱩᱭᱩᱜ ᱠᱟᱱᱟ᱾ ᱛᱚᱵᱮ ᱡᱟᱠ ᱜᱮ, ᱛᱮᱦᱮᱧ ᱡᱟᱦᱟᱸ ᱠᱚᱯᱮ ᱦᱮᱡ ᱥᱮᱴᱮᱨ ᱟᱠᱟᱱ ᱛᱟᱵᱚᱱᱟ, ᱱᱚᱣᱟ ᱡᱤᱱᱤᱥ ᱯᱳᱭᱞᱳ ᱪᱚᱨᱪᱟ ᱯᱩᱨᱟᱹᱣ ᱯᱮ᱾ ᱱᱚᱰᱮ ᱢᱮᱱᱟᱜᱼᱟ ᱥᱟᱦᱤᱛᱛᱚ ᱨᱮᱱᱟᱜ ᱨᱟᱥᱟ, ᱨᱚᱥ, ᱮᱵᱚᱝ ᱥᱚᱢᱟᱡᱽ ᱨᱮᱱᱟᱜ ᱢᱩᱞ ᱛᱤᱸᱜᱩ ᱠᱮᱴᱮᱡ ᱨᱮᱱᱟᱜ ᱡᱟᱭᱜᱟ᱾ ᱛᱚ ᱱᱚᱣᱟ ᱯᱳᱭᱞᱳ ᱟᱵᱚᱱ ᱟᱹᱭᱠᱟᱹᱣ ᱦᱩᱭᱩᱜ ᱛᱟᱵᱚᱱᱟ᱾ ᱟᱹᱭᱠᱟᱹᱣ ᱞᱮᱠᱷᱟᱱ ᱢᱤᱫ ᱫᱤᱱ ᱦᱤᱞᱳᱜ ᱟᱵᱚᱱ ᱥᱚᱢᱟᱡᱽ ᱥᱚᱢᱵᱚᱱᱫᱷᱮ ᱟᱹᱰᱤ ᱠᱚᱡ ᱜᱮᱵᱚᱱ ᱟᱵᱚᱱ ᱵᱚᱱ ᱜᱟᱹᱦᱤᱨ ᱡᱟᱭᱜᱟ ᱨᱮᱵᱚᱱ ᱞᱮᱵᱮᱫ ᱥᱮᱴᱮᱨᱟ ᱢᱮᱱᱛᱮ ᱤᱧᱟᱹᱜ ᱵᱤᱥᱥᱟᱹᱥ᱾ ᱛᱮᱦᱮᱧ ᱫᱚ ᱟᱹᱰᱤ ᱟᱭᱢᱟ ᱟᱵᱚᱨᱮᱱ ᱱᱩᱠᱩ ᱚᱱᱚᱞᱤᱭᱟᱹ ᱠᱚᱠᱚ ᱥᱮᱞᱮᱫ ᱢᱮᱥᱟ ᱟᱠᱟᱱᱟ᱾ ᱛᱚ ᱩᱱᱠᱩᱣᱟᱜ ᱚᱱᱚᱬᱦᱮ ᱛᱮᱦᱮᱧ ᱫᱚᱵᱚᱱ ᱟᱸᱡᱚᱢᱟ᱾ ᱟᱫᱚ ᱩᱱᱟᱹᱜ ᱠᱟᱛᱷᱟ ᱟᱵᱚᱱ ᱩᱱᱟᱹᱜ ᱥᱤᱠᱷᱱᱟᱹᱛ ᱨᱮᱱᱟᱜ ᱠᱟᱛᱷᱟ ᱫᱚ ᱵᱟᱵᱚᱱ ᱛᱷᱩᱛᱤᱭᱟ, ᱵᱟᱵᱚᱱ ᱜᱟᱞᱢᱟᱨᱟᱣᱟ᱾ ᱢᱟ ᱮᱱᱠᱷᱟᱱ ᱠᱟᱹᱡ ᱢᱤᱫ ᱮᱛᱚᱦᱚᱵ ᱠᱟᱛᱷᱟ ᱜᱟᱞᱢᱟᱨᱟᱣ ᱠᱟᱛᱮ ᱜᱮ ᱛᱮᱦᱮᱧ ᱫᱚ ᱵᱟᱦᱨᱮ ᱨᱮ ᱠᱟᱹᱡ ᱯᱨᱳᱜᱨᱟᱢ ᱛᱟᱦᱮᱸ ᱠᱟᱱ ᱛᱤᱧᱟᱹ, ᱛᱚ ᱚᱱᱟ ᱥᱮᱫ ᱞᱮᱠᱟᱛᱮ ᱟᱫᱚᱧ ᱞᱟᱸᱜᱟ ᱟᱱᱟ, ᱵᱮᱥᱤ ᱠᱟᱛᱷᱟ ᱫᱚ ᱟᱫᱚ ᱵᱟᱹᱧ ᱞᱟᱹᱭᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱢᱟᱱᱚᱛᱟᱱ ᱥᱟᱹᱨᱤᱫᱷᱚᱨᱚᱢ ᱦᱟᱸᱥᱫᱟ ᱟᱭᱢᱟ ᱫᱟᱢᱟᱱ ᱠᱟᱛᱷᱟᱭ ᱟᱸᱡᱚᱢᱟᱫ ᱵᱚᱱᱟ᱾ ᱩᱱᱤ ᱜᱚᱢᱠᱮ ᱴᱷᱮᱱ ᱛᱟᱦᱮᱸᱭᱮᱱᱟ ᱟᱭᱢᱟ ᱟᱭᱢᱟ ᱥᱟᱨᱦᱟᱣ᱾ ᱟᱫᱚ ᱱᱤᱛᱚᱜ ᱫᱚ ᱟᱠᱷᱲᱟ ᱠᱟᱹᱢᱤᱦᱚᱨᱟ ᱥᱮᱫ ᱜᱮᱵᱚᱱ ᱞᱟᱦᱟ ᱞᱮᱱ ᱜᱮ᱾ ᱟᱫᱚ ᱱᱚᱣᱟ ᱞᱟᱦᱟᱨᱮ ᱞᱟᱹᱭ ᱫᱚᱦᱲᱟᱜ ᱠᱟᱹᱱᱟᱹᱧ, ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱢᱤᱫᱴᱟᱝ ᱱᱮᱦᱚᱨ ᱛᱟᱦᱮᱱ ᱠᱟᱱᱟ, ᱡᱟᱦᱟᱸᱭ ᱠᱚ ᱦᱟᱸᱜ ᱠᱷᱟᱱ ᱵᱚᱱ ᱥᱮᱞᱮᱫ ᱟᱠᱟᱱ ᱫᱚ, ᱨᱚᱲ ᱫᱚᱵᱚᱱ ᱥᱮᱵᱚᱱ ᱚᱬᱦᱮ ᱫᱚᱵᱚᱱ, ᱟᱯᱮ ᱴᱷᱮᱱ ᱱᱤᱭᱟᱹ ᱜᱮ ᱱᱮᱦᱚᱨ, ᱟᱯᱮ ᱫᱚ ᱥᱚᱨᱟᱥᱚᱨᱤ ᱚᱱᱚᱬᱦᱮ ᱚᱬᱦᱮ ᱨᱮ ᱵᱚᱞᱚᱱ ᱛᱟᱵᱚᱱ ᱯᱮ᱾ ᱪᱮᱫᱟᱜ ᱵᱟᱝᱢᱟ ᱚᱠᱛᱚ ᱫᱚ ᱵᱟᱵᱚᱱ ᱱᱚᱥᱴᱚᱭᱟ᱾ ᱟᱨ ᱢᱤᱫᱴᱟᱝ ᱱᱮᱦᱚᱨ ᱛᱟᱦᱮᱱ ᱠᱟᱱᱟ, ᱡᱟᱦᱟᱸᱭ ᱠᱚ ᱱᱚᱰᱮ ᱵᱚᱱ ᱟᱸᱡᱚᱢᱮᱫᱟ ᱥᱮᱵᱚᱱ ᱥᱮᱞᱮᱫ ᱟᱠᱟᱱ ᱫᱚ, ᱩᱱᱠᱩ ᱴᱷᱮᱱ ᱱᱤᱦᱟᱹᱛ ᱜᱮ ᱱᱮᱦᱚᱨ, ᱦᱩᱪᱩᱠ ᱦᱩᱪᱩᱠ ᱵᱚᱞᱚᱱᱟᱹᱧ, ᱩᱰᱩᱝᱚᱜ ᱟᱹᱧ, ᱚᱱᱠᱟ ᱫᱚ ᱟᱞᱚᱵᱚᱱ ᱤᱭᱟᱹᱭ ᱢᱟ᱾ ᱡᱟᱦᱟᱸᱭ ᱠᱚᱠᱚ ᱥᱮᱞᱮᱫ ᱟᱠᱟᱱᱟ, ᱡᱟᱦᱟᱸᱭ ᱠᱚ ᱚᱱᱚᱬᱦᱮ ᱠᱚ ᱯᱟᱲᱦᱟᱣᱟ, ᱥᱟᱱᱟᱢ ᱠᱚᱜᱮ ᱵᱚᱱ ᱟᱸᱡᱚᱢ ᱥᱟᱸᱜᱮᱭᱟ᱾ ᱛᱚᱵᱮ ᱨᱮᱛᱚ ᱟᱵᱚ ᱫᱚ ᱚᱱᱚᱬᱦᱮ ᱵᱚᱱ ᱠᱩᱥᱤᱭᱟᱜ ᱠᱟᱱᱟ, ᱚᱱᱟᱛᱮ ᱵᱩᱡᱷᱟᱹᱜᱼᱟ᱾ ᱚᱱᱟᱛᱮ ᱤᱧᱟᱹᱜ ᱱᱮᱦᱚᱨ, ᱥᱟᱱᱟᱢ ᱠᱚᱜᱮ ᱱᱚᱣᱟ ᱟᱠᱷᱲᱟ ᱫᱚᱵᱚᱱ ᱟᱸᱡᱚᱢ ᱥᱟᱸᱜᱮᱭᱟ ᱱᱟᱯᱟᱭ ᱛᱮ᱾ ᱢᱟ ᱮᱱᱠᱷᱟᱱ ᱱᱤᱛᱚᱜ ᱫᱚ ᱮᱛᱚᱦᱚᱵ ᱥᱮᱨᱮᱧ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱡᱟᱱᱚᱠᱤᱱᱟᱛᱷ ᱦᱟᱸᱥᱫᱟ, ᱥᱮᱨᱮᱧ ᱨᱩᱥᱤᱠᱟ, ᱡᱷᱟᱲᱜᱨᱟᱢ᱾ ᱢᱟᱱᱚᱛᱟᱱ ᱡᱟᱱᱚᱠᱤᱱᱟᱛᱷ ᱦᱟᱸᱥᱫᱟ, ᱢᱟ ᱮᱱᱠᱷᱟᱱ ᱟᱢ ᱟᱵᱚ ᱮᱛᱚᱦᱚᱵ ᱥᱮᱨᱮᱧ ᱟᱸᱡᱚᱢ ᱟᱵᱚᱱ᱾ ᱛᱮᱦᱮᱧ ᱱᱚᱣᱟ 48 ᱱᱟᱞᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱯᱟᱨᱥᱮᱛ ᱥᱟᱶᱛᱮ ᱥᱮᱞᱮᱫ ᱟᱠᱟᱱ, ᱛᱮᱦᱮᱧᱤᱡ ᱯᱟᱨᱥᱮᱛ ᱥᱟᱶᱛᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ ᱪᱟᱞ ᱠᱟᱛᱮ ᱠᱷᱟᱴᱚ ᱢᱟᱪᱷᱟ ᱜᱟᱵᱟᱱ ᱤᱧᱟᱝ ᱥᱮᱨᱮᱧ ᱮᱛᱚᱦᱚᱵ ᱥᱮᱨᱮᱧ ᱥᱮᱨᱮᱧ ᱟᱸᱡᱚᱢ ᱠᱟᱱᱟ᱾ ᱫᱮᱥ ᱢᱟᱯᱟᱡᱤ ᱠᱚᱫᱚ ᱫᱤᱥᱚᱢ ᱠᱚ ᱨᱮᱯᱮᱡᱮ ᱠᱟᱱ, ᱟᱛᱳ ᱢᱟᱯᱟᱡᱤ ᱠᱚ ᱦᱟᱭᱨᱮ ᱟᱛᱳ ᱠᱚ ᱨᱮᱯᱮᱡᱮ ᱠᱟᱱ᱾ ᱟᱛᱳ ᱢᱟᱯᱟᱡᱤ ᱠᱚ ᱦᱟᱭᱨᱮ ᱟᱛᱳ ᱠᱚ ᱨᱮᱯᱮᱡᱮ ᱠᱟᱱ᱾ JSP ᱟᱠᱷᱲᱟ ᱥᱟᱹᱠᱷᱤ ᱫᱮᱥᱮ ᱛᱟᱦᱮᱱ ᱢᱮ, ᱥᱟᱱᱛᱟᱲ ᱯᱟᱹᱨᱥᱤ ᱫᱩᱞᱟᱹᱲᱤᱭᱟᱹ ᱪᱤᱠᱤ ᱠᱚ ᱨᱮᱯᱮᱡᱮ ᱠᱟᱱ᱾ ᱥᱟᱱᱛᱟᱲ ᱯᱟᱹᱨᱥᱤ ᱫᱩᱞᱟᱹᱲᱤᱭᱟᱹ ᱪᱤᱠᱤ ᱠᱚ ᱨᱮᱯᱮᱡ ᱟᱠᱟᱫ᱾ ᱥᱟᱱᱛᱟᱲ ᱯᱟᱹᱨᱥᱤ ᱫᱩᱞᱟᱹᱲᱤᱭᱟᱹ ᱪᱤᱠᱤ ᱟᱞᱚᱯᱮ ᱨᱮᱯᱮᱡᱟ, ᱪᱤᱠᱤ ᱨᱮᱱᱟᱜ ᱥᱟᱹᱜᱩᱱ ᱥᱮᱨᱢᱟ ᱥᱮᱴᱮᱨ ᱦᱤᱡᱩᱜ ᱠᱟᱱ᱾ ᱪᱤᱠᱤ ᱨᱮᱱᱟᱜ ᱥᱟᱹᱜᱩᱱ ᱥᱮᱨᱢᱟ ᱫᱮᱵᱚᱱ ᱫᱤᱥᱟᱹᱭᱟ᱾ ᱫᱮᱥ ᱢᱟᱯᱟᱡᱤ ᱠᱚᱫᱚ ᱫᱤᱥᱚᱢ ᱠᱚ ᱨᱮᱯᱮᱡ ᱠᱟᱱ, ᱟᱛᱳ ᱢᱟᱯᱟᱡᱤ ᱠᱚ ᱟᱨᱮ ᱟᱛᱳ ᱠᱚ ᱨᱮᱯᱮᱡ ᱠᱟᱱ, ᱟᱛᱳ ᱢᱟᱯᱟᱡᱤ ᱠᱚ ᱟᱨᱮ ᱟᱛᱳ ᱠᱚ ᱨᱮᱯᱮᱡ ᱠᱟᱱ᱾ JSAP ᱟᱠᱷᱲᱟ ᱥᱟᱹᱠᱷᱤ ᱫᱮᱥᱮ ᱛᱟᱦᱮᱱ ᱢᱮ, ᱥᱟᱱᱛᱟᱲ ᱯᱟᱹᱨᱥᱤ ᱫᱩᱞᱟᱹᱲᱤᱭᱟᱹ ᱪᱤᱠᱤ ᱠᱚ ᱨᱮᱯᱮᱡ ᱠᱟᱱ, ᱥᱟᱱᱛᱟᱲ ᱯᱟᱹᱨᱥᱤ ᱫᱩᱞᱟᱹᱲᱤᱭᱟᱹ ᱪᱤᱠᱤ ᱠᱚ ᱨᱮᱯᱮᱡ ᱠᱟᱱ᱾ ᱥᱟᱱᱛᱟᱲ ᱯᱟᱹᱨᱥᱤ ᱫᱩᱞᱟᱹᱲᱤᱭᱟᱹ ᱪᱤᱠᱤ ᱟᱞᱚᱯᱮ ᱨᱮᱯᱮᱡᱟ, ᱪᱤᱠᱤ ᱨᱮᱱᱟᱜ ᱥᱟᱹᱜᱩᱱ ᱥᱮᱨᱢᱟ ᱥᱮᱴᱮᱨ ᱦᱤᱡᱩᱜ ᱠᱟᱱ, ᱪᱤᱠᱤ ᱨᱮᱱᱟᱜ ᱥᱟᱦᱟᱭ ᱥᱮᱨᱢᱟ ᱫᱮᱵᱚᱱ ᱫᱤᱥᱟᱹᱭᱟ᱾ ᱪᱤᱠᱤ ᱨᱮᱱᱟᱜ ᱥᱟᱦᱟᱭ ᱥᱮᱨᱢᱟ ᱥᱮᱴᱮᱨ ᱦᱤᱡᱩᱜ ᱠᱟᱱ᱾ ᱪᱤᱠᱤ ᱨᱮᱱᱟᱜ ᱥᱟᱦᱟᱭ ᱥᱮᱨᱢᱟ ᱫᱮᱵᱚᱱ ᱫᱤᱥᱟᱹᱭᱟ᱾ ᱪᱤᱠᱤ ᱨᱮᱱᱟᱜ ᱥᱟᱦᱟᱭ ᱥᱮᱨᱢᱟ ᱫᱮᱵᱚᱱ ᱫᱤᱥᱟᱹᱭᱟ᱾ ᱡᱚᱦᱟᱨ ᱜᱮ᱾ ᱤᱧᱟᱝ ᱠᱷᱟᱴᱚ ᱢᱟᱪᱷᱟ ᱮᱛᱚᱦᱚᱵ ᱥᱮᱨᱮᱧ ᱱᱚᱰᱮ ᱜᱤᱧ ᱢᱩᱪᱟᱹᱫ ᱠᱮᱫᱟ᱾ ᱢᱟ ᱥᱟᱱᱟᱢ ᱠᱚᱜᱮ ᱡᱚᱦᱟᱨ᱾ ᱢᱟᱱᱚᱛᱟᱱ ᱥᱮᱨᱮᱧ ᱨᱩᱥᱤᱠᱟ ᱡᱟᱱᱚᱠᱤᱱᱟᱛᱷ ᱦᱟᱸᱥᱫᱟ, ᱟᱠᱷᱲᱟ ᱯᱟᱦᱴᱟ ᱥᱮᱫ ᱠᱷᱚᱱ, ᱤᱧ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ ᱛᱟᱦᱮᱸᱭᱮᱱᱟ᱾ ᱚᱞᱪᱤᱠᱤ ᱨᱮᱱᱟᱜ ᱡᱟᱦᱟᱸ 100 ᱥᱮᱨᱢᱟ ᱫᱟᱨᱟᱭ ᱠᱟᱱᱟ, ᱚᱱᱟ ᱫᱤᱥᱟᱹ ᱠᱟᱛᱮ ᱜᱮ ᱟᱹᱰᱤ ᱢᱚᱡᱽ ᱜᱟᱵᱟᱱ ᱥᱮᱨᱮᱧ ᱟᱸᱡᱚᱢᱟᱫ ᱵᱚᱱᱟᱭ᱾ ᱮᱛᱚᱦᱚᱵ ᱥᱮᱨᱮᱧ ᱨᱮ ᱟᱹᱰᱤ ᱠᱩᱥᱤ ᱨᱟᱹᱥᱠᱟᱹ ᱜᱮᱵᱚᱱ ᱵᱩᱡᱷᱟᱹᱣ ᱠᱮᱫᱟ᱾ ᱟᱫᱚ ᱱᱚᱣᱟ ᱛᱟᱭᱚᱢ ᱚᱱᱚᱬᱦᱮ ᱯᱟᱲᱦᱟᱣ ᱟᱠᱷᱲᱟ ᱥᱮᱫ ᱜᱮᱵᱚᱱ ᱪᱟᱞᱟᱣ ᱞᱮᱱ ᱜᱮ᱾ ᱮᱛᱚᱦᱚᱵ ᱨᱮ ᱚᱱᱚᱬᱦᱮ ᱯᱟᱲᱦᱟᱣ ᱛᱟᱵᱚᱱᱟᱭ ᱠᱚᱠᱚᱭ ᱡᱩᱜᱤ ᱢᱟᱱᱚᱛᱟᱱ ᱥᱮᱢᱟᱯᱚᱫᱚ ᱢᱩᱨᱢᱩ, ᱡᱟᱦᱟᱸ ᱚᱱᱚᱬᱦᱮ ᱨᱮᱱᱟᱜ ᱧᱩᱛᱩᱢ ᱫᱚ ᱚᱱᱚᱬᱦᱮ᱾ ᱚᱱᱟ ᱛᱟᱭᱚᱢ ᱡᱟᱦᱟᱸ ᱞᱮᱠᱟ ᱟᱵᱚᱣᱟᱜ ᱯᱨᱳᱜᱨᱟᱢ ᱨᱮ ᱧᱩᱛᱩᱢ ᱢᱮᱱᱟᱜ ᱛᱟᱵᱚᱱᱟ, ᱚᱱᱠᱟ ᱥᱟᱯᱲᱟᱣ ᱥᱟᱹᱛ ᱨᱮᱯᱮ ᱛᱟᱦᱮᱱᱟ᱾ ᱚᱱᱟ ᱛᱟᱭᱚᱢ ᱥᱟᱯᱲᱟᱣ ᱨᱮ ᱛᱟᱦᱮᱱ ᱱᱮᱦᱚᱨᱟᱭ ᱠᱟᱱᱟ ᱥᱤᱨᱤᱡᱟᱞᱟ ᱵᱳᱭᱫᱚᱱᱟᱛᱷ ᱦᱟᱸᱥᱫᱟ᱾ ᱢᱟ ᱮᱱᱠᱷᱟᱱ ᱠᱚᱠᱚᱭ ᱡᱩᱜᱤ, ᱟᱢᱟᱜ ᱚᱱᱚᱬᱦᱮ ᱚᱬᱦᱮ ᱠᱟᱛᱮ ᱟᱸᱡᱚᱢ ᱟᱵᱚᱱ ᱢᱮ᱾ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱥᱟᱺᱜᱤᱧ ᱠᱷᱚᱱ ᱜᱮ ᱚᱛ ᱡᱟᱯᱟᱜ ᱰᱚᱵᱚᱜ ᱡᱚᱦᱟᱨ ᱵᱟᱲᱟᱭ ᱦᱚᱪᱚ ᱠᱟᱛᱮ ᱛᱮᱦᱮᱧᱟᱜ ᱤᱧᱟᱹᱜ ᱚᱱᱚᱬᱦᱮᱧ ᱚᱬᱦᱮ ᱟᱸᱡᱚᱢ ᱟᱵᱚᱱ ᱠᱟᱱᱟ᱾ ᱛᱮᱦᱮᱧᱟᱜ ᱤᱧᱟᱹᱜ ᱚᱱᱚᱬᱦᱮ ᱨᱮᱱᱟᱜ ᱧᱩᱛᱩᱢ ᱚᱱᱚᱬᱦᱮ᱾ ᱚᱱᱚᱬᱦᱮ᱾ ᱟᱢ ᱫᱚ ᱵᱟᱨᱚ ᱜᱩᱱᱤᱭᱟᱹ ᱪᱚᱨᱚᱠ, ᱜᱷᱟᱱᱮ ᱩᱫᱩᱲ ᱠᱩᱴᱩ, ᱜᱷᱟᱱᱮ ᱱᱟᱱᱟ ᱦᱩᱱᱟᱹᱨᱮᱢ ᱥᱟᱡᱚᱜ᱾ ᱵᱷᱟᱵᱽ ᱵᱷᱟᱵᱽᱱᱟ ᱪᱷᱚᱱᱫᱚ ᱚᱞᱚᱝᱠᱟᱨᱮᱢ ᱵᱷᱚᱨᱚᱜ, ᱜᱷᱟᱱᱮ ᱟᱢᱨᱤᱧ ᱪᱷᱟᱸᱫᱟ ᱩᱱᱩᱢ ᱟᱫᱚᱜ᱾ ᱜᱷᱟᱱᱮ ᱥᱩᱥᱟᱹᱨᱤᱭᱟᱹ ᱦᱩᱞᱜᱟᱹᱨᱤᱭᱟᱹᱢ ᱥᱟᱡᱚᱜ, ᱜᱷᱟᱱᱮᱢ ᱞᱟᱸᱫᱟ ᱦᱚᱪᱚᱧ ᱟᱨᱦᱚᱸ ᱢᱮᱫ ᱫᱟᱜ ᱡᱚᱨᱚᱜ᱾ ᱤᱧ ᱢᱟ ᱮᱠᱟᱞ ᱞᱤᱪᱟᱹᱲ ᱦᱟᱛᱟᱝ ᱵᱮᱪᱟᱨᱤ, ᱟᱹᱛᱷᱟᱹᱲᱤᱧ ᱦᱟᱹᱛᱲᱟᱹᱣᱮᱫᱟ ᱧᱩᱛᱟᱹᱛ ᱠᱚᱪᱟ ᱠᱷᱩᱸᱫᱽᱲᱤ᱾ ᱟᱢ ᱨᱮᱜᱮ ᱴᱮᱸᱜᱷᱟᱱ ᱟᱠᱟᱱ ᱛᱤᱧᱟ ᱡᱤᱣᱤ, ᱚᱣᱟᱨ, ᱚᱣᱟᱨᱤᱧ ᱢᱮ ᱮᱜᱳ ᱛᱤᱨᱤ᱾ ᱚᱱᱚᱬᱦᱮ᱾ ᱟᱢ ᱫᱚ ᱟᱹᱰᱤ ᱪᱮᱦᱨᱟ ᱠᱩᱲᱤ, ᱵᱟᱸᱫᱮ ᱟᱨᱟᱜ ᱥᱟᱥᱟᱝ ᱦᱟᱹᱨᱭᱟᱹᱲ ᱨᱟᱢᱫᱷᱩᱱᱩ ᱥᱟᱹᱲᱤ, ᱨᱩᱯᱚᱠ ᱯᱨᱚᱛᱤᱠ ᱥᱟᱝᱠᱮᱛᱤᱠ ᱡᱟᱞᱟᱢ ᱛᱮ ᱴᱩᱴᱩᱨᱤ ᱵᱟᱴᱩᱨᱤ, ᱦᱚᱲᱢᱚ ᱢᱩᱴᱷᱟᱹᱱ ᱨᱮ ᱛᱚᱯᱚᱞ ᱜᱟᱵᱟᱱ ᱥᱟᱝ ᱵᱟᱸᱫᱚ ᱱᱟᱹᱲᱤ, ᱞᱚᱭ ᱛᱟᱞ ᱪᱷᱚᱱᱫᱚ ᱚᱞᱚᱝᱠᱟᱨ ᱛᱮ ᱛᱟᱲᱟᱢ ᱥᱚᱜᱚᱞ ᱥᱳᱱᱟᱞᱤ, ᱦᱚᱭᱛᱮ ᱦᱤᱯᱤᱲ ᱦᱤᱞᱟᱹᱜ ᱟᱹᱲᱟᱹ ᱟᱧᱪᱟᱨ ᱟᱹᱱᱟᱹᱲᱤ, ᱵᱷᱟᱵᱽᱱᱟ ᱨᱮ ᱛᱟᱨᱟᱥ ᱟᱧᱟ ᱟᱢᱟᱜ ᱨᱟᱹᱭᱨᱤᱛ ᱟᱹᱨᱤ, ᱦᱤᱦᱤᱲᱤ ᱯᱤᱯᱤᱲᱤ ᱨᱤᱧ ᱛᱩᱢᱟᱹᱞ ᱢᱮᱭᱟ ᱟᱢ ᱜᱮ ᱫᱩᱞᱟᱹᱲᱤ, ᱡᱷᱟᱨᱱᱟ ᱠᱚᱞᱚᱢ ᱛᱤᱧ ᱟᱭᱱᱚᱢ ᱠᱟᱡᱚᱞ ᱢᱮᱭᱟ ᱚᱨᱟᱯᱟᱹᱨᱤ, ᱢᱚᱧᱪᱚᱯᱩᱨᱤ ᱨᱤᱧ ᱢᱟᱨᱥᱟᱞ ᱢᱮᱭᱟ ᱦᱟᱹᱨᱭᱟᱹᱲ ᱵᱟᱫᱚᱞᱤ᱾ ᱚᱱᱚᱬᱦᱮ, ᱟᱢ ᱫᱚ ᱥᱩᱡ ᱫᱟᱜ ᱨᱤᱞᱤ ᱯᱷᱤᱞᱤ, ᱛᱮᱛᱟᱝ ᱵᱮᱲᱟ ᱛᱟᱲᱠᱩᱡ ᱟᱹᱧ ᱢᱮ ᱥᱟᱹᱜᱩᱱ ᱴᱷᱤᱞᱤ, ᱮᱯᱮᱢ ᱪᱟᱯᱟᱞ ᱛᱟᱦᱮᱱᱟ ᱟᱞᱟᱝ ᱢᱩᱫᱽᱨᱮ ᱟᱹᱰᱤ, ᱵᱟᱞᱟᱝ ᱞᱚᱥᱚᱫ ᱞᱚᱴᱚᱢᱟ ᱡᱤᱭᱟᱹᱲ ᱡᱷᱟᱨᱱᱟ ᱰᱟᱹᱰᱤ᱾ ᱢᱟᱰᱨᱟᱜ ᱟᱞᱟᱝ ᱨᱤᱞᱟᱹᱢᱟᱞᱟ ᱨᱟᱦᱞᱟ ᱨᱤᱢᱤᱞ, ᱫᱩᱠ ᱥᱩᱠ ᱦᱚᱞᱟᱝ ᱦᱚᱵᱚᱨ ᱜᱮᱢᱮᱨ ᱫᱤᱯᱤᱞ, ᱚᱱᱚᱞᱤᱭᱟᱹ ᱚᱱᱚᱬᱦᱤᱭᱟᱹ ᱥᱟᱹᱭ ᱯᱩᱲᱥᱤ ᱡᱩᱫᱤ ᱠᱚ ᱥᱩᱭᱟᱹ ᱛᱮᱨᱟᱝ, ᱟᱞᱟᱝ ᱫᱚ ᱟᱞᱟᱝ ᱞᱮᱠᱟᱞᱟᱝ ᱛᱟᱲᱟᱢ ᱢᱟᱨᱥᱟᱞ ᱰᱟᱦᱟᱨ᱾ ᱡᱤᱣᱤ ᱱᱟᱥᱟᱣ ᱫᱷᱟᱹᱨᱛᱤ ᱫᱷᱟᱥᱟᱜ ᱨᱮᱦᱚᱸ ᱪᱷᱚᱞᱮ ᱵᱚᱞᱮ, ᱛᱟᱦᱮᱱᱟᱞᱟᱝ ᱟᱞᱟᱝ ᱜᱮ ᱚᱱᱚᱬᱦᱮ ᱚᱱᱚᱬᱦᱤᱭᱟᱹ ᱡᱚᱯᱚᱨ ᱡᱚᱞᱮ᱾ ᱚᱱᱚᱬᱦᱮ, ᱟᱢ ᱫᱚ ᱤᱧᱟᱜ ᱚᱱᱛᱚᱨ ᱜᱟᱢᱟᱢ, ᱡᱤᱣᱤ ᱵᱟᱹᱛᱤ ᱨᱤᱱᱤᱡ ᱥᱩᱞᱛᱮ ᱥᱩᱠ ᱥᱟᱶᱟᱨ, ᱱᱤᱭᱟᱹ ᱡᱚᱱᱚᱢ ᱨᱮ ᱡᱟᱦᱟᱸ ᱟᱹᱰᱤ ᱜᱚᱱᱚᱝᱟᱱ, ᱴᱟᱠᱟ ᱠᱟᱹᱣᱰᱤ ᱛᱮ ᱦᱟᱴ ᱵᱟᱡᱟᱨ ᱨᱮ ᱵᱟᱝ ᱧᱟᱢᱚᱜ ᱟᱱᱟᱝ, ᱵᱚᱛᱚᱨ ᱥᱟᱛᱞᱟᱜ ᱠᱚᱨᱚ ᱠᱚᱨᱚᱧ ᱦᱚᱵᱚᱨ ᱩᱠᱩ ᱫᱟᱱᱟᱝ, ᱜᱟᱹᱦᱤᱨ ᱩᱭᱦᱟᱹᱨ ᱫᱤᱥ ᱦᱩᱫᱤᱥ ᱛᱤᱧ ᱜᱚᱲᱦᱚᱱ ᱟᱱᱟᱝ, ᱟᱹᱲᱟᱹ ᱟᱲᱟᱝ ᱚᱞᱚᱝᱠᱟᱨ ᱛᱮ ᱴᱚᱥᱠᱚᱨ ᱜᱟᱞᱟᱝ, ᱢᱚᱱᱮ ᱢᱟᱱᱛᱟᱨ ᱛᱮ ᱱᱟᱱᱟ ᱦᱩᱱᱟᱹᱨᱤᱧ ᱡᱚᱨᱚᱝ ᱟᱱᱟᱝ, ᱦᱨᱤᱫᱟᱹᱭ ᱜᱟᱲ ᱥᱚᱱᱟ ᱢᱟᱹᱪᱤ ᱨᱮ ᱛᱷᱟᱯᱚᱱ ᱥᱟᱱᱟᱧ, ᱵᱚᱸᱜᱟ ᱢᱚᱦᱚᱨ ᱟᱢᱟᱜ ᱥᱚᱨᱮᱥ ᱪᱮᱦᱨᱟ ᱢᱩᱴᱷᱟᱹᱱ᱾ ᱚᱱᱚᱬᱦᱮ, ᱟᱢ ᱫᱚ ᱜᱮᱥᱟᱭ ᱡᱚᱱᱚᱢ ᱨᱤᱱᱤᱡ ᱡᱩᱨᱤ ᱜᱟᱛᱮ, ᱟᱞᱚᱢ ᱵᱟᱹᱜᱤᱭᱟᱹᱧᱟ ᱮᱠᱞᱟ ᱴᱚᱸᱰᱟᱝ ᱜᱤᱧ ᱵᱩᱡᱷᱟᱹᱣ᱾ ᱡᱩᱜᱮ ᱡᱩᱜᱮ ᱟᱨᱦᱚᱸ ᱱᱚᱝᱠᱟ ᱥᱟᱹᱜᱟᱹᱭ ᱞᱟᱝ ᱥᱤᱨᱡᱟᱹᱣ, ᱤᱧᱟᱜ ᱥᱚᱥᱟᱱ ᱰᱟᱦᱟᱨ ᱨᱮᱦᱚᱸ ᱟᱢ ᱜᱤᱧ ᱨᱤᱡᱷᱟᱹᱣ᱾ ᱢᱩᱪᱟᱹᱫ ᱵᱮᱲᱟ ᱦᱚᱴᱚᱜ ᱨᱮ ᱟᱨᱟᱣᱤᱧ ᱢᱮᱥᱮ ᱜᱟᱛᱮ, ᱦᱤᱸᱡᱚᱲ ᱵᱟᱦᱟ ᱞᱮᱠᱟ ᱡᱷᱟᱝᱠᱟ ᱡᱷᱟᱠᱩᱨ ᱛᱤᱛᱮ᱾ ᱚᱞ ᱨᱚᱲ ᱟᱹᱲᱟᱹ ᱩᱭᱦᱟᱹᱨ ᱵᱷᱟᱵᱽᱱᱟ ᱟᱲᱟᱝ, ᱪᱷᱚᱱᱫᱚ ᱚᱞᱚᱝᱠᱟᱨ ᱛᱮ ᱜᱩᱛᱩ ᱜᱟᱵᱟᱱ ᱜᱟᱞᱟᱝ, ᱦᱩᱰᱤᱧ ᱦᱟᱯᱲᱟᱜ ᱢᱤᱫ ᱠᱤᱛᱟᱹ ᱚᱱᱚᱞ ᱚᱱᱚᱬᱦᱮ ᱢᱟᱞᱟ᱾ ᱥᱟᱺᱜᱤᱧ ᱠᱷᱚᱱ ᱜᱮ ᱵᱩᱴᱟᱹ ᱴᱷᱤᱠᱟᱹ ᱡᱷᱟᱞᱠᱟᱜ ᱴᱷᱟᱢ ᱴᱷᱟᱢ, ᱦᱚᱨᱛᱮᱱ ᱦᱚᱲ ᱡᱩᱫᱤ ᱠᱟᱹᱴᱤᱡ ᱠᱚ ᱠᱚᱭᱚᱜ ᱫᱟᱨᱟᱢ, ᱯᱟᱞᱮ ᱪᱮᱨᱮᱡᱟᱭ ᱟᱢᱟᱜ ᱤᱧᱟᱜ ᱦᱨᱤᱫᱚᱭ ᱚᱱᱛᱚᱨ, ᱚᱱᱚᱬᱦᱮ ᱚᱱᱚᱬᱦᱤᱭᱟᱹᱣᱟᱜ ᱢᱩᱪᱟᱹᱫ ᱢᱚᱦᱚᱨ᱾ ᱡᱚᱦᱟᱨ᱾ ᱛᱮᱦᱮᱧᱟᱜ ᱚᱱᱚᱬᱦᱮ ᱫᱚ ᱱᱚᱰᱮ ᱜᱮ ᱢᱩᱪᱟᱹᱫ ᱮᱱ ᱛᱤᱧᱟ᱾ ᱚᱱᱚᱬᱦᱤᱭᱟᱹ ᱠᱚᱠᱚᱭ ᱡᱩᱜᱤ ᱟᱭᱟᱜ ᱚᱱᱚᱬᱦᱮ ᱨᱮᱱᱟᱜ ᱧᱩᱛᱩᱢ ᱚᱱᱚᱬᱦᱮ ᱛᱟᱞᱟᱛᱮ ᱟᱭᱟᱜ ᱩᱭᱦᱟᱹᱨ ᱵᱷᱟᱵᱽᱱᱟ ᱜᱟᱹᱦᱤᱨ ᱠᱷᱚᱱ ᱜᱟᱹᱦᱤᱨ ᱟᱭᱢᱟ ᱞᱮᱠᱟᱛᱮ ᱚᱛ ᱢᱩᱪᱟᱹᱫ, ᱥᱮᱨᱢᱟ ᱥᱮ ᱪᱮᱛᱟᱱ, ᱟᱭᱢᱟ ᱞᱮᱠᱟᱱ ᱠᱟᱛᱷᱟ, ᱦᱩᱱᱟᱹᱨ ᱞᱮᱠᱟᱱᱟᱜ ᱚᱱᱚᱬᱦᱮ ᱨᱮᱱᱟᱜ ᱩᱭᱦᱟᱹᱨ ᱵᱷᱟᱵᱽᱱᱟ ᱱᱚᱣᱟ ᱚᱱᱚᱬᱦᱮ ᱜᱟᱵᱟᱱ ᱛᱟᱞᱟᱛᱮ ᱥᱚᱫᱚᱨ ᱠᱷᱟᱹᱛᱤᱨ ᱜᱚᱢᱠᱮ ᱟᱭᱢᱟ ᱟᱭᱢᱟ ᱱᱚᱣᱟ ᱟᱠᱷᱲᱟ ᱯᱟᱦᱴᱟ ᱥᱮᱫ ᱠᱷᱚᱱ ᱥᱟᱨᱦᱟᱣ ᱛᱟᱦᱮᱸᱭᱮᱱᱟ᱾ ᱡᱟᱣ ᱫᱤᱱ ᱜᱮ ᱢᱮᱱᱟᱭᱟ ᱱᱩᱭ ᱫᱚ, ᱟᱨᱚ ᱦᱤᱡᱩᱜᱼᱟᱭ, ᱱᱚᱣᱟ ᱜᱮ ᱟᱸᱥ, ᱥᱟᱹᱜᱩᱱ ᱫᱟᱨᱟᱢ ᱨᱮ ᱛᱟᱦᱮᱱᱟᱭ᱾ ᱢᱟ ᱮᱱᱠᱷᱟᱱ ᱱᱤᱛᱚᱜ ᱫᱚ ᱥᱤᱨᱤᱡᱟᱞᱟ ᱢᱟᱱᱚᱛᱟᱱ ᱵᱳᱭᱫᱚᱱᱟᱛᱷ ᱦᱟᱸᱥᱫᱟ, ᱟᱢ ᱟᱢᱟᱜ ᱚᱱᱚᱬᱦᱮ ᱱᱤᱛ ᱦᱚᱸ ᱚᱬᱦᱮ ᱠᱟᱛᱮ ᱟᱸᱡᱚᱢ ᱟᱵᱚᱱ ᱢᱮ᱾ ᱢᱟᱱᱚᱛᱟᱱ ᱥᱤᱨᱤᱡᱟᱞᱟ᱾ ᱵᱳᱭᱫᱚᱱᱟᱛᱷ ᱦᱟᱸᱥᱫᱟ ᱜᱚᱢᱠᱮ, ᱢᱟ ᱟᱢ ᱦᱚᱸ ᱟᱢᱟᱜ ᱚᱱᱚᱬᱦᱮ ᱱᱤᱛ ᱦᱚᱸ ᱚᱬᱦᱮ ᱠᱟᱛᱮ ᱟᱸᱡᱚᱢ ᱟᱵᱚᱱ ᱢᱮ᱾ ᱵᱟᱹᱱᱩᱜ ᱢᱮᱠᱷᱟᱱ ᱫᱚ ᱛᱟᱦᱚᱞᱮ ᱫᱚᱥᱟᱨᱤᱡ ᱤᱧ ᱦᱚᱦᱚᱣᱟᱭ ᱠᱟᱱᱟ᱾ ᱫᱚᱥᱟᱨᱤᱡ ᱤᱧ ᱦᱚᱦᱚᱣᱟᱭ ᱠᱟᱱᱟ ᱫᱩᱨᱜᱟᱪᱚᱨᱚᱱ ᱢᱩᱨᱢᱩ, ᱵᱚᱨᱟ ᱵᱟᱡᱟᱨ, ᱯᱩᱨᱩᱞᱤᱭᱟᱹ ᱠᱷᱚᱱ ᱥᱮᱴᱮᱨ ᱟᱠᱟᱱ ᱛᱟᱵᱚᱱᱟᱭ᱾ ᱩᱱᱤᱭᱟᱜ ᱚᱱᱚᱬᱦᱮ ᱨᱮᱱᱟᱜ ᱧᱩᱛᱩᱢ ᱵᱟᱹᱵᱩ᱾ ᱫᱩᱨᱜᱟᱪᱚᱨᱚᱱ ᱢᱩᱨᱢᱩ ᱜᱚᱢᱠᱮ, ᱟᱢ ᱥᱮᱴᱮᱨ ᱢᱮᱱᱟᱢ ᱠᱷᱟᱱ ᱫᱮ ᱟᱢᱟᱜ ᱚᱱᱚᱬᱦᱮ ᱵᱟᱹᱵᱩ ᱚᱱᱚᱬᱦᱮ ᱚᱬᱦᱮ ᱠᱟᱛᱮ ᱟᱸᱡᱚᱢ ᱟᱵᱚᱱ ᱢᱮ᱾ ᱫᱩᱨᱜᱟᱪᱚᱨᱚᱱ ᱢᱩᱨᱢᱩ, ᱵᱚᱨᱟᱵᱟᱡᱟᱨ, ᱯᱩᱨᱩᱞᱤᱭᱟᱹ᱾ ᱜᱚᱢᱠᱮ ᱢᱮᱱᱟᱢ ᱠᱷᱟᱱ ᱫᱮ ᱥᱚᱫᱚᱨᱚᱜ ᱛᱟᱵᱚᱱ ᱢᱮ᱾ ᱟᱪᱪᱷᱟ, ᱚᱱᱟ ᱛᱟᱭᱚᱢ ᱫᱩᱨᱜᱟᱹ ᱦᱟᱸᱥᱫᱟ, ᱯᱩᱨᱵᱚ ᱢᱮᱫᱽᱱᱤᱯᱩᱨ ᱠᱷᱚᱱᱟᱜ ᱥᱮᱴᱮᱨ ᱟᱠᱟᱱ ᱠᱷᱟᱱ ᱫᱮ ᱟᱢ ᱦᱚᱸ ᱥᱚᱫᱚᱨᱚᱜ ᱛᱟᱵᱚᱱ ᱢᱮ᱾ ᱟᱢᱟᱜ ᱚᱱᱚᱬᱦᱮ ᱨᱮᱱᱟᱜ ᱧᱩᱛᱩᱢ ᱫᱚ ᱵᱟᱰᱚᱦᱤ᱾ ᱫᱩᱨᱜᱟᱹ ᱪᱚᱨᱚᱱ᱾ ᱡᱚᱦᱟᱨ ᱜᱮ᱾ ᱡᱚᱦᱟᱨ ᱜᱮ, ᱟᱸᱡᱚᱢᱚᱜ ᱠᱟᱱᱟ? ᱟᱪᱪᱷᱟ, ᱢᱟ ᱟᱸᱡᱚᱢᱚᱜ ᱠᱟᱱᱟ᱾ ᱤᱧᱟᱹᱜ ᱚᱱᱚᱬᱦᱮ ᱧᱩᱛᱩᱢ ᱦᱩᱭᱩᱜ ᱠᱟᱱᱟ ᱵᱤᱰᱟᱹᱦᱤ᱾ ᱯᱟᱲᱦᱟᱣ ᱠᱟᱛᱮ ᱪᱮᱢᱮᱫ ᱠᱮᱫᱼᱟ ᱠᱚ, ᱯᱩᱸᱰ ᱠᱟᱜᱚᱡᱽ ᱨᱮᱠᱚ ᱴᱩᱰᱟᱹᱜ ᱫᱚ, ᱵᱩᱜᱤ ᱵᱟᱹᱲᱤᱡ ᱠᱷᱚᱫᱟ ᱠᱮᱫᱟ ᱠᱚ, ᱠᱩᱠᱞᱤ ᱡᱟᱹᱱᱤᱡ ᱛᱮᱞᱟ ᱫᱚ᱾ ᱤᱛᱩᱱ ᱟᱥᱲᱟ ᱠᱚᱨᱮ ᱚᱲᱟᱜ ᱢᱟᱪᱮᱫ ᱠᱚᱴᱷᱮᱱ ᱪᱮᱢᱮᱫ ᱠᱟᱛᱮ ᱫᱚᱦᱚ ᱠᱮᱫᱟ ᱠᱚ ᱵᱚᱦᱚᱜ ᱯᱮᱨᱮᱡ ᱞᱩᱛᱩᱨ ᱟᱛᱮᱱ᱾ ᱜᱟᱛᱮ ᱠᱚᱠᱚ ᱢᱮᱢᱮᱱ ᱠᱟᱱᱟ, ᱛᱮᱦᱮᱧ ᱟᱥᱲᱟ ᱵᱚ ᱵᱟᱢ ᱪᱟᱞᱟᱜᱼᱟ? ᱢᱮᱫ ᱥᱟᱢᱟᱝ ᱞᱩᱛᱩᱨ ᱯᱮᱨᱮᱡ ᱥᱤᱠᱷᱱᱟᱹᱛ ᱧᱟᱢᱚᱜ ᱠᱷᱟᱞᱟᱜ ᱠᱷᱟᱞᱟᱜ᱾ ᱪᱤᱱᱤ ᱠᱷᱚᱱ ᱦᱚᱸ ᱥᱤᱵᱤᱞᱟ, ᱜᱩᱲ ᱠᱷᱚᱱ ᱦᱚᱸ ᱦᱮᱲᱮᱢᱟ, ᱤᱛᱩᱱ ᱟᱥᱲᱟ ᱵᱟᱢ ᱪᱟᱞᱟᱜ ᱨᱮᱫᱚ ᱚᱦᱚᱜᱮᱢ ᱨᱟᱥᱟᱢ ᱧᱟᱢᱟ᱾ ᱟᱥᱲᱟ ᱨᱮ ᱯᱟᱹᱴᱷᱩᱣᱟᱹ ᱠᱟᱱᱟᱢ, ᱵᱤᱰᱟᱹᱦᱤ ᱦᱚᱸ ᱟᱢᱜᱮ, ᱟᱹᱠᱤᱞ ᱠᱟᱛᱷᱟᱢ ᱟᱸᱜᱚᱪ ᱧᱟᱢᱟ ᱯᱩᱛᱷᱤ ᱯᱚᱛᱚᱵ ᱢᱟᱪᱮᱫ ᱠᱚ ᱛᱟᱞᱟᱛᱮ᱾ ᱚᱞ ᱯᱟᱲᱦᱟᱣ ᱥᱟᱶ ᱥᱟᱶᱛᱮ ᱪᱮᱫᱟᱢ ᱱᱟᱱᱟ ᱦᱩᱱᱟᱹᱨ ᱠᱟᱛᱷᱟ, ᱥᱚᱢᱟᱡᱽ ᱛᱟᱞᱟ, ᱥᱟᱶᱛᱟ ᱛᱟᱞᱟ ᱟᱢᱜᱮ ᱥᱤᱠᱷᱱᱟᱹᱛ ᱨᱟᱛᱟ᱾ ᱠᱟᱹᱴᱤᱡ ᱩᱢᱮᱨ ᱨᱮᱜᱮ ᱥᱤᱠᱷᱱᱟᱹᱛ ᱫᱚ ᱟᱹᱰᱤ ᱞᱟᱹᱠᱛᱤᱭᱟᱱ, ᱱᱚᱣᱟ ᱠᱟᱛᱷᱟᱭ ᱢᱮᱱ ᱞᱮᱫᱟ ᱠᱚᱭᱞᱟᱱ ᱜᱩᱨᱩ ᱦᱟᱲᱟᱢ᱾ ᱥᱤᱠᱷᱱᱟᱹᱛ ᱵᱮᱜᱚᱨ ᱚᱦᱚᱢ ᱞᱟᱦᱟᱭ ᱟᱢᱟᱜ ᱛᱟᱲᱟᱢ ᱡᱟᱸᱜᱟ ᱯᱟᱹᱣᱲᱤ, ᱦᱚᱲ ᱛᱟᱞᱟᱨᱮ ᱠᱟᱛᱷᱟ ᱵᱟᱢ ᱵᱩᱡᱽ, ᱨᱚᱲ ᱞᱟᱸᱫᱟᱭᱟᱢ ᱟᱹᱛᱷᱟᱹᱲᱤ᱾ ᱥᱤᱠᱷᱱᱟᱹᱛ ᱟᱠᱟᱱ ᱦᱚᱲ ᱜᱮ ᱵᱤᱰᱟᱹᱦᱤ ᱨᱮ ᱫᱟᱣ ᱠᱚ ᱧᱟᱢᱟ, ᱥᱮᱪᱮᱫ ᱵᱮᱜᱚᱨ ᱡᱩᱲᱩᱢ ᱯᱩᱪᱩᱡ ᱫᱟᱣ ᱜᱮ ᱮᱠᱟᱞ ᱵᱟᱢ ᱧᱟᱢᱟ᱾ ᱯᱟᱹᱴᱷᱩᱣᱟᱹ ᱡᱤᱭᱚᱱ ᱥᱟᱫᱟ ᱢᱚᱱᱮ, ᱛᱟᱦᱮᱱᱟ ᱟᱹᱰᱤ ᱦᱟᱹᱨᱭᱟᱹᱲᱤ᱾ ᱱᱚᱣᱟ ᱠᱚ ᱠᱟᱛᱷᱟ ᱞᱟᱹᱭ ᱟᱠᱟᱫᱟ ᱡᱚᱱ ᱞᱚᱠ ᱧᱩᱛᱩᱢᱟᱱ ᱥᱟᱹᱨᱭᱟᱹᱲᱤ᱾ ᱥᱤᱠᱷᱱᱟᱹᱛ ᱨᱟᱥᱟ ᱟᱹᱰᱤ ᱜᱮ ᱥᱤᱵᱤᱞ, ᱪᱟᱠᱷᱟ ᱪᱟᱠᱷᱟ ᱛᱮᱜᱮᱢ ᱵᱩᱞᱩᱜ᱾ ᱵᱟᱹᱲᱤᱡ ᱰᱟᱦᱟᱨ ᱵᱟᱹᱜᱤ ᱠᱟᱛᱮ ᱤᱛᱩᱱ ᱟᱥᱲᱟ ᱨᱮ ᱡᱩᱫᱤᱢ ᱥᱩᱨᱩᱜ᱾ ᱱᱚᱣᱟ ᱠᱟᱛᱷᱟᱢ ᱵᱟᱲᱟᱭ ᱜᱮᱭᱟ, ᱥᱤᱠᱷᱱᱟᱹᱛ ᱵᱮᱜᱚᱨ ᱟᱜᱟᱢ ᱧᱩᱛ ᱜᱮ᱾ ᱢᱮᱫ ᱛᱟᱦᱮᱱ ᱛᱩᱞᱩᱡ ᱟᱢ ᱫᱚ ᱠᱟᱬᱟ, ᱫᱷᱟᱹᱨᱛᱤ ᱯᱩᱨᱤ ᱥᱟᱱᱟᱢ ᱧᱮᱞᱟᱢ ᱧᱩᱛ ᱵᱷᱩᱛ ᱜᱮ᱾ ᱵᱤᱰᱟᱹᱦᱤ ᱢᱚᱱᱮ ᱨᱮ ᱦᱮᱞᱠᱟᱣ, ᱮᱴᱟᱜ ᱠᱚᱫᱚ ᱢᱟᱞᱠᱟᱣ, ᱥᱤᱠᱷᱱᱟᱹᱛᱟᱱ ᱠᱚᱫᱚ ᱥᱟᱹᱨᱤ, ᱯᱩᱸᱰ ᱠᱟᱜᱚᱡᱽ ᱨᱮ ᱱᱚᱱᱚᱞ ᱜᱮᱠᱚ ᱠᱟᱢᱥᱟᱣ᱾ ᱡᱚᱦᱟᱨ᱾ ᱢᱟᱱᱚᱛᱟᱱ ᱫᱩᱨᱜᱟᱹ ᱦᱟᱸᱥᱫᱟ ᱟᱭᱟᱜ ᱚᱱᱚᱬᱦᱮ ᱵᱤᱰᱟᱹᱦᱤ ᱛᱟᱞᱟᱛᱮ ᱥᱤᱠᱷᱱᱟᱹᱛ ᱨᱮᱱᱟᱜ ᱜᱚᱱᱚᱝᱟᱱ ᱠᱟᱛᱷᱟ ᱜᱟᱜ ᱜᱟᱵᱟᱱ ᱠᱟᱛᱮ ᱟᱵᱚ ᱥᱟᱢᱟᱝ ᱨᱮ ᱟᱹᱰᱤ ᱢᱚᱡᱽ ᱮ ᱥᱚᱫᱚᱨᱟᱫ ᱵᱚᱱᱟ, ᱡᱟᱦᱟᱸ ᱫᱚ ᱢᱚᱱᱮ ᱚᱱᱛᱚᱨ ᱨᱮ ᱵᱷᱮᱫᱟᱜ ᱞᱮᱠᱟ, ᱡᱤᱣᱤ ᱨᱮ ᱵᱷᱤᱡᱟᱹᱜ ᱞᱮᱠᱟ᱾ ᱢᱟᱱᱚᱛᱟᱱ ᱫᱩᱨᱜᱟᱹ ᱦᱟᱸᱥᱫᱟ ᱜᱚᱢᱠᱮ, ᱟᱭᱢᱟ ᱟᱭᱢᱟ ᱥᱟᱨᱦᱟᱣ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ᱾ ᱡᱟᱣ ᱫᱤᱱ ᱜᱮ ᱟᱢ ᱫᱚ ᱥᱟᱹᱜᱩᱱ ᱫᱟᱨᱟᱢᱮᱢ ᱛᱟᱦᱮᱱ ᱠᱟᱱᱟ᱾ ᱟᱨᱚ ᱱᱚᱝᱠᱟ ᱜᱮ ᱱᱟᱯᱟᱭ ᱱᱟᱯᱟᱭ ᱚᱱᱚᱬᱦᱮ ᱟᱛᱮᱫ ᱟᱵᱚᱣᱟᱜ ᱱᱚᱣᱟ ᱟᱠᱷᱲᱟ ᱨᱮᱢ ᱥᱮᱴᱮᱨᱚᱜᱼᱟ, ᱱᱚᱣᱟ ᱜᱮ ᱟᱸᱥ ᱛᱟᱦᱮᱱ ᱠᱟᱱᱟ᱾ ᱱᱤᱛᱚᱜ ᱫᱚᱧ ᱱᱮᱦᱚᱨᱟᱭ ᱠᱟᱱᱟ ᱢᱟᱱᱥᱤᱝ ᱥᱚᱨᱮᱱ, ᱡᱷᱟᱲᱜᱨᱟᱢ ᱠᱷᱚᱱ᱾ ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱫᱮᱵᱚᱱ ᱵᱟᱧᱪᱟᱣ ᱫᱚᱦᱚᱭᱟ ᱥᱟᱨᱡᱚᱢ ᱫᱟᱨᱮ᱾ ᱫᱮᱵᱚᱱ ᱵᱟᱧᱪᱟᱣ ᱫᱚᱦᱚᱭᱟ ᱥᱟᱨᱡᱚᱢ ᱫᱟᱨᱮ᱾ ᱢᱟᱱᱚᱛᱟᱱ ᱢᱟᱱᱥᱤᱝ ᱥᱚᱨᱮᱱ ᱜᱚᱢᱠᱮ, ᱢᱟ ᱮᱱᱠᱷᱟᱱ ᱟᱢᱟᱜ ᱚᱱᱚᱬᱦᱮ ᱯᱟᱲᱦᱟᱣ ᱟᱸᱡᱚᱢ ᱵᱚᱱ ᱢᱮ᱾ ᱱᱚᱣᱟ ᱛᱟᱭᱚᱢ ᱛᱮᱭᱟᱨ ᱨᱮᱢ ᱛᱟᱦᱮᱱ ᱛᱟᱵᱚᱱᱟ ᱫᱩᱢᱫᱩᱢᱟ ᱠᱷᱩᱨᱫᱟ ᱠᱷᱚᱱ ᱡᱟᱦᱟᱸᱭᱮᱢ ᱥᱮᱴᱮᱨ ᱟᱠᱟᱱ ᱛᱟᱵᱚᱱᱟ, ᱟᱢᱟᱜ ᱚᱱᱚᱬᱦᱮ ᱠᱟᱛᱮ ᱨᱮᱰᱤ ᱨᱮᱢ ᱛᱟᱦᱮᱱ ᱛᱟᱵᱚᱱᱟ᱾ ᱢᱟ ᱮᱱᱠᱷᱟᱱ ᱱᱤᱛᱚᱜ ᱫᱚ ᱢᱟᱱᱥᱤᱝ ᱥᱚᱨᱮᱱ ᱜᱚᱢᱠᱮ᱾ ᱡᱚᱦᱟᱨ ᱢᱟᱨᱟᱝ ᱵᱩᱨᱩ ᱦᱤᱨᱞᱟᱹ, 48 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ ᱥᱟᱶᱛᱮ ᱥᱮᱞᱮᱫ ᱟᱠᱟᱱ ᱚᱱᱚᱬᱦᱤᱭᱟᱹ ᱠᱚ, ᱥᱮᱨᱮᱧ ᱨᱩᱥᱤᱠᱟ ᱠᱚ ᱟᱨ ᱟᱸᱡᱚᱢᱤᱭᱟᱹ ᱠᱚ, ᱢᱟ ᱛᱮᱦᱮᱧ ᱫᱚ ᱤᱧᱟᱹᱜ ᱢᱤᱫ ᱚᱱᱚᱬᱦᱮ ᱫᱮᱵᱚᱱ ᱵᱟᱧᱪᱟᱣ ᱫᱚᱦᱚᱭᱟ ᱥᱟᱨᱡᱚᱢ ᱫᱟᱨᱮ, ᱚᱱᱟᱜᱤᱧ ᱯᱟᱲᱦᱟᱣ ᱟᱸᱡᱚᱢ ᱟᱵᱚᱱ ᱠᱟᱱᱟ᱾ ᱫᱮᱵᱚᱱ ᱵᱟᱧᱪᱟᱣ ᱫᱚᱦᱚᱭᱟ ᱥᱟᱨᱡᱚᱢ ᱫᱟᱨᱮ, ᱴᱷᱟᱹᱠᱩᱨᱟᱜ ᱥᱤᱨᱡᱚᱱ ᱜᱮ ᱱᱚᱣᱟ ᱥᱟᱨᱡᱚᱢ ᱫᱟᱨᱮ, ᱢᱟᱵᱚᱱ ᱵᱟᱧᱪᱟᱣ ᱫᱚᱦᱚᱭᱟ ᱦᱟᱨᱮ ᱯᱷᱟᱨᱮ᱾ ᱥᱟᱨᱡᱚᱢ ᱫᱟᱨᱮ ᱨᱮᱜᱮ ᱥᱟᱹᱨᱤ ᱛᱟᱵᱚᱱ, ᱥᱟᱹᱨᱤ ᱨᱮᱜᱮ ᱫᱷᱚᱨᱚᱢ ᱛᱟᱵᱚᱱ, ᱚᱱᱟ ᱫᱟᱨᱮ ᱵᱩᱴᱟᱹ ᱨᱮᱜᱮ ᱢᱮᱱᱟᱜ ᱠᱚᱛᱟᱵᱚᱱ ᱵᱚᱸᱜᱟ ᱵᱩᱨᱩ ᱛᱷᱟᱯᱚᱱ᱾ ᱚᱱᱟ ᱛᱮᱜᱮ ᱛᱚ ᱵᱚᱸᱜᱟ ᱵᱩᱨᱩ ᱦᱚᱸ ᱚᱱᱟ ᱫᱟᱨᱮ ᱫᱚᱠᱚ ᱠᱩᱥᱤᱭᱟᱛᱟᱵᱚᱱ᱾ ᱚᱱᱟ ᱫᱟᱨᱮ ᱟᱹᱰᱤ ᱱᱟᱯᱟᱭ, ᱢᱚᱴᱟᱢᱩᱴᱤ ᱨᱟᱹᱭᱞᱟᱹ, ᱚᱱᱟ ᱱᱤᱛᱚᱜ ᱢᱮᱱᱟᱜ ᱛᱟᱵᱚᱱ ᱢᱟᱨᱟᱝ ᱵᱩᱨᱩ ᱦᱤᱨᱞᱟᱹ᱾ ᱚᱱᱟ ᱫᱟᱨᱮ ᱨᱮᱜᱮ ᱴᱷᱟᱹᱠᱩᱨ ᱟᱵᱚᱱᱤᱡ ᱚᱯᱷᱮᱞ ᱢᱮᱱᱟᱭ ᱟᱵᱚ ᱛᱟᱞᱟᱨᱮ ᱱᱤᱛ ᱦᱟᱹᱵᱤᱡ᱾ ᱢᱟᱡᱷᱜᱟᱴ ᱨᱮᱜᱮ ᱡᱤᱣᱤ ᱫᱚ ᱛᱟᱭ, ᱪᱷᱟᱞ ᱦᱟᱨᱛᱟ ᱦᱚᱲᱢᱚ ᱛᱟᱭ, ᱨᱮᱦᱮᱫ ᱜᱮᱛᱟᱭ ᱡᱟᱸᱜᱟ, ᱰᱟᱹᱨ ᱫᱚ ᱛᱤ ᱛᱟᱭ, ᱥᱟᱠᱟᱢ ᱛᱤ ᱛᱟᱞᱠᱷᱟ ᱛᱟᱭ, ᱫᱟᱹᱛᱟᱹᱣᱱᱤ ᱫᱚ ᱛᱤ ᱠᱟᱹᱴᱩᱵ ᱛᱟᱭ᱾ ᱚᱱᱟ ᱛᱮᱜᱮ ᱥᱮᱛᱟᱜ ᱵᱮᱲᱟ ᱢᱚᱪᱟ ᱯᱷᱟᱨᱪᱟᱭᱟᱭ᱾ ᱱᱚᱣᱟ ᱨᱮᱱᱟᱜ ᱵᱟᱦᱟ ᱟᱹᱰᱤ ᱱᱟᱯᱟᱭᱟᱱᱟᱝ᱾ ᱯᱷᱟᱹᱜᱩᱱ ᱵᱚᱸᱜᱟ ᱨᱮᱜᱮ ᱵᱚᱸᱜᱟ ᱵᱩᱨᱩ ᱢᱟᱲᱟᱝ ᱛᱮᱠᱚ ᱟᱛᱟᱝ᱾ ᱥᱟᱠᱟᱢ ᱠᱚᱫᱚ ᱵᱚᱸᱜᱟ ᱵᱩᱨᱩ ᱠᱟᱹᱢᱤ ᱨᱮᱜᱮ ᱵᱚ ᱞᱟᱜᱟᱣ᱾ ᱪᱟᱨᱮᱡ ᱛᱮᱜᱮ ᱯᱟᱹᱴᱤ ᱠᱟᱛᱮ ᱯᱟᱛᱲᱟ ᱯᱷᱩᱲᱩᱜ ᱵᱚ ᱵᱮᱱᱟᱣ᱾ ᱵᱮᱨᱮᱞ ᱥᱟᱨᱡᱚᱢ ᱥᱟᱠᱟᱢ ᱨᱮᱱᱟᱜ ᱯᱟᱛᱲᱟ ᱨᱮᱜᱮ ᱱᱟᱣᱟ ᱴᱩᱠᱩᱡ ᱫᱟᱠᱟ ᱟᱨᱥᱤᱭᱟᱵᱚ ᱚᱱᱟ ᱨᱮᱜᱮ, ᱱᱟᱣᱟ ᱪᱮᱞᱟᱝ ᱩᱛᱩ ᱦᱚᱪᱚ ᱥᱟᱨᱡᱚᱢ ᱯᱷᱩᱲᱩᱜ ᱨᱮᱜᱮ᱾ ᱵᱚᱸᱜᱟ ᱵᱩᱨᱩ ᱵᱚ ᱮᱢᱟ ᱠᱚᱣᱟ ᱟᱫᱚ ᱢᱟᱲᱟᱝ ᱛᱮᱜᱮ᱾ ᱪᱚᱰᱚᱨ ᱦᱟᱺᱰᱤ ᱵᱚᱸᱜᱟᱭᱟᱵᱚᱱ ᱥᱟᱨᱡᱚᱢ ᱯᱷᱩᱲᱩᱜ ᱨᱮᱜᱮ᱾ ᱢᱟᱨᱟᱝ ᱵᱩᱨᱩᱭ ᱮᱛᱚᱦᱚᱵ ᱞᱮᱫᱟ ᱯᱤᱞᱪᱩ ᱦᱟᱲᱟᱢ ᱵᱩᱰᱷᱤ ᱵᱤᱫᱟᱹᱞ ᱨᱮ᱾ ᱟᱵᱚ ᱦᱚᱸᱵᱚᱱ ᱡᱚᱢᱟ ᱥᱚᱲᱮ ᱫᱟᱠᱟ ᱵᱮᱨᱮᱞ ᱯᱟᱛᱲᱟ ᱨᱮᱜᱮ᱾ ᱡᱮᱞ ᱠᱩᱴᱤ ᱨᱟᱥᱮ ᱠᱚᱦᱚᱸ ᱥᱟᱨᱡᱚᱢ ᱯᱷᱩᱲᱩᱜ ᱨᱮᱜᱮ᱾ ᱥᱟᱨᱛᱟᱨ ᱨᱮᱜᱮ ᱥᱚᱲᱮ ᱠᱚᱫᱚ, ᱯᱷᱩᱲᱩᱜ ᱨᱮᱜᱮ ᱞᱮᱴᱚ᱾ ᱟᱫᱚᱢ ᱠᱚᱫᱚ ᱵᱚᱱ ᱡᱚᱢᱟ, ᱟᱫᱚᱢ ᱠᱚᱫᱚ ᱵᱚᱱ ᱜᱷᱮᱴᱟ᱾ ᱥᱟᱨᱡᱚᱢ ᱥᱟᱠᱟᱢ ᱨᱮᱜᱮ ᱥᱤᱸᱫᱩᱨ ᱦᱚᱸᱵᱚᱱ ᱨᱮᱫ, ᱴᱤᱰᱟᱹᱜ ᱠᱟᱛᱮ ᱵᱚᱸᱜᱟ ᱵᱩᱨᱩ ᱴᱷᱮᱱ ᱵᱚᱱ ᱥᱩᱯᱨᱩᱛᱮᱫ᱾ ᱥᱟᱨᱡᱚᱢ ᱥᱟᱠᱟᱢ ᱨᱮᱜᱮ ᱴᱷᱮᱢᱟᱭᱟᱵᱚᱱ ᱥᱤᱸᱫᱩᱨ, ᱵᱟᱯᱞᱟ ᱚᱠᱛᱚ ᱪᱷᱟᱢᱰᱟ ᱞᱟᱛᱟᱨ ᱨᱮ ᱱᱟᱣᱟ ᱵᱟᱹᱦᱩ ᱞᱟᱜᱟᱣᱟᱭᱟᱵᱚᱱ ᱟᱸᱫᱩᱨ ᱢᱟᱫᱩᱨ᱾ ᱥᱟᱨᱡᱚᱢ ᱫᱟᱨᱮ ᱥᱟᱶᱛᱮ ᱥᱟᱠᱟᱢ ᱰᱟᱹᱨ, ᱵᱮᱵᱷᱟᱨ ᱩᱫᱩᱜ ᱠᱟᱛᱮ ᱢᱟᱹᱱ ᱜᱮᱪᱚᱭ ᱦᱟᱹᱨ᱾ ᱱᱚᱣᱟ ᱛᱮᱜᱮ ᱛᱚ ᱱᱤᱛ ᱦᱟᱹᱵᱤᱡ ᱡᱟᱹᱛᱤ ᱫᱷᱚᱨᱚᱢ ᱥᱟᱶᱛᱟ ᱨᱮᱱᱟᱜ ᱢᱮᱱᱟᱜ ᱛᱟᱵᱚᱱ ᱩᱯᱨᱩᱢ᱾ ᱫᱟᱹᱦᱱᱟᱹ ᱡᱚᱝᱟᱵᱚᱱ ᱚᱱᱟ ᱫᱟᱨᱮ ᱨᱮᱱᱟᱜ ᱜᱩᱱ᱾ ᱛᱩᱯᱩᱱ ᱱᱟᱹᱭ ᱜᱷᱟᱴ ᱨᱮ, ᱡᱟᱝ ᱵᱟᱦᱟ ᱵᱚᱦᱮᱞ ᱨᱮ, ᱩᱱ ᱦᱚᱸ ᱞᱟᱹᱠᱛᱤᱜ ᱛᱟᱵᱚᱱᱟ ᱥᱟᱨᱡᱚᱢ ᱰᱟᱹᱨ᱾ ᱥᱚᱞᱚᱝ ᱥᱟᱠᱚᱢ ᱛᱟᱞᱟ ᱨᱮᱜᱮ ᱥᱟᱨᱡᱚᱢ ᱰᱟᱹᱨ ᱵᱤᱫ ᱠᱟᱛᱮ ᱵᱚᱸᱜᱟ ᱵᱩᱨᱩᱭᱟᱵᱚᱱ ᱠᱷᱚᱲ ᱵᱮᱱᱟᱣ ᱠᱟᱛᱮ᱾ ᱥᱮᱸᱫᱽᱨᱟ ᱠᱟᱨᱠᱟ ᱨᱮᱦᱚᱸ ᱥᱩᱛᱟᱹᱱ ᱴᱟᱺᱰᱤ ᱨᱮᱫᱚ ᱥᱟᱨᱡᱚᱢ ᱰᱟᱹᱨ ᱵᱤᱫ ᱠᱟᱛᱮ ᱜᱮ ᱰᱮᱨᱟ ᱵᱚᱱ ᱩᱯᱨᱩᱢ ᱛᱟᱵᱚᱱ ᱫᱚ᱾ ᱥᱟᱨᱡᱚᱢ ᱰᱷᱟᱹᱣᱨᱟᱹᱜ ᱜᱤᱨᱟᱹ ᱛᱮᱜᱮ ᱟᱛᱳ ᱟᱛᱳ ᱤᱫᱤ ᱠᱟᱛᱮ ᱫᱚ ᱦᱩᱞ ᱞᱟᱹᱜᱤᱫ ᱛᱮᱵᱚᱱ ᱡᱩᱢᱤᱫ ᱞᱮᱱ ᱫᱚ᱾ ᱥᱟᱹᱨᱤ ᱥᱟᱨᱡᱚᱢ ᱫᱟᱨᱮ ᱵᱩᱴᱟᱹ ᱨᱮᱜᱮ ᱡᱩᱢᱤᱫ ᱢᱟᱵᱚᱱ ᱫᱚᱦᱚᱭ᱾ ᱠᱤᱨᱭᱟᱹ ᱟᱛᱟᱝ ᱠᱟᱛᱮ ᱚᱱᱟ ᱫᱟᱨᱮ ᱵᱟᱲᱜᱮ ᱠᱚᱨᱮ ᱜᱮ ᱢᱟᱵᱚᱱ ᱨᱚᱦᱚᱭ᱾ ᱢᱩᱪᱟᱹᱫ᱾ ᱢᱟ ᱮᱱᱠᱷᱟᱱ ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱥᱟᱱᱟᱢ ᱠᱚᱜᱮ ᱡᱚᱦᱟᱨ᱾ ᱟᱹᱰᱤ ᱢᱚᱡᱽ, ᱟᱹᱰᱤ ᱥᱟᱨᱦᱟᱣ ᱢᱟᱱᱚᱛᱟᱱ ᱢᱟᱱᱥᱤᱝ ᱜᱚᱢᱠᱮ᱾ ᱟᱭᱟᱜ ᱚᱱᱚᱬᱦᱮ ᱫᱮᱵᱚᱱ ᱵᱟᱧᱪᱟᱣ ᱫᱚᱦᱚᱭᱟ ᱥᱟᱨᱡᱚᱢ ᱫᱟᱨᱮ᱾ ᱥᱟᱹᱨᱤᱜᱮ ᱥᱟᱨᱡᱚᱢ ᱫᱟᱨᱮ ᱨᱮᱱᱟᱜ ᱦᱩᱱᱟᱹᱨ ᱜᱩᱱ, ᱦᱩᱱᱟᱹᱨ ᱵᱮᱣᱦᱟᱨ, ᱥᱟᱨᱡᱚᱢ ᱥᱟᱠᱟᱢ ᱨᱮᱱᱟᱜ ᱡᱟᱦᱟᱸ ᱵᱮᱣᱦᱟᱨ ᱟᱵᱚᱣᱟᱜ ᱡᱤᱭᱚᱱ ᱥᱟᱶ ᱡᱚᱯᱲᱟᱣ ᱢᱮᱱᱟᱜᱼᱟ᱾ ᱟᱵᱚᱣᱟᱜ ᱡᱤᱭᱚᱱ ᱫᱚ ᱥᱟᱨᱡᱚᱢ ᱪᱷᱟᱰᱟ ᱫᱚ ᱵᱟᱝᱜᱮ ᱩᱭᱦᱟᱹᱨᱚᱜᱼᱟ ᱥᱮ ᱵᱟᱝᱜᱮ ᱛᱤᱨᱯᱤᱫᱚᱜᱼᱟ᱾ ᱡᱟᱱᱟᱢ ᱠᱷᱚᱱ ᱜᱩᱡᱩᱜ ᱫᱷᱟᱹᱨᱤᱡ ᱥᱟᱨᱡᱚᱢ ᱥᱟᱠᱟᱢ ᱨᱮᱱᱟᱜ ᱟᱹᱰᱤ ᱞᱮᱠ ᱵᱷᱟᱜᱽ ᱥᱮ ᱞᱟᱹᱠᱛᱤ ᱢᱮᱱᱟᱜ ᱛᱟᱵᱚᱱᱟ᱾ ᱚᱱᱟ ᱟᱹᱰᱤ ᱜᱟᱹᱦᱤᱨ ᱢᱟᱹᱦᱤᱨ ᱛᱮ ᱜᱟᱞᱟᱝ ᱜᱟᱵᱟᱱ ᱠᱟᱛᱮ ᱢᱟᱱᱥᱤᱝ ᱜᱚᱢᱠᱮ ᱟᱵᱚ ᱥᱟᱢᱟᱝ ᱨᱮ ᱚᱬᱦᱮ ᱠᱟᱛᱮ ᱟᱸᱡᱚᱢᱟᱫ ᱵᱚᱱᱟᱭ, ᱫᱮᱵᱚᱱ ᱵᱟᱧᱪᱟᱣ ᱫᱚᱦᱚᱭᱟ ᱥᱟᱨᱡᱚᱢ ᱫᱟᱨᱮ᱾ ᱥᱟᱹᱨᱤᱜᱮ ᱥᱟᱨᱡᱚᱢ ᱫᱟᱨᱮ ᱫᱚ ᱵᱟᱧᱪᱟᱣ ᱛᱮᱜᱮ ᱫᱚᱦᱚ ᱦᱩᱭᱩᱜ ᱛᱟᱵᱚᱱᱟ᱾ ᱢᱟ ᱮᱱᱠᱷᱟᱱ ᱢᱟᱱᱥᱤᱝ ᱜᱚᱢᱠᱮ, ᱟᱢ ᱦᱚᱸ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱨᱚ ᱫᱟᱨᱟᱭ ᱫᱤᱱ ᱨᱮ ᱱᱟᱯᱟᱭ ᱱᱟᱯᱟᱭ ᱚᱱᱚᱬᱦᱮ ᱫᱟᱨᱮᱡ ᱟᱛᱮ ᱱᱚᱣᱟ ᱚᱱᱚᱬᱦᱮ ᱯᱟᱲᱦᱟᱣ ᱟᱠᱷᱲᱟ ᱨᱮᱢ ᱥᱮᱴᱮᱨᱚᱜ ᱛᱟᱵᱚᱱᱟ᱾ ᱥᱟᱹᱜᱩᱱ ᱫᱟᱨᱟᱢ ᱛᱟᱦᱮᱸᱭᱮᱱᱟ, ᱥᱟᱹᱜᱩᱱ ᱱᱮᱣᱛᱟ ᱛᱟᱦᱮᱸᱭᱮᱱᱟ᱾ ᱢᱟ ᱮᱱᱠᱷᱟᱱ ᱱᱤᱛᱚᱜ ᱫᱚ ᱚᱱᱚᱬᱦᱮ ᱚᱬᱦᱮ ᱞᱟᱹᱜᱤᱫ ᱤᱧ ᱱᱮᱦᱚᱨᱟᱭ ᱠᱟᱱᱟ ᱫᱟᱥᱢᱚᱛ ᱢᱩᱨᱢᱩ, ᱟᱹᱰᱤ ᱧᱩᱛᱩᱢᱟᱱ ᱚᱱᱚᱬᱦᱤᱭᱟᱹ, ᱥᱟᱺᱜᱤᱧ ᱫᱤᱥᱚᱢ ᱩᱲᱤᱥᱥᱟ, ᱰᱩᱢᱰᱩᱢᱟ, ᱠᱷᱩᱨᱫᱟ ᱠᱷᱚᱱᱮ ᱥᱮᱴᱮᱨ ᱟᱠᱟᱱ ᱛᱟᱵᱚᱱᱟ᱾ ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱥᱟᱶᱦᱮᱫ᱾ ᱢᱟ ᱮᱱᱠᱷᱟᱱ ᱜᱚᱢᱠᱮ, ᱟᱢᱟᱜ ᱚᱱᱚᱬᱦᱮ ᱚᱬᱦᱮ ᱠᱟᱛᱮᱫ ᱟᱸᱡᱚᱢ ᱟᱵᱚᱱ ᱢᱮ᱾ ᱛᱮᱦᱮᱧ 48 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱟᱠᱷᱲᱟ ᱨᱤᱱᱤᱡ ᱯᱟᱨᱥᱮᱛ ᱜᱚᱢᱠᱮ ᱢᱟᱱᱚᱛᱟᱱ ᱱᱤᱨᱚᱧᱡᱚᱱ ᱠᱤᱥᱠᱩ, ᱮᱛᱚᱦᱚᱵ ᱠᱟᱛᱷᱟ ᱞᱮᱠᱟ ᱛᱮᱠᱤᱱ ᱥᱮᱞᱮᱫ ᱟᱠᱟᱱ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱥᱟᱶᱛᱮ ᱯᱟᱨᱥᱮᱛ ᱜᱚᱢᱠᱮ, ᱥᱟᱨᱦᱟᱣᱱᱟ ᱪᱟᱞ ᱞᱮᱠᱟ ᱛᱮᱠᱤᱱ ᱥᱮᱴᱮᱨ ᱟᱠᱟᱱ ᱢᱟᱱᱚᱛᱟᱱ ᱫᱤᱡᱚᱯᱚᱫᱚ ᱦᱟᱸᱥᱫᱟ ᱥᱟᱶᱛᱮ ᱥᱩᱛᱨᱮᱛ ᱜᱚᱢᱠᱮ, ᱥᱚᱦᱮᱫ ᱠᱚ ᱟᱨ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱥᱟᱶᱛᱮ ᱟᱸᱡᱚᱢᱤᱭᱟᱹ ᱥᱟᱱᱟᱢ ᱠᱚᱜᱮ ᱤᱧᱟᱹᱜ ᱥᱟᱦᱟ ᱥᱮᱞᱮᱫ ᱡᱚᱦᱟᱨ᱾ ᱛᱮᱦᱮᱧ ᱥᱟᱹᱜᱩᱱ ᱥᱤᱸᱜᱟᱹᱲ ᱨᱮ ᱟᱯᱮ ᱠᱚ ᱥᱟᱢᱟᱝ ᱨᱮ ᱤᱧᱟᱹᱜ ᱜᱟᱵᱟᱱ ᱟᱠᱟᱫ ᱤᱧ ᱚᱱᱚᱬᱦᱮ ᱥᱟᱶᱦᱮᱫ ᱯᱟᱲᱦᱟᱣ ᱠᱟᱛᱮᱧ ᱟᱸᱡᱚᱢ ᱟᱯᱮ ᱠᱟᱱᱟ᱾ ᱱᱚᱣᱟ ᱫᱷᱟᱹᱨᱛᱤ ᱨᱮᱫᱚ ᱥᱟᱶᱦᱮᱫ ᱦᱟᱨᱟᱭ ᱞᱟᱹᱜᱤᱫ ᱫᱚ ᱟᱯᱟᱱ ᱟᱹᱯᱤᱱ ᱡᱟᱹᱛᱤ ᱨᱤᱱ ᱜᱮᱠᱚ ᱪᱷᱩᱴᱟᱹᱣ ᱟᱠᱟᱱ ᱫᱚ᱾ ᱟᱵᱚ ᱥᱟᱱᱛᱟᱲ ᱡᱟᱹᱛᱤ ᱦᱚᱸ ᱫᱮᱵᱚᱱ ᱪᱷᱩᱴᱟᱹᱣ ᱟᱵᱚ ᱦᱚᱸ, ᱮᱴᱟᱜ ᱡᱟᱹᱛᱤ ᱠᱚ ᱞᱮᱠᱟᱜᱮ ᱟᱵᱚ ᱦᱚᱸ ᱫᱮᱞᱟᱵᱚᱱ ᱪᱷᱩᱴᱟᱹᱣ ᱟᱵᱚ ᱦᱚᱸ᱾ ᱥᱟᱶᱦᱮᱫ ᱫᱚ ᱢᱤᱫᱴᱟᱝ ᱟᱹᱨᱥᱤ ᱞᱮᱠᱟᱜᱮ ᱠᱷᱮᱨᱣᱟᱲ ᱥᱟᱶᱛᱟ ᱨᱩᱯ ᱫᱚ ᱧᱮᱞᱚᱜ ᱜᱮ, ᱥᱟᱶᱛᱟ ᱨᱮᱱᱟᱝ ᱩᱛᱱᱟᱹᱣ ᱠᱟᱹᱢᱤ ᱫᱚ ᱡᱚᱛᱚ ᱜᱮ ᱧᱮᱞ ᱧᱟᱢᱚᱜ ᱫᱚ᱾ ᱚᱞ ᱪᱤᱠᱤ ᱵᱚᱱ ᱥᱮᱪᱮᱫᱚᱜ, ᱯᱚᱛᱚᱵ ᱯᱩᱛᱷᱤ ᱵᱚᱱ ᱚᱞ ᱫᱚ, ᱯᱚᱛᱚᱵ ᱯᱩᱛᱷᱤ ᱚᱞ ᱮᱱᱟᱝ ᱜᱮ ᱥᱟᱶᱦᱮᱫ ᱫᱚ ᱦᱟᱨᱟ ᱵᱩᱨᱩᱜ ᱫᱚ᱾ ᱟᱵᱚᱨᱮᱱ ᱜᱤᱫᱽᱨᱟᱹ ᱯᱤᱫᱽᱨᱟᱹ ᱠᱚ ᱚᱞ ᱪᱤᱠᱤ ᱵᱚᱱ ᱥᱮᱪᱮᱫ ᱠᱚ, ᱛᱚᱵᱮ ᱮᱱᱟᱝ ᱜᱮ ᱯᱩᱛᱷᱤ ᱯᱟᱛᱷᱟᱢ ᱠᱚ ᱡᱚᱛᱚ ᱠᱚ ᱯᱟᱲᱦᱟᱣ ᱠᱮᱫᱚ ᱠᱮᱠᱚ᱾ ᱯᱩᱛᱷᱤ ᱯᱟᱛᱷᱟᱢ ᱯᱟᱲᱦᱟᱣ ᱮᱱᱟᱝ ᱜᱮ ᱥᱟᱶᱛᱟ ᱠᱟᱛᱷᱟ ᱫᱚ ᱵᱟᱰᱟᱭ ᱠᱚ, ᱥᱟᱶᱛᱟ ᱠᱟᱛᱷᱟ ᱠᱚ ᱵᱟᱰᱟᱭ ᱞᱮᱠᱷᱟᱱ ᱠᱚ ᱮᱴᱟᱜ ᱥᱟᱶᱛᱟ ᱵᱟᱝ ᱠᱚ ᱯᱟᱸᱡᱟᱭ ᱠᱚ᱾ ᱥᱟᱶᱛᱟ ᱦᱚᱸ ᱱᱤᱨᱚᱲ ᱜᱮ ᱛᱟᱦᱮᱱ ᱜᱮ, ᱥᱟᱶᱦᱮᱫ ᱦᱚᱸ ᱦᱟᱨᱟ ᱵᱩᱨᱩᱜ ᱜᱮ, ᱡᱟᱱᱟᱢ ᱯᱟᱹᱨᱥᱤ ᱚᱞ ᱪᱤᱠᱤ ᱫᱚ ᱡᱚᱛᱚ ᱵᱚᱱ ᱥᱮᱪᱮᱫ ᱟᱠᱚ ᱜᱮ᱾ ᱥᱟᱶᱛᱟ ᱦᱚᱸ ᱱᱟᱯᱟᱭ ᱜᱮ ᱛᱟᱦᱮᱱ ᱜᱮ, ᱥᱟᱶᱦᱮᱫ ᱦᱚᱸ ᱦᱟᱨᱟ ᱵᱩᱨᱩᱜ ᱜᱮ, ᱡᱟᱹᱛᱤ ᱥᱟᱶᱛᱟ ᱥᱟᱶᱦᱮᱫ ᱛᱟᱵᱚᱱ ᱫᱚ ᱞᱟᱦᱟ ᱨᱮᱜᱮ ᱛᱟᱦᱮᱱ ᱛᱟᱵᱚᱱ ᱫᱚ᱾ ᱢᱟ ᱛᱚᱵᱮ ᱱᱤᱱᱟᱹᱜ ᱨᱮᱜᱮ ᱟᱹᱞᱤᱧᱟᱜ ᱚᱱᱚᱬᱦᱮ ᱯᱟᱲᱦᱟᱣ ᱫᱚᱞᱤᱧ ᱠᱮᱪᱮᱫ ᱠᱮᱜᱼᱟ᱾ ᱫᱚᱦᱲᱟ ᱡᱚᱦᱟᱨ ᱢᱟ ᱛᱚᱵᱮ ᱡᱚᱛᱚ ᱜᱮ᱾ ᱡᱚᱦᱟᱨ ᱜᱮ ᱜᱚᱢᱠᱮ᱾ ᱢᱟᱱᱚᱛᱟᱱ ᱫᱟᱥᱢᱚᱛ ᱢᱩᱨᱢᱩ ᱟᱹᱰᱤ ᱱᱟᱯᱟᱭ ᱟᱡᱟᱜ ᱚᱱᱚᱬᱦᱮ ᱥᱟᱶᱦᱮᱫ ᱚᱬᱦᱮ ᱠᱟᱛᱮ ᱟᱸᱡᱚᱢᱟᱫ ᱵᱚᱱᱟᱭ᱾ ᱥᱟᱹᱨᱤ ᱠᱟᱛᱷᱟ ᱜᱮ, ᱥᱟᱶᱦᱮᱫ ᱵᱮᱜᱚᱨ ᱟᱵᱚᱣᱟᱜ ᱡᱤᱭᱚᱱ ᱫᱚ ᱵᱟᱵᱚᱱ ᱞᱟᱦᱟ ᱫᱟᱲᱮᱭᱟᱜᱼᱟ ᱥᱮ ᱵᱟᱵᱚᱱ ᱩᱛᱱᱟᱹᱣ ᱫᱟᱲᱮᱭᱟᱜᱼᱟ᱾ ᱥᱟᱶᱦᱮᱫ ᱨᱮᱱᱟᱜ ᱜᱩᱨᱩᱛᱛᱚ ᱫᱚ ᱟᱵᱚ ᱥᱚᱢᱟᱡᱽ ᱨᱮ ᱟᱹᱰᱤ ᱛᱮᱫ ᱜᱮ ᱢᱮᱱᱟᱜᱼᱟ᱾ ᱥᱟᱶᱦᱮᱫ ᱛᱟᱞᱟ ᱛᱮᱜᱮ ᱟᱵᱚ ᱵᱚᱱ ᱦᱟᱨᱟᱜᱼᱟ᱾ ᱥᱟᱶᱦᱮᱫ ᱛᱤᱱᱟᱹᱜ ᱵᱚᱱ ᱨᱟᱠᱟᱵ ᱫᱟᱲᱮᱭᱟᱜᱼᱟ ᱫᱷᱟᱹᱨᱛᱤ ᱛᱟᱞᱟᱨᱮ, ᱩᱱᱟᱹᱜ ᱜᱮ ᱟᱵᱚᱣᱟᱜ ᱱᱟᱯᱟᱭ ᱦᱩᱭᱩᱜ ᱛᱟᱵᱚᱱᱟ᱾ ᱟᱭᱟᱜ ᱚᱱᱚᱬᱦᱮ ᱛᱟᱞᱟᱛᱮ ᱥᱟᱶᱦᱮᱫ ᱨᱮᱱᱟᱜ ᱟᱹᱰᱤ ᱱᱟᱯᱟᱭ ᱠᱟᱛᱷᱟ ᱟᱨ ᱛᱮᱛᱮᱫ ᱨᱮᱱᱟᱜ ᱠᱟᱛᱷᱟᱭ ᱟᱵᱚᱭ ᱫᱤᱥᱟᱹᱣᱟᱫ ᱵᱚᱱᱟ᱾ ᱢᱟᱱᱚᱛᱟᱱ ᱫᱟᱥᱢᱚᱛ ᱢᱩᱨᱢᱩ ᱜᱚᱢᱠᱮ, ᱡᱟᱣ ᱫᱤᱱ ᱜᱮ ᱟᱢ ᱫᱚ ᱱᱚᱝᱠᱟ ᱱᱮᱣᱛᱟᱢ ᱛᱟᱦᱮᱸᱭᱮᱱᱟ, ᱥᱮᱴᱮᱨᱚᱜ ᱛᱟᱵᱚᱱᱟᱢ, ᱟᱨᱚ ᱱᱟᱯᱟᱭ ᱱᱟᱯᱟᱭ ᱜᱚᱱᱚᱝᱟᱱ ᱚᱱᱚᱬᱦᱮ ᱫᱟᱞᱮᱡ ᱟᱹᱜᱩ ᱠᱟᱛᱮ ᱱᱚᱣᱟ ᱚᱱᱚᱬᱦᱮ ᱯᱟᱲᱦᱟᱣ ᱟᱠᱷᱲᱟ ᱨᱮᱢ ᱥᱮᱞᱮᱫᱚᱜ ᱛᱟᱵᱚᱱᱟ᱾ ᱡᱚᱦᱟᱨ ᱜᱮ᱾ ᱱᱤᱛᱚᱜ ᱫᱚᱧ ᱦᱚᱦᱚᱣᱟᱭ ᱠᱟᱱᱟ ᱠᱷᱮᱞᱟᱨᱟᱢ ᱢᱩᱨᱢᱩ, ᱱᱚᱵᱚᱜᱨᱟᱢ, ᱢᱩᱨᱥᱤᱫᱟᱵᱟᱫᱽ᱾ ᱩᱱᱤᱭᱟᱜ ᱚᱱᱚᱬᱦᱮ ᱫᱚ ᱦᱚᱭ ᱫᱟᱜ᱾ ᱚᱱᱟ ᱛᱟᱭᱚᱢ ᱛᱮᱭᱟᱨᱮᱢ ᱛᱟᱦᱮᱱ ᱛᱟᱵᱚᱱᱟ ᱥᱩᱵᱳᱫᱷ ᱢᱟᱨᱰᱤ᱾ ᱢᱟ ᱮᱱᱠᱷᱟᱱ ᱠᱷᱮᱞᱟᱨᱟᱢ ᱵᱟᱹᱵᱩ, ᱟᱢᱟᱜ ᱚᱱᱚᱬᱦᱮ ᱦᱚᱭ ᱫᱟᱜ ᱚᱠᱟ ᱞᱮᱠᱟᱢ ᱜᱟᱵᱟᱱ ᱟᱠᱟᱫ ᱛᱟᱵᱚᱱᱟ, ᱚᱱᱟ ᱯᱟᱲᱦᱟᱣ ᱠᱟᱛᱮ ᱟᱸᱡᱚᱢ ᱟᱵᱚᱱ ᱢᱮ᱾ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱜᱩᱱ ᱢᱟᱱᱟᱣ ᱡᱚᱦᱟᱨ ᱮᱢ ᱠᱟᱛᱮ ᱤᱧᱟᱹᱜ ᱚᱱᱚᱬᱦᱮ ᱦᱚᱭ ᱫᱟᱜ ᱚᱱᱟᱜᱮ ᱚᱬᱦᱮ ᱠᱟᱛᱮ ᱤᱧ ᱟᱸᱡᱚᱢ ᱟᱵᱚᱱ ᱠᱟᱱᱟ᱾ ᱢᱟᱞᱫᱤᱯ ᱫᱤᱥᱚᱢ ᱦᱚᱭ ᱫᱟᱜ ᱨᱮᱱᱟᱜ ᱧᱩᱛᱩᱢᱮ ᱫᱚᱦᱚ ᱠᱮᱫᱟ ᱟᱭᱞᱟ᱾ ᱟᱸᱡᱚᱢ ᱠᱟᱛᱮ ᱵᱩᱡᱷᱟᱹᱣ ᱠᱮᱫᱟ ᱠᱚ ᱥᱟᱱᱟᱢ ᱦᱚᱲ ᱟᱹᱰᱤ ᱡᱟᱭᱞᱟ᱾ ᱯᱟᱠᱤᱥᱛᱟᱱ ᱫᱤᱥᱚᱢ ᱦᱚᱭ ᱫᱟᱜ ᱨᱮᱱᱟᱜ ᱧᱩᱛᱩᱢᱮ ᱫᱚᱦᱚ ᱠᱮᱫᱟ ᱛᱤᱛᱞᱤ᱾ ᱦᱩᱰᱩᱨ ᱥᱟᱶᱛᱮ ᱦᱚᱭ ᱫᱟᱜ ᱜᱩᱨᱞᱟᱹᱣ ᱦᱮᱡ ᱮᱱᱟ, ᱟᱨᱦᱚᱸ ᱪᱮᱴᱮᱨ ᱵᱤᱡᱽᱞᱤ᱾ ᱵᱟᱝᱞᱟᱫᱮᱥ ᱦᱚᱭ ᱫᱟᱜ ᱨᱮᱱᱟᱜ ᱧᱩᱛᱩᱢᱮ ᱫᱚᱦᱚ ᱠᱮᱫᱟ ᱯᱷᱚᱱᱤ᱾ ᱠᱷᱤᱲᱤᱭᱟᱹ ᱯᱟᱴᱮ ᱧᱤᱨ ᱦᱮᱡ ᱮᱱᱟ, ᱮᱠᱟᱞᱛᱮ ᱵᱤᱧ ᱞᱮᱠᱟ ᱩᱱᱤ᱾ ᱯᱟᱠᱤᱥᱛᱟᱱ ᱫᱤᱥᱚᱢ ᱦᱚᱭ ᱫᱟᱜ ᱨᱮᱱᱟᱜ ᱧᱩᱛᱩᱢᱮ ᱫᱚᱦᱚ ᱠᱮᱫᱟ ᱵᱩᱞᱵᱩᱞ᱾ ᱜᱤᱫᱤ ᱞᱮᱠᱟᱭ ᱢᱟᱸᱰᱨᱟᱣ ᱦᱮᱡ ᱮᱱᱟ, ᱧᱮᱞᱛᱮ ᱦᱚᱲ ᱢᱟ ᱥᱟᱱᱟᱢ ᱟᱱᱵᱷᱩᱞ᱾ ᱛᱷᱟᱭᱞᱮᱱᱰ ᱫᱤᱥᱚᱢ ᱦᱚᱭ ᱫᱟᱜ ᱨᱮᱱᱟᱜ ᱧᱩᱛᱩᱢᱮ ᱫᱚᱦᱚ ᱠᱮᱫᱟ ᱟᱢᱯᱷᱟᱱ᱾ ᱢᱮᱱᱮᱫ ᱛᱮᱫ ᱫᱚ ᱥᱮᱨᱢᱟ ᱠᱟᱱ ᱨᱮᱦᱚᱸ ᱠᱷᱚᱭ ᱠᱷᱚᱛᱤ ᱞᱮᱫᱟᱭ ᱱᱩᱭ ᱫᱚ ᱟᱹᱰᱤ ᱜᱟᱱ᱾ ᱳᱢᱟᱱ ᱫᱤᱥᱚᱢ ᱦᱚᱭ ᱫᱟᱜ ᱨᱮᱱᱟᱜ ᱧᱩᱛᱩᱢᱮ ᱫᱚᱦᱚ ᱠᱮᱫᱟ ᱤᱭᱟᱥ᱾ ᱡᱚᱥ ᱯᱟᱥᱮᱡ ᱮ ᱡᱚᱥ ᱵᱚᱱ ᱜᱮᱭᱟ, ᱵᱟᱹᱱᱩᱜᱼᱟ ᱵᱟᱧᱪᱟᱜ ᱨᱮᱱᱟᱜ ᱟᱸᱥ᱾ ᱤᱭᱮᱢᱮᱱ ᱫᱤᱥᱚᱢ ᱦᱚᱭ ᱫᱟᱜ ᱨᱮᱱᱟᱜ ᱧᱩᱛᱩᱢᱮ ᱫᱚᱦᱚ ᱠᱮᱫᱟ ᱢᱚᱪᱟ᱾ ᱟᱫᱚᱢ ᱦᱚᱲ ᱫᱚᱠᱚ ᱢᱮᱱ ᱮᱫᱟ ᱢᱚᱪᱟ ᱫᱚ ᱵᱟᱝᱟ, ᱢᱚᱠᱟ᱾ ᱥᱨᱤᱞᱚᱝᱠᱟ ᱫᱤᱥᱚᱢ ᱦᱚᱭ ᱫᱟᱜ ᱨᱮᱱᱟᱜ ᱧᱩᱛᱩᱢᱮ ᱫᱚᱦᱚ ᱠᱮᱫᱟ ᱚᱥᱚᱱᱤ᱾ ᱨᱟᱸᱜᱟᱣ ᱟᱹᱰᱤ ᱡᱟᱹᱥᱛᱤ ᱢᱮᱱᱟᱜ ᱛᱟᱭᱟ, ᱯᱟᱹᱴᱩᱵ ᱤᱫᱤᱭᱟᱭ ᱵᱟᱝᱢᱟ ᱫᱷᱤᱨᱤ ᱪᱟᱹᱴᱟᱹᱱᱤ᱾ ᱵᱷᱟᱨᱚᱛ ᱫᱤᱥᱚᱢ ᱦᱚᱭ ᱫᱟᱜ ᱨᱮᱱᱟᱜ ᱧᱩᱛᱩᱢᱮ ᱫᱚᱦᱚ ᱠᱮᱫᱟ ᱛᱮᱡᱽ᱾ ᱥᱟᱱᱟᱢᱟᱜ ᱮ ᱚᱴᱟᱝ ᱤᱫᱤᱭᱟ, ᱢᱮᱱᱟᱜ ᱛᱟᱭᱟ ᱟᱹᱰᱤ ᱫᱷᱮᱡ᱾ ᱳᱢᱟᱱ ᱫᱤᱥᱚᱢ ᱦᱚᱭ ᱫᱟᱜ ᱨᱮᱱᱟᱜ ᱧᱩᱛᱩᱢᱮ ᱫᱚᱦᱚ ᱠᱮᱫᱟ ᱦᱩᱫᱽᱦᱩᱫ᱾ ᱵᱷᱟᱹᱫᱩᱲ ᱞᱮᱠᱟᱭ ᱧᱤᱨ ᱦᱮᱡ ᱮᱱᱟ, ᱱᱩᱭ ᱢᱟ ᱮᱠᱟᱞ ᱦᱩᱫᱽᱦᱩᱫ᱾ ᱵᱟᱝᱞᱟᱫᱮᱥ ᱦᱚᱭ ᱫᱟᱜ ᱨᱮᱱᱟᱜ ᱧᱩᱛᱩᱢᱮ ᱫᱚᱦᱚ ᱠᱮᱫᱟ ᱵᱤᱯᱚᱨᱡᱚᱭ, ᱡᱟᱦᱟᱸ ᱨᱮᱱᱟᱜ ᱢᱮᱱᱮᱛ ᱛᱮᱫ ᱫᱚ ᱦᱩᱭᱩᱜ ᱠᱟᱱᱟ ᱫᱩᱨᱞᱚᱭ᱾ ᱢᱟᱞᱫᱤᱵ ᱫᱤᱥᱚᱢ ᱦᱚᱭ ᱫᱟᱜ ᱨᱮᱱᱟᱜ ᱧᱩᱛᱩᱢᱮ ᱫᱚᱦᱚ ᱠᱮᱫᱟ ᱢᱤᱛᱷᱤᱞᱤ᱾ ᱵᱟᱲᱮ ᱫᱟᱨᱮ ᱞᱮᱠᱟ ᱢᱟᱰᱮᱨ ᱟᱛᱮ ᱮᱥᱮᱫ ᱪᱟᱵᱟᱭᱟᱭ ᱜᱚᱴᱟ ᱢᱤᱛᱷᱤᱞᱤ᱾ ᱳᱢᱟᱱ ᱫᱤᱥᱚᱢ ᱦᱚᱭ ᱫᱟᱜ ᱨᱮᱱᱟᱜ ᱧᱩᱛᱩᱢᱮ ᱫᱚᱦᱚ ᱠᱮᱫᱟ ᱨᱮᱢᱟᱞ᱾ ᱨᱮᱢᱟᱞ ᱟᱸᱡᱚᱢ ᱛᱮ ᱠᱟᱞᱵᱟᱞᱟᱣ ᱟᱛᱮ ᱵᱟᱠᱚ ᱡᱟᱹᱯᱤᱫ ᱫᱟᱲᱮᱜ ᱠᱟᱱᱟ ᱮᱠᱟᱞ᱾ ᱠᱟᱛᱟᱨ ᱫᱤᱥᱚᱢ ᱦᱚᱭ ᱫᱟᱜ ᱨᱮᱱᱟᱜ ᱧᱩᱛᱩᱢᱮ ᱫᱚᱦᱚ ᱠᱮᱫᱟ ᱫᱟᱱᱟ᱾ ᱚᱱᱟ ᱟᱸᱡᱚᱢ ᱛᱮ ᱨᱮᱞ ᱜᱟᱹᱰᱤ, ᱩᱰᱟᱹᱱ ᱜᱟᱹᱰᱤ, ᱥᱠᱩᱞ ᱡᱚᱛᱚ ᱵᱚᱱᱫᱚ ᱞᱮᱱᱟ᱾ ᱡᱚᱦᱟᱨ ᱜᱮ, ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ᱾ ᱟᱭᱢᱟ ᱟᱭᱢᱟ ᱥᱟᱨᱦᱟᱣ ᱢᱟᱱᱚᱛᱟᱱ ᱠᱷᱮᱞᱟᱨᱟᱢ ᱢᱩᱨᱢᱩ ᱜᱚᱢᱠᱮ᱾ ᱟᱵᱚ ᱫᱚ ᱠᱷᱟᱹᱞᱤ ᱦᱚᱭ ᱫᱟᱜ ᱜᱮᱵᱚᱱ ᱵᱟᱲᱟᱭᱟ, ᱢᱮᱱᱠᱷᱟᱱ ᱠᱷᱮᱞᱟᱨᱟᱢ ᱵᱟᱹᱵᱩ ᱛᱤᱱ ᱨᱚᱠᱚᱢ ᱨᱮᱱᱟᱜ ᱦᱚᱭ ᱫᱟᱜ ᱢᱮᱱᱟᱜᱼᱟ ᱱᱚᱣᱟ ᱫᱷᱟᱹᱨᱛᱤ ᱨᱮ ᱦᱩᱭ ᱟᱠᱟᱱᱟ, ᱚᱱᱟᱜᱮ ᱛᱩᱢᱟᱹᱞ ᱠᱟᱛᱮ ᱟᱵᱚ ᱥᱟᱢᱟᱝ ᱨᱮᱭ ᱥᱚᱫᱚᱨ ᱠᱮᱫᱟ᱾ ᱜᱚᱢᱠᱮ ᱴᱷᱮᱱ ᱛᱟᱦᱮᱸᱭᱮᱱᱟ ᱟᱹᱰᱤ ᱟᱹᱰᱤ ᱥᱟᱨᱦᱟᱣ᱾ ᱡᱟᱣ ᱫᱤᱱ ᱜᱮ ᱱᱩᱭ ᱫᱚ ᱥᱮᱞᱮᱫ ᱨᱮ ᱢᱮᱱᱟᱭ ᱛᱟᱵᱚᱱᱟᱭ, ᱟᱨᱚ ᱥᱮᱞᱮᱫ ᱨᱮ ᱛᱟᱦᱮᱱ ᱛᱟᱵᱚᱱᱟᱭ᱾ ᱜᱚᱢᱠᱮ, ᱟᱢ ᱫᱚ ᱡᱟᱣ ᱫᱤᱱ ᱜᱮ ᱥᱟᱹᱜᱩᱱ ᱫᱟᱨᱟᱢ ᱨᱮᱞᱮ ᱫᱚᱦᱚ ᱠᱟᱢᱟ ᱟᱨᱮᱢ ᱥᱮᱴᱮᱨᱮᱫ ᱛᱟᱵᱚᱱᱟ᱾ ᱛᱮᱦᱮᱧᱟᱜ ᱚᱱᱚᱬᱦᱮ ᱱᱟᱣᱟ ᱞᱮᱠᱟᱱ ᱫᱤᱥᱟᱹᱢ ᱩᱫᱩᱜ ᱟᱫ ᱞᱮᱭᱟ, ᱟᱭᱢᱟ ᱞᱮᱠᱟᱱ ᱦᱚᱭ ᱫᱟᱜ ᱨᱮᱱᱟᱜ ᱠᱟᱛᱷᱟ ᱞᱮ ᱵᱟᱲᱟᱭ ᱠᱮᱫᱟ᱾ ᱱᱚᱝᱠᱟ ᱜᱮ ᱛᱟᱭᱚᱢ ᱫᱤᱱ ᱨᱮᱦᱚᱸ ᱱᱟᱯᱟᱭ ᱱᱟᱯᱟᱭ ᱟᱢᱟᱜ ᱚᱱᱚᱬᱦᱮ ᱱᱚᱰᱮᱢ ᱥᱚᱫᱚᱨ ᱛᱟᱵᱚᱱᱟ᱾ ᱥᱟᱹᱜᱩᱱ ᱫᱟᱨᱟᱢᱮᱢ ᱛᱟᱦᱮᱱᱟ᱾ ᱱᱟᱯᱟᱭ ᱛᱟᱦᱮᱱ ᱢᱮ᱾ ᱱᱤᱛᱚᱜ ᱫᱚᱧ ᱱᱮᱦᱚᱨᱟᱭ ᱠᱟᱱᱟ ᱥᱩᱵᱳᱫᱷ ᱢᱟᱨᱰᱤ, ᱟᱭᱟᱜ ᱚᱱᱚᱬᱦᱮ ᱨᱮᱱᱟᱜ ᱧᱩᱛᱩᱢ ᱟᱫᱚ ᱛᱤᱥᱮᱢ ᱫᱩᱞᱟᱹᱲᱟᱹᱧᱟ᱾ ᱱᱚᱵᱚᱜᱨᱟᱢ ᱢᱩᱨᱥᱤᱫᱟᱵᱟᱫᱽ ᱠᱷᱚᱱᱮ ᱥᱮᱴᱮᱨᱚᱜ ᱠᱟᱱ ᱛᱟᱵᱚᱱᱟᱭ ᱥᱩᱵᱳᱫᱷ ᱢᱟᱨᱰᱤ᱾ ᱢᱟ ᱮᱱᱠᱷᱟᱱ ᱥᱩᱵᱳᱫᱷ ᱵᱟᱹᱵᱩ, ᱟᱢᱟᱜ ᱚᱱᱚᱬᱦᱮ ᱚᱬᱦᱮ ᱠᱟᱛᱮ ᱟᱸᱡᱚᱢ ᱟᱵᱚᱱ ᱢᱮ᱾ ᱡᱚᱦᱟᱨ ᱜᱮ, ᱥᱟᱹᱜᱩᱱ ᱥᱤᱸᱜᱟᱹᱲ᱾ 48 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱛᱮᱦᱮᱧᱟᱜ ᱤᱧᱟᱹᱜ ᱜᱟᱜ ᱜᱟᱵᱟᱱ ᱚᱱᱚᱬᱦᱮ ᱟᱫᱚ ᱛᱤᱥᱮᱢ ᱫᱩᱞᱟᱹᱲᱟᱹᱧᱟ, ᱱᱤᱭᱟᱹ ᱯᱟᱲᱦᱟᱣ ᱠᱟᱛᱮ ᱤᱧ ᱟᱸᱡᱚᱢ ᱟᱵᱚᱱ ᱠᱟᱱᱟ᱾ ᱪᱤᱲᱤᱭᱟᱹ ᱠᱚᱬᱮᱢ ᱫᱟᱬᱟ ᱟᱹᱪᱩᱨ ᱠᱮᱫ, ᱟᱹᱰᱤ ᱥᱟᱸᱜᱮ ᱜᱟᱛᱟᱠ ᱨᱮᱱ ᱢᱟᱹᱱᱢᱤᱢ ᱧᱟᱢ ᱠᱮᱫ ᱠᱚ᱾ ᱟᱯᱟᱱ ᱟᱹᱯᱤᱱ ᱯᱟᱹᱨᱥᱤ ᱥᱟᱜᱟᱲ ᱟᱛᱮ ᱞᱟᱜᱟ ᱞᱟᱦᱟ ᱨᱮᱠᱚ ᱪᱷᱩᱴᱟᱹᱣ ᱟᱠᱟᱱ ᱠᱚ᱾ ᱤᱧ ᱢᱟ ᱟᱢᱟᱜ ᱡᱟᱱᱟᱢ ᱯᱟᱹᱨᱥᱤ ᱠᱟᱹᱱᱟᱹᱧ, ᱮᱱᱛᱮ ᱨᱮᱦᱚᱸ ᱟᱢᱮᱢ ᱰᱷᱤᱞᱟᱹᱣ ᱤᱫᱤᱧ᱾ ᱪᱷᱟᱹᱛᱤᱠ ᱠᱚᱣᱟᱜ ᱯᱟᱹᱨᱥᱤ ᱟᱛᱮᱢ ᱫᱚᱱ ᱵᱟᱲᱟᱭ, ᱡᱟᱱᱟᱢ ᱯᱟᱹᱨᱥᱤ ᱛᱟᱢ ᱮᱠᱟᱞᱮᱢ ᱦᱤᱲᱤᱧ᱾ ᱟᱢᱟᱜ ᱯᱟᱹᱨᱥᱤ ᱥᱟᱶᱦᱮᱫ ᱞᱟᱠᱪᱟᱨ ᱡᱷᱚᱛᱚ ᱢᱮᱱᱟᱜ ᱛᱟᱢ, ᱞᱟᱭ ᱞᱟᱠᱪᱟᱨ ᱟᱹᱨᱤᱪᱟᱹᱞᱤ ᱦᱚᱸ ᱥᱟᱱᱟᱢ ᱠᱷᱚᱱ ᱥᱚᱨᱮᱥ ᱜᱮᱛᱟᱢ᱾ ᱚᱞ ᱪᱤᱠᱤ ᱚᱞ ᱢᱟ ᱛᱟᱢ ᱴᱟᱲᱟᱝ ᱞᱤᱠᱟᱹᱱ ᱜᱚᱲᱦᱚᱱ, ᱨᱚᱲ ᱟᱸᱡᱚᱢᱚᱜ ᱛᱟᱢ ᱴᱟᱲᱟᱝ ᱴᱟᱲᱟᱝ᱾ ᱮᱱᱦᱚᱸ ᱪᱮᱫᱟᱜ ᱟᱢ ᱫᱚᱢ ᱛᱟᱭᱚᱢ ᱟᱠᱟᱱ? ᱟᱞᱚᱢ ᱛᱟᱦᱮᱱ ᱟᱢ ᱫᱚ ᱩᱠᱩ ᱫᱟᱱᱟᱝ᱾ ᱮᱱᱛᱮ ᱨᱮᱦᱚᱸ ᱟᱢ ᱫᱚ ᱛᱚᱞ ᱜᱟᱹᱲᱤ ᱞᱮᱠᱟᱢ ᱫᱚᱫᱚᱱ ᱠᱟᱱ, ᱡᱟᱱᱟᱢ ᱯᱟᱹᱨᱥᱤ ᱛᱟᱢ ᱫᱚ ᱱᱤᱛ ᱦᱚᱸᱢ ᱵᱟᱢ ᱵᱮᱸᱜᱮᱫ ᱟᱛᱟᱢ ᱠᱟᱱ᱾ ᱤᱧ ᱫᱚ ᱟᱹᱰᱤ ᱞᱤᱪᱟᱹᱲ ᱫᱚ ᱟᱞᱚᱢ ᱦᱩᱫᱤᱥᱤᱧᱟ, ᱤᱧ ᱫᱚ ᱟᱞᱚᱢ ᱰᱷᱤᱞᱟᱹᱣᱤᱧᱟ᱾ ᱞᱟᱹᱭ ᱪᱟᱞ ᱠᱟᱛᱷᱟ ᱟᱸᱡᱚᱢ ᱛᱮ ᱤᱧ ᱫᱚ ᱟᱞᱚᱢ ᱟᱹᱲᱤᱥᱤᱧᱟ᱾ ᱟᱨᱦᱚᱸᱧ ᱞᱟᱹᱭᱟᱢ ᱠᱟᱱ, ᱟᱨᱦᱚᱸᱧ ᱞᱟᱹᱭᱟᱢ ᱠᱟᱱᱟ, ᱟᱸᱡᱚᱢ ᱢᱮ᱾ ᱥᱤᱧᱚᱛ ᱫᱤᱥᱚᱢ ᱨᱮᱱᱟᱜ ᱦᱚᱠ ᱦᱤᱛ ᱨᱮ ᱤᱨᱟᱹᱞ ᱛᱷᱚᱠ ᱨᱮᱧ ᱥᱮᱞᱮᱫ ᱟᱠᱟᱱ 203 ᱥᱟᱞ ᱥᱮᱨᱢᱟ ᱨᱮᱭᱟᱜ 22 ᱰᱤᱥᱮᱢᱵᱚᱨ ᱨᱮ᱾ ᱦᱚᱠ ᱞᱮᱠᱟᱛᱮ ᱡᱟᱱᱟᱢ ᱯᱟᱹᱨᱥᱤ ᱛᱮ ᱚᱞᱚᱜ ᱯᱚᱲᱦᱚᱱ ᱫᱟᱣ ᱤᱧ ᱧᱟᱢ ᱟᱠᱟᱫ᱾ ᱱᱚᱣᱟ ᱧᱮᱞᱛᱮ ᱟᱢᱨᱮᱱ ᱵᱚᱠᱚ ᱵᱚᱭᱦᱟ ᱠᱚ ᱟᱹᱰᱤ ᱪᱤᱱᱛᱟᱹ ᱨᱮᱠᱚ ᱧᱩᱨ ᱟᱠᱟᱱ᱾ ᱯᱩᱭᱞᱩ ᱪᱟᱱᱟᱪ ᱠᱷᱚᱱ ᱞᱟᱯᱷᱟᱝ ᱪᱟᱱᱟᱪ ᱚᱞᱚᱜ ᱯᱚᱲᱦᱚᱱ ᱮᱛᱚᱦᱚᱵ ᱟᱠᱟᱱ ᱢᱟᱹᱭ ᱵᱟᱹᱵᱩ ᱛᱟᱠᱚ ᱟᱵᱚᱨᱮᱱ ᱚᱞᱚᱜ ᱯᱚᱲᱦᱚᱱ ᱨᱮᱠᱚ ᱪᱷᱩᱴᱟᱹᱣ ᱟᱠᱟᱱ᱾ ᱱᱚᱣᱟ ᱠᱚ ᱧᱮᱞ ᱠᱟᱛᱮ ᱟᱢᱨᱮᱱ ᱵᱚᱠᱚ ᱵᱚᱭᱦᱟ ᱠᱚ ᱚᱞᱪᱤᱠᱤ ᱱᱟᱦᱤ ᱪᱟᱞᱮᱜᱟ ᱨᱚᱨᱚᱲ ᱠᱟᱱ ᱠᱚ᱾ ᱵᱚᱠᱚ ᱵᱚᱭᱦᱟ ᱫᱚᱠᱚ ᱵᱟᱝ ᱠᱟᱱ ᱩᱱᱠᱩ, ᱟᱢᱟᱜ ᱥᱟᱶᱛᱟ ᱨᱮᱱ ᱢᱟᱨᱟᱝ ᱵᱟᱹᱭᱨᱤ ᱠᱟᱱ ᱠᱚ᱾ ᱥᱟᱱᱟᱢ ᱠᱷᱮᱨᱣᱟᱞ ᱥᱟᱱᱛᱟᱞ ᱴᱷᱮᱱ ᱤᱧᱟᱜ ᱱᱮᱦᱚᱨ, ᱟᱯᱮ ᱟᱞᱚᱯᱮ ᱟᱹᱲᱤᱥᱤᱧᱟ, ᱡᱚᱛᱚᱱᱤᱧ ᱯᱮ, ᱮᱠᱟᱞ ᱟᱞᱚᱯᱮ ᱮᱫᱽᱨᱮᱣᱤᱧᱟ, ᱡᱟᱭᱡᱩᱜᱽ ᱡᱤᱭᱚᱱ ᱫᱩᱞᱟᱹᱲᱤᱧ ᱯᱮ᱾ ᱱᱚᱣᱟ ᱠᱟᱛᱷᱟᱧ ᱞᱟᱹᱭ ᱮᱫᱟ ᱪᱮᱫᱟᱜ, ᱵᱟᱰᱟᱭᱟᱯᱮ ᱠᱤ ᱟᱯᱮ ᱥᱟᱱᱟᱢ? ᱡᱟᱱᱟᱢ ᱫᱟᱛᱟ ᱩᱫᱩᱜ ᱢᱟᱨᱥᱟᱞ ᱰᱟᱦᱟᱨ ᱛᱮ ᱟᱹᱭᱩᱨ ᱤᱫᱤ ᱯᱮᱭᱟᱹᱧ ᱟᱯᱮ ᱥᱟᱱᱟᱢ᱾ ᱤᱧᱤᱧ ᱨᱤᱠᱟᱹᱣ ᱟᱠᱟᱫ ᱩᱢᱮᱨ ᱤᱧᱟᱜ 100 ᱥᱮᱨᱢᱟ ᱦᱩᱭᱩᱜ ᱢᱟᱲᱟᱝ ᱚᱞᱪᱤᱠᱤ ᱟᱠᱷᱚᱨ ᱛᱟᱞᱟᱛᱮ ᱥᱮᱪᱮᱫ ᱯᱮᱭᱟ, ᱟᱞᱚᱯᱮ ᱛᱟᱦᱮᱱ ᱩᱠᱩ ᱫᱟᱱᱟᱝ᱾ ᱠᱷᱮᱨᱣᱟᱞ ᱥᱟᱱᱛᱟᱞ, ᱪᱮᱫᱟᱜ ᱮᱢ ᱛᱷᱤᱨ ᱮᱱᱟ? ᱢᱮᱫ ᱫᱟᱜ ᱛᱟᱢ ᱪᱮᱦᱮᱞ ᱪᱮᱯᱮᱞ, ᱨᱚᱲ ᱫᱚ ᱚᱠᱚᱨ ᱛᱟᱢ? ᱱᱤᱛ ᱫᱚ ᱯᱟᱞᱮᱱᱮᱢ ᱵᱩᱡᱽ ᱛᱤᱭᱟᱹᱜ ᱠᱮᱫᱟ, ᱛᱤᱱᱟᱹᱜ ᱥᱟᱹᱨᱤ ᱠᱟᱛᱷᱟᱧ ᱨᱚᱲ ᱟᱠᱟᱫ ᱢᱮ᱾ ᱱᱮᱦᱚᱨᱟᱢ ᱠᱟᱹᱱᱟᱹᱧ ᱥᱟᱱᱛᱟᱞᱤ ᱯᱟᱹᱨᱥᱤ, ᱢᱟᱱᱚᱛ ᱡᱚᱦᱟᱨᱟᱢ ᱠᱟᱹᱱᱟᱹᱧ᱾ ᱟᱹᱰᱤ ᱜᱤᱧ ᱰᱷᱤᱞᱟᱹᱣ ᱟᱠᱟᱫ ᱢᱮ, ᱚᱱᱟ ᱠᱷᱟᱹᱛᱤᱨ ᱱᱮᱦᱚᱨ ᱡᱚᱦᱟᱨ ᱟᱛᱮ ᱤᱠᱟᱹᱧ ᱠᱚᱠᱚᱭ ᱠᱟᱱ᱾ ᱡᱚᱜᱟᱣ ᱡᱚᱛᱚᱱ ᱟᱛᱮᱧ ᱫᱚᱦᱚ ᱢᱮᱭᱟ, ᱡᱟᱭᱡᱩᱜᱽ ᱡᱚᱱᱚᱢ ᱡᱚᱱᱚᱢ᱾ ᱫᱩᱞᱟᱹᱲ ᱡᱚᱛᱚᱱ ᱟᱛᱮᱧ ᱫᱚᱦᱚ ᱢᱮᱭᱟ, ᱡᱤᱣᱮᱫ ᱡᱚᱱᱚᱢ ᱡᱚᱱᱚᱢ᱾ ᱡᱚᱦᱟᱨ ᱜᱮ᱾ ᱡᱚᱦᱟᱨ ᱜᱮ᱾ ᱜᱟᱛᱮ ᱫᱩᱞᱟᱹᱲ ᱠᱟᱛᱷᱟ ᱵᱚᱱ ᱟᱸᱡᱚᱢ ᱟᱠᱟᱫᱟ, ᱡᱩᱨᱤ ᱫᱩᱞᱟᱹᱲ ᱠᱟᱛᱷᱟ ᱵᱚᱱ ᱟᱸᱡᱚᱢ ᱟᱠᱟᱫᱟ, ᱢᱮᱱᱠᱷᱟᱱ ᱢᱟᱱᱚᱛᱟᱱ ᱥᱩᱵᱳᱫᱷ ᱢᱟᱨᱰᱤ ᱜᱚᱢᱠᱮ ᱟᱭᱟᱜ ᱚᱱᱚᱬᱦᱮ ᱛᱟᱞᱟᱛᱮ ᱟᱵᱚᱣᱟᱜ ᱡᱟᱹᱛᱤ, ᱯᱟᱹᱨᱥᱤ, ᱥᱟᱶᱛᱟ ᱨᱮᱱᱟᱝ ᱱᱩᱱᱟᱹᱝ ᱜᱟᱹᱦᱤᱨ ᱫᱩᱞᱟᱹᱲ ᱨᱮᱱᱟᱝ ᱠᱟᱛᱷᱟ ᱟᱵᱚ ᱥᱟᱢᱟᱝ ᱨᱮ ᱜᱟᱜ ᱜᱟᱵᱟᱱ ᱠᱟᱛᱮ ᱞᱟᱹᱭ ᱥᱚᱫᱚᱨᱟᱜ ᱵᱚᱱᱟᱭ, ᱡᱟᱦᱟᱸ ᱫᱚ ᱟᱹᱰᱤ ᱩᱭᱦᱟᱹᱨᱟᱱᱟᱜ ᱞᱮᱠᱟ ᱟᱨ ᱢᱚᱱᱮ ᱡᱤᱣᱤ ᱨᱮ ᱵᱷᱮᱫᱟᱣ ᱟᱱᱟᱜ ᱞᱮᱠᱟᱜᱮ᱾ ᱚᱱᱟᱛᱮ ᱢᱟᱱᱚᱛᱟᱱ ᱥᱩᱵᱳᱫᱷ ᱢᱟᱨᱰᱤ ᱜᱚᱢᱠᱮ, ᱱᱚᱣᱟ ᱟᱠᱷᱲᱟ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ ᱛᱟᱦᱮᱸᱭᱮᱱᱟ᱾ ᱡᱟᱣ ᱫᱤᱱ ᱜᱮ ᱜᱚᱢᱠᱮ ᱫᱚ ᱱᱚᱣᱟ ᱟᱠᱷᱲᱟ ᱨᱮ ᱱᱮᱣᱛᱟᱭ ᱛᱟᱦᱮᱱ ᱠᱟᱱᱟᱭ, ᱥᱮᱞᱮᱫᱚᱜᱼᱟᱭ᱾ ᱱᱟᱯᱟᱭ ᱱᱟᱯᱟᱭ ᱟᱨᱦᱚᱸ ᱟᱭᱟᱜ ᱱᱟᱣᱟ ᱥᱤᱨᱡᱚᱱ ᱚᱱᱚᱬᱦᱮ ᱟᱵᱚ ᱛᱟᱞᱟᱨᱮ ᱥᱟᱢᱟᱝ ᱥᱚᱫᱚᱨᱟᱭ, ᱱᱤᱭᱟᱹᱜᱮ ᱟᱸᱥ ᱛᱟᱦᱮᱸᱭᱮᱱᱟ᱾ ᱱᱚᱣᱟ ᱛᱟᱭᱚᱢ ᱱᱮᱦᱚᱨᱟᱭ ᱠᱟᱹᱱᱟᱹᱧ ᱢᱚᱝᱜᱚᱞᱟ ᱯᱨᱚᱥᱟᱫᱽ ᱴᱩᱰᱩ, ᱡᱟᱦᱟᱸᱭ ᱫᱚ ᱠᱷᱚᱲᱚᱜᱽᱯᱩᱨ ᱠᱷᱚᱱᱮ ᱥᱮᱴᱮᱨᱚᱜ ᱠᱟᱱ ᱛᱟᱵᱚᱱᱟᱭ᱾ ᱟᱭᱟᱜ ᱚᱱᱚᱬᱦᱮ ᱨᱮᱱᱟᱜ ᱧᱩᱛᱩᱢ ᱯᱟᱞᱟ ᱵᱷᱟᱶᱟᱨ, ᱯᱟᱞᱚ ᱵᱷᱟᱶᱟᱨ᱾ ᱟᱪᱪᱷᱟ ᱜᱚᱢᱠᱮ, ᱱᱚᱣᱟ ᱠᱤ ᱴᱷᱤᱠᱤᱧ ᱞᱟᱹᱭᱫᱟ ᱥᱮ ᱟᱢᱟᱜ ᱫᱚ ᱪᱮᱫ ᱚᱱᱚᱬᱦᱮ ᱨᱮᱱᱟᱜ ᱧᱩᱛᱩᱢ? ᱯᱟᱜᱽᱞᱟ ᱵᱷᱟᱶᱟᱨ᱾ ᱟᱪᱪᱷᱟ, ᱚᱸᱰᱮ ᱫᱚ ᱚᱞ ᱨᱮ ᱚᱱᱠᱟ ᱴᱷᱤᱠ ᱵᱟᱝ ᱛᱟᱦᱮᱸ ᱠᱟᱱᱟ᱾ ᱡᱟᱭᱦᱳᱠ, ᱯᱟᱜᱽᱞᱟ᱾ ᱦᱮᱸ, ᱯᱟᱜᱽᱞᱟ ᱵᱷᱟᱶᱟᱨ᱾ ᱟᱢᱟᱜ ᱚᱱᱚᱬᱦᱮ ᱨᱮᱱᱟᱜ ᱧᱩᱛᱩᱢ ᱯᱟᱜᱽᱞᱟ ᱵᱷᱟᱶᱟᱨ᱾ ᱢᱟ, ᱚᱱᱚᱬᱦᱮ ᱠᱟᱛᱮ ᱟᱸᱡᱚᱢ ᱟᱵᱚᱱᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱥᱩᱛᱨᱮᱛ ᱯᱟᱨᱥᱮᱛ ᱜᱚᱢᱠᱮ, ᱥᱟᱶᱛᱟᱞᱤᱭᱟᱹ, ᱚᱱᱚᱬᱦᱤᱭᱟᱹ, ᱥᱮᱨᱮᱧ ᱨᱩᱥᱤᱠᱟ, ᱧᱮᱧᱮᱞᱤᱭᱟᱹ, ᱢᱟᱨᱟᱝ ᱡᱚᱦᱟᱨ ᱟᱨ ᱫᱩᱞᱟᱹᱲ᱾ ᱤᱧᱟᱹᱜ ᱚᱱᱚᱬᱦᱮ ᱯᱟᱲᱦᱟᱣ ᱠᱟᱛᱮ ᱟᱸᱡᱚᱢ᱾ ᱱᱩᱭ ᱦᱚᱸ ᱱᱚᱣᱟ ᱦᱤᱲᱤᱧ ᱟᱨ ᱵᱟᱝ ᱫᱚ ᱜᱚᱦᱚᱲ ᱥᱩᱨ ᱥᱟᱦᱟᱨ ᱵᱟᱝ ᱫᱚᱭ ᱴᱷᱮᱞᱟᱣ ᱥᱚᱦᱚᱨ ᱵᱟᱦᱟ ᱨᱮᱱᱟᱜ ᱟᱧᱪᱟᱨ᱾ ᱵᱟᱹᱱᱩᱜ ᱵᱚᱛᱚᱨ ᱠᱟᱛᱮ ᱤᱧ ᱯᱟᱨᱚᱢ ᱫᱚ ᱞᱟᱹᱜᱤᱫ ᱟᱜᱼᱥᱟᱨ ᱵᱟᱝ ᱫᱚᱧ ᱯᱟᱸᱡᱟᱭ ᱫᱚ ᱜᱚᱢᱠᱮ, ᱢᱩᱪᱟᱹᱫ ᱟᱠᱟᱱ ᱛᱟᱢᱟ? ᱦᱮᱞᱳ, ᱜᱚᱢᱠᱮ, ᱢᱩᱪᱟᱹᱫ ᱟᱠᱟᱱ ᱛᱟᱢᱟ? ᱵᱟᱝ ᱟᱸᱡᱚᱢᱚᱜ ᱠᱟᱱ ᱛᱟᱢᱟ᱾ ᱡᱟᱭᱦᱳᱠ, ᱢᱟᱱᱚᱛᱟᱱ ᱢᱚᱝᱜᱚᱞᱟ ᱯᱨᱚᱥᱟᱫᱽ ᱴᱩᱰᱩ, ᱡᱟᱦᱟᱸᱭ ᱠᱷᱚᱲᱚᱜᱽᱯᱩᱨ ᱠᱷᱚᱱᱮ ᱦᱮᱡ ᱞᱮᱱᱟᱭ, ᱟᱫᱚ ᱱᱮᱴ ᱨᱮᱱᱟᱜ ᱡᱟᱦᱟᱱᱟᱜ ᱜᱚᱱᱰᱚᱜᱳᱞ ᱠᱷᱟᱹᱛᱤᱨ ᱟᱫᱚ ᱟᱭᱟᱜ ᱚᱱᱚᱬᱦᱮ ᱫᱚ ᱴᱷᱤᱠ ᱥᱟᱺᱦᱤᱡ ᱫᱚ ᱵᱟᱝ ᱟᱸᱡᱚᱢ ᱥᱟᱹᱛ ᱞᱮᱱᱟ᱾ ᱮᱱ ᱨᱮᱦᱚᱸ ᱟᱹᱰᱤ ᱱᱟᱯᱟᱭ ᱚᱱᱚᱬᱦᱮ ᱯᱟᱲᱦᱟᱣ ᱟᱸᱡᱚᱢᱟᱫ ᱵᱚᱱᱟᱭ᱾ ᱟᱨᱚ ᱛᱟᱭᱚᱢ ᱫᱤᱱ ᱨᱮᱦᱚᱸ ᱱᱚᱝᱠᱟ ᱜᱮ ᱟᱨᱚ ᱥᱮᱴᱮᱨᱚᱜᱼᱟᱭ, ᱱᱤᱭᱟᱹ ᱜᱮ ᱟᱸᱥ᱾ ᱥᱟᱹᱜᱩᱱ ᱫᱟᱨᱟᱢᱮ ᱛᱟᱦᱮᱸᱭᱮᱱᱟ᱾ ᱜᱚᱢᱠᱮ᱾ ᱟᱨ ᱥᱮᱨᱮᱧ ᱞᱟᱹᱜᱤᱫ ᱤᱧ ᱱᱮᱦᱚᱨᱟᱭ ᱠᱟᱱᱟ ᱥᱚᱢᱚᱞᱟ ᱦᱮᱢᱵᱨᱚᱢ, ᱡᱷᱟᱲᱜᱨᱟᱢ᱾ ᱢᱟᱱᱚᱛᱤᱭᱟᱹ ᱥᱚᱢᱚᱞᱟ ᱦᱮᱢᱵᱨᱚᱢ, ᱡᱷᱟᱲᱜᱨᱟᱢ ᱠᱷᱚᱱ ᱡᱟᱦᱟᱸᱢ ᱥᱮᱴᱮᱨ ᱟᱠᱟᱱ ᱛᱟᱵᱚᱱᱟ, ᱢᱟ ᱟᱫᱚ ᱟᱢ ᱠᱟᱹᱴᱤᱡ ᱱᱤᱛᱚᱜ ᱫᱚ ᱥᱮᱨᱮᱧ ᱟᱸᱡᱚᱢ ᱟᱵᱚᱱ ᱢᱮ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱱᱚᱣᱟ 48 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ ᱢᱟᱨᱟᱝ ᱠᱚᱫᱚ ᱤᱧᱟᱹᱜ ᱚᱛ ᱡᱟᱯᱟᱜ ᱜᱚᱰ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱠᱚ ᱠᱟᱱᱟ᱾ ᱤᱧ ᱫᱚ ᱯᱚᱨᱚᱵᱽ ᱨᱟᱦᱟ ᱛᱮ ᱢᱤᱫᱴᱟᱝ ᱥᱮᱨᱮᱧ ᱜᱟᱵᱟᱱ ᱟᱠᱟᱱ, ᱚᱱᱟᱜᱮ ᱥᱮᱨᱮᱧ ᱠᱟᱛᱮᱧ ᱟᱸᱡᱚᱢ ᱟᱵᱚᱱ ᱠᱟᱱᱟ᱾ ᱡᱚᱦᱟᱨ, ᱱᱚᱣᱟ ᱥᱮᱨᱮᱧ ᱫᱚ ᱱᱚᱰᱮ ᱜᱤᱧ ᱢᱩᱪᱟᱹᱫ ᱠᱮᱫᱟ᱾ ᱮᱠᱟᱞ ᱥᱟᱹᱨᱤ ᱠᱟᱛᱷᱟ᱾ ᱜᱚᱴᱟ ᱫᱤᱥᱚᱢ ᱫᱟᱬᱟᱱ ᱨᱮᱦᱚᱸ ᱡᱟᱱᱟᱢ ᱫᱤᱥᱚᱢ ᱞᱮᱠᱟ ᱫᱚ ᱫᱤᱥᱚᱢ ᱵᱟᱢ ᱧᱟᱢᱟ᱾ ᱵᱟᱝᱞᱟ, ᱦᱤᱱᱫᱤ, ᱤᱝᱨᱮᱡᱤ ᱡᱟᱦᱟᱱᱟᱜ ᱪᱤᱠᱤ ᱛᱮᱢ ᱪᱮᱫᱚᱜ ᱨᱮᱦᱚᱸ ᱡᱟᱱᱟᱢ ᱟᱲᱟᱝ ᱞᱮᱠᱟᱱ ᱫᱚ ᱥᱤᱵᱤᱞ ᱫᱚ ᱵᱟᱢ ᱧᱟᱢᱟ᱾ ᱚᱱᱟᱛᱮ ᱡᱟᱱᱟᱢ ᱫᱤᱥᱚᱢ ᱟᱨ ᱡᱟᱱᱟᱢ ᱟᱲᱟᱝ ᱤᱫᱤ ᱠᱟᱛᱮ ᱱᱟᱯᱟᱭ ᱜᱟᱜ ᱜᱟᱵᱟᱱ ᱥᱮᱨᱮᱧ ᱟᱹᱰᱤ ᱢᱚᱡᱽ ᱨᱟᱦᱟᱛᱮ ᱟᱵᱚᱭ ᱥᱮᱨᱮᱧ ᱟᱸᱡᱚᱢᱟᱫ ᱵᱚᱱᱟ, ᱡᱟᱦᱟᱸ ᱫᱚ ᱟᱵᱚᱣᱟᱜ ᱢᱚᱱᱮ ᱡᱤᱣᱤ ᱨᱮ ᱵᱷᱮᱫᱟᱣ ᱮᱱᱟ᱾ ᱢᱟᱱᱚᱛᱟᱱ ᱥᱚᱢᱚᱞᱟ ᱦᱮᱢᱵᱨᱚᱢ, ᱢᱟᱱᱚᱛᱟᱱᱤ ᱥᱚᱢᱚᱞᱟ ᱦᱮᱢᱵᱨᱚᱢ ᱜᱚᱢᱠᱮ ᱴᱷᱮᱱ ᱛᱟᱦᱮᱸᱭᱮᱱᱟ ᱟᱭᱢᱟ ᱟᱭᱢᱟ ᱥᱟᱨᱦᱟᱣ᱾ ᱡᱟᱣᱜᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱫᱚ ᱥᱮᱞᱮᱫ ᱢᱮᱱᱟᱭ ᱜᱮᱭᱟ᱾ ᱟᱨᱦᱚᱸ ᱥᱟᱹᱜᱩᱱ ᱫᱟᱨᱟᱢ ᱛᱟᱦᱮᱸᱭᱮᱱᱟ ᱥᱮ ᱱᱮᱣᱛᱟ ᱦᱚᱸ ᱛᱟᱦᱮᱱ ᱠᱟᱱᱟ᱾ ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱥᱮᱴᱮᱨᱚᱜᱼᱟᱭ ᱟᱨ ᱟᱵᱚ ᱟᱭᱟᱜ ᱥᱮᱨᱮᱧ ᱨᱟᱦᱟᱭ ᱟᱬᱛᱤ ᱟᱵᱚᱱᱟ᱾ ᱢᱟ ᱮᱱᱠᱷᱟᱱ ᱱᱤᱛᱚᱜ ᱫᱚ ᱚᱱᱚᱬᱦᱮ ᱯᱟᱲᱦᱟᱣ ᱟᱠᱷᱲᱟ ᱥᱮᱫ ᱜᱮᱵᱚᱱ ᱥᱮᱱ ᱞᱮᱱ ᱜᱮ᱾ ᱢᱟᱱᱚᱛᱟᱱ ᱪᱟᱸᱫᱽᱨᱤᱞ ᱵᱮᱥᱨᱟ, ᱡᱟᱦᱟᱸᱭᱟᱜ ᱧᱩᱛᱩᱢ ᱨᱚᱢᱮᱥ, ᱥᱟᱜᱚᱞ ᱠᱟᱱᱟᱞᱤ ᱵᱟᱸᱠᱩᱲᱟ ᱠᱷᱚᱱ ᱮ ᱥᱮᱴᱮᱨ ᱟᱠᱟᱱ ᱛᱟᱵᱚᱱᱟ᱾ ᱟᱭᱟᱜ ᱚᱱᱚᱬᱦᱮ ᱨᱮᱱᱟᱜ ᱧᱩᱛᱩᱢ ᱤᱧᱟᱹᱜ ᱚᱱᱚᱬᱦᱮ᱾ ᱢᱟᱱᱚᱛᱟᱱ ᱪᱟᱸᱫᱽᱨᱤᱞ ᱵᱮᱥᱨᱟ, ᱢᱟ ᱮᱱᱠᱷᱟᱱ ᱟᱢᱟᱜ ᱚᱱᱚᱬᱦᱮ, ᱤᱧᱟᱹᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱢᱟᱱᱚᱛᱟᱱ ᱪᱟᱸᱫᱽᱨᱤᱞ ᱵᱮᱥᱨᱟ᱾ ᱛᱮᱦᱮᱧᱟᱜ 48 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱵᱷᱟᱨᱪᱩᱣᱟᱞ ᱟᱠᱷᱲᱟ ᱨᱮ ᱥᱮᱴᱮᱨ ᱟᱠᱟᱱ ᱥᱟᱱᱟᱢ ᱢᱟᱱᱚᱛᱟᱱ ᱢᱟᱱᱚᱛᱟᱱᱤ ᱠᱚ, ᱤᱧᱟᱹᱜ ᱢᱟᱹᱱ ᱢᱟᱱᱚᱛ ᱡᱚᱦᱟᱨ᱾ ᱚᱠᱛᱚ ᱢᱟ ᱯᱚᱞᱚᱢᱚᱜ, ᱠᱟᱛᱷᱟ ᱵᱟᱹᱧ ᱛᱚᱸᱜᱮ ᱟᱫᱚ᱾ ᱱᱤᱛᱟᱜ ᱚᱬᱦᱮ ᱧᱩᱛᱩᱢ ᱫᱚ ᱤᱧᱟᱹᱜ ᱚᱱᱚᱬᱦᱮ᱾ ᱟᱹᱰᱤ ᱦᱟᱦᱟᱲᱟᱜ ᱜᱮᱢ ᱵᱩᱡᱷᱟᱹᱣᱟ᱾ ᱡᱟᱦᱟᱸ ᱛᱤᱱᱟᱹᱜ ᱚᱱᱚᱬᱦᱮᱢ ᱯᱟᱲᱦᱟᱣᱟ, ᱜᱮᱱᱛᱮ ᱜᱮᱱᱮᱡ, ᱪᱷᱚᱱᱫᱚ ᱛᱮ ᱜᱟᱜ ᱜᱟᱞᱟᱝ, ᱱᱟᱦᱟᱜ ᱫᱚ ᱟᱝᱠᱩᱨ ᱵᱟᱝᱠᱩᱨ ᱠᱟᱛᱷᱟ ᱠᱚ ᱦᱟᱞᱟᱝ᱾ ᱵᱟᱲᱮ ᱫᱟᱨᱮ ᱞᱮᱠᱟ ᱪᱟᱢᱯᱷᱮᱲ ᱟᱠᱟᱱ ᱛᱟᱠᱚ ᱚᱱᱚᱬᱦᱮ, ᱛᱤᱱ ᱠᱷᱚᱱ ᱪᱚᱠᱚ ᱛᱟᱦᱮᱸ ᱞᱮᱱ ᱵᱟᱰᱚᱦᱤ ᱵᱩᱰᱟᱹᱜ ᱵᱚᱬᱦᱮ᱾ ᱱᱮ ᱦᱚᱲᱟᱜ ᱱᱚᱱᱚᱞ ᱨᱚᱲ ᱫᱚ ᱪᱤᱠᱟᱹᱛᱤᱧ ᱥᱟᱢᱟᱝ ᱚᱬᱦᱮ? ᱦᱟᱦᱟᱲᱟᱜ ᱫᱚ ᱵᱟᱝ, ᱦᱟᱲᱦᱟᱫ ᱜᱮᱭᱟ᱾ ᱥᱤᱵᱤᱞ ᱛᱮ ᱛᱷᱚᱲᱮ ᱠᱩᱲᱤᱭᱟᱹ ᱜᱚᱰᱟ ᱨᱮᱱ ᱪᱟᱹᱥᱤ ᱤᱧ ᱫᱚ᱾ ᱚᱱᱚᱬᱦᱤᱭᱟᱹ ᱞᱮᱸᱫᱟ, ᱠᱚᱞᱚᱢ ᱯᱷᱟᱞ ᱛᱮ ᱥᱤᱭᱳᱜ ᱟᱛᱨᱤ ᱜᱷᱟᱛ ᱨᱮ ᱠᱮᱫᱟ᱾ ᱚᱱᱟᱛᱮ ᱟᱢ ᱫᱚ ᱪᱮᱫᱟᱜ? ᱦᱟᱹᱱᱤ ᱱᱩᱭ ᱦᱚᱸᱭ ᱞᱟᱹᱭ ᱮᱫᱟ, ᱚᱱᱚᱬᱦᱮ ᱟᱲᱮ ᱥᱤ ᱥᱤ ᱛᱤᱧ ᱯᱟᱹᱴᱩᱵ ᱜᱷᱟᱹᱭ ᱠᱮᱫᱟ᱾ ᱟᱬᱜᱚᱢ ᱦᱟᱥᱟ ᱨᱮ ᱨᱩᱛᱤ ᱩᱭᱦᱟᱹᱨ ᱨᱚᱦᱚᱭ ᱠᱟᱛᱮ, ᱦᱟᱨᱟ ᱰᱟᱹᱨᱚᱜ ᱯᱟᱥᱱᱟᱣ ᱛᱮ ᱡᱚ ᱵᱤᱞᱤᱜᱼᱟ ᱟᱥᱛᱮ᱾ ᱰᱟᱹᱨ ᱫᱚ ᱦᱤᱞᱟᱹ ᱜᱤᱫᱽᱨᱟᱹ ᱵᱟᱹᱣᱞᱤ ᱨᱚᱲ ᱞᱟᱸᱫᱟ ᱛᱮ, ᱦᱮᱢᱟᱞ ᱯᱟᱨᱠᱚᱢ ᱨᱮ ᱦᱟᱯᱲᱟᱢ ᱠᱚ ᱫᱩᱲᱩᱵᱼᱟ ᱢᱮᱱᱛᱮ᱾ ᱚᱱᱚᱬᱦᱮ ᱯᱚᱦᱟ ᱥᱤᱛᱩᱝ ᱛᱮ ᱫᱟᱜ ᱵᱟᱝᱛᱮ ᱨᱮᱴᱷᱮᱭᱮᱱ, ᱥᱟᱨ ᱞᱟᱹᱜᱤᱫ ᱦᱟᱞᱟᱝ ᱟᱹᱲᱟᱹ ᱠᱟᱛᱷᱟ ᱠᱚ ᱡᱮᱴᱮᱭᱮᱱ᱾ ᱵᱷᱩᱭᱞᱚ ᱵᱟᱪᱠᱚᱢ ᱛᱮ ᱛᱤᱧ ᱯᱟᱨᱠᱚᱢ ᱜᱷᱟᱹᱧᱪᱩᱝᱮᱱ, ᱦᱚᱨᱛᱮᱱ ᱦᱚᱲ ᱠᱚ ᱵᱤᱸᱰᱩ ᱞᱟᱸᱫᱟ ᱠᱟᱛᱮ ᱠᱚ ᱨᱩᱣᱟᱹᱲᱮᱱ᱾ ᱜᱷᱟᱹᱡᱽᱞᱩᱝ ᱯᱟᱨᱠᱚᱢ ᱨᱮ ᱤᱧ ᱜᱤᱧ ᱜᱤᱛᱤᱡ ᱡᱷᱚᱞᱮ᱾ ᱩᱭᱦᱟᱹᱨ ᱟᱹᱪᱩᱨ ᱢᱮᱫ ᱠᱤᱱ ᱦᱟᱹᱨᱩᱵ ᱡᱟᱹᱯᱤᱫ ᱮᱱ᱾ ᱠᱩᱠᱢᱩ ᱫᱚ ᱦᱮᱡ ᱠᱟᱛᱮ ᱵᱤᱨᱤᱫᱤᱧ ᱛᱮ ᱞᱟᱦᱟ ᱤᱫᱤᱭᱮᱱ᱾ ᱤᱧ ᱦᱚᱸ ᱩᱫᱩᱜ ᱰᱟᱦᱟᱨ ᱛᱮ ᱛᱟᱭᱚᱢ ᱛᱟᱭᱚᱢ ᱛᱤᱧ ᱜᱩᱭᱩᱨᱮᱱ᱾ ᱪᱟᱞᱟᱜ ᱦᱚᱨ ᱨᱮ ᱵᱤᱧ ᱠᱤᱫᱤᱧ, ᱵᱤᱨ ᱵᱩᱨᱩ ᱨᱮ ᱛᱟᱹᱨᱩᱵ, ᱫᱟᱜ ᱜᱟᱰᱟ ᱨᱮ ᱛᱟᱭᱟᱝ ᱢᱟᱸᱜᱟᱲ, ᱛᱟᱲᱟᱢ ᱧᱤᱫᱟᱹ ᱟᱹᱭᱩᱵ᱾ ᱡᱷᱤᱨᱚ ᱡᱷᱚᱨᱚ ᱢᱟᱭᱟᱝ ᱡᱚᱨᱚ, ᱞᱟᱹᱲᱦᱟᱹᱭ ᱨᱮ ᱵᱚᱛᱚᱨ ᱡᱟᱹᱨᱩᱵᱚᱜ᱾ ᱟᱱᱟᱴ ᱟᱸᱡᱷᱟᱴ ᱯᱟᱨᱚᱢ ᱥᱮᱴᱮᱨᱮᱱ ᱨᱤᱠᱟᱹ ᱟᱹᱨᱩ᱾ ᱪᱮᱬᱮ ᱠᱚᱠᱚ ᱪᱮᱨᱚ ᱵᱮᱨᱚᱭ, ᱠᱩᱭᱞᱤ ᱟᱲᱟᱝ ᱨᱟᱣᱟ, ᱯᱷᱩᱴᱟᱹᱞᱚᱜ ᱡᱟᱦᱟᱸᱜᱮ ᱫᱩᱸᱜᱩᱭ ᱫᱩᱸᱜᱩᱭ ᱥᱚᱫᱚ ᱜᱩᱞᱟᱹᱪ ᱵᱟᱦᱟ᱾ ᱠᱚᱞᱚᱢ ᱰᱚᱜᱽ ᱛᱤᱧ ᱵᱩᱰᱟᱹᱜᱽ ᱨᱮ ᱥᱤᱠᱟᱹ ᱠᱷᱚᱫᱟ ᱚᱞᱚᱜᱼᱟ᱾ ᱚᱱᱛᱚᱨ ᱠᱚᱪᱮ ᱡᱷᱩᱲ ᱛᱟᱞᱟᱨᱮ ᱯᱤᱯᱲᱤ ᱡᱟᱝ ᱠᱚ ᱩᱰᱟᱹᱜᱼᱟ᱾ ᱜᱷᱟᱹᱡᱽᱞᱩᱝ ᱯᱟᱨᱠᱚᱢ ᱛᱚᱯᱟᱜ ᱮᱱᱟ, ᱧᱩᱨᱩᱭᱮᱱᱟᱹᱧ ᱚᱛ ᱨᱮ᱾ ᱠᱩᱠᱢᱩ ᱫᱚ ᱵᱚᱛᱚᱨᱮᱱ ᱛᱮ ᱮᱠᱞᱟ ᱵᱟᱹᱜᱤᱭᱟᱹᱫᱤᱧᱟᱭ ᱛᱤᱱᱨᱮ᱾ ᱚᱠᱛᱚ ᱫᱚᱭ ᱫᱟᱹᱲ ᱯᱟᱨᱚᱢᱚᱜ, ᱠᱩᱠᱢᱩ ᱵᱟᱹᱱᱩᱭ ᱛᱤᱧ ᱨᱮ᱾ ᱚᱱᱚᱬᱦᱮ ᱫᱚ ᱵᱟᱝ ᱟᱹᱛᱤᱧᱟ, ᱟᱞᱚᱢ ᱠᱷᱚᱡᱟ ᱤᱧ ᱨᱮ᱾ ᱡᱚᱦᱟᱨ᱾ ᱡᱚᱦᱟᱨ ᱜᱮ᱾ ᱢᱟᱱᱚᱛᱟᱱ ᱪᱟᱸᱫᱽᱨᱮᱞ ᱵᱮᱥᱨᱟ ᱟᱡᱟᱜ ᱚᱱᱚᱬᱦᱮ ᱨᱮᱱᱟᱜ ᱧᱩᱛᱩᱢ ᱤᱧᱟᱹᱜ ᱚᱱᱚᱬᱦᱮ᱾ ᱟᱹᱰᱤ ᱜᱟᱹᱦᱤᱨ ᱩᱭᱦᱟᱹᱨ ᱵᱷᱟᱵᱽᱱᱟ, ᱟᱭᱟᱜ ᱦᱟᱹᱨ ᱡᱟᱣᱨᱟ ᱢᱚᱱᱮ ᱵᱷᱟᱵᱽᱱᱟ, ᱚᱱᱚᱬᱦᱮ ᱤᱫᱤ ᱠᱟᱛᱮ ᱚᱲᱮ ᱚᱲᱯᱟᱛ ᱜᱚᱴᱟ ᱞᱮᱠᱟᱛᱮ ᱥᱟᱢᱴᱟᱣ ᱠᱟᱛᱮ ᱚᱱᱚᱬᱦᱮ ᱛᱟᱞᱟᱛᱮ ᱟᱹᱰᱤ ᱢᱚᱡᱽ ᱜᱟᱜ ᱜᱟᱵᱟᱱ ᱠᱟᱛᱮ ᱟᱵᱚᱭ ᱟᱸᱡᱚᱢᱟᱫ ᱵᱚᱱᱟ, ᱡᱟᱦᱟᱸ ᱫᱚ ᱟᱹᱰᱤ ᱫᱟᱢᱟᱱ ᱚᱱᱚᱬᱦᱮ, ᱟᱹᱰᱤ ᱢᱚᱡᱽ, ᱟᱹᱰᱤ ᱩᱭᱦᱟᱹᱨ ᱵᱷᱟᱵᱽᱱᱟ ᱟᱨ ᱜᱟᱞᱟᱝ ᱠᱟᱛᱮ ᱨᱮ ᱟᱸᱡᱽᱞᱮ ᱨᱟᱠᱟᱵ ᱟᱫ ᱵᱚᱱᱟᱭ ᱟᱭᱟᱜ ᱚᱱᱚᱬᱦᱮ ᱪᱟᱸᱫᱽᱨᱮᱞ ᱵᱮᱥᱨᱟ᱾ ᱢᱟᱱᱚᱛᱟᱱ ᱪᱟᱸᱫᱽᱨᱮᱞ ᱵᱮᱥᱨᱟ, ᱟᱭᱢᱟ ᱟᱭᱢᱟ ᱥᱟᱨᱦᱟᱣ ᱛᱟᱦᱮᱸᱭᱮᱱᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ ᱟᱨ ᱤᱧ ᱯᱟᱦᱴᱟ ᱥᱮᱫ ᱠᱷᱚᱱ ᱟᱜᱟᱢ ᱫᱤᱱ ᱨᱮᱦᱚᱸ ᱱᱚᱝᱠᱟ ᱜᱮ ᱟᱢᱟᱜ ᱱᱟᱣᱟ ᱥᱤᱨᱡᱚᱱ ᱚᱱᱚᱬᱦᱮ ᱟᱛᱮᱫ ᱟᱵᱚᱣᱟᱜ ᱱᱚᱣᱟ ᱟᱠᱷᱲᱟ ᱨᱮ ᱥᱮᱞᱮᱫᱚᱜ ᱛᱟᱵᱚᱱᱟ᱾ ᱱᱮᱣᱛᱟ ᱛᱟᱦᱮᱸᱭᱮᱱᱟ, ᱥᱟᱹᱜᱩᱱ ᱫᱟᱨᱟᱢ᱾ ᱱᱤᱛᱚᱜ ᱫᱚᱧ ᱱᱮᱦᱚᱨᱟᱭ ᱠᱟᱱᱟ ᱢᱟᱱᱚᱛᱤᱭᱟᱹ ᱡᱷᱚᱨᱱᱟ ᱢᱩᱨᱢᱩ, ᱡᱟᱦᱟᱸᱭ ᱫᱚ ᱫᱩᱢᱫᱩᱢᱟ ᱠᱷᱩᱨᱫᱟ, ᱟᱹᱰᱤ ᱥᱟᱺᱜᱤᱧ ᱩᱲᱤᱥᱥᱟ ᱠᱷᱚᱱᱮ ᱥᱮᱴᱮᱨ ᱟᱠᱟᱱ ᱛᱟᱵᱚᱱᱟ᱾ ᱱᱩᱭ ᱢᱟᱱᱚᱛᱤᱭᱟᱹ ᱦᱚᱸ ᱟᱹᱰᱤ ᱧᱩᱢᱟᱱ ᱚᱱᱚᱬᱦᱤᱭᱟᱹ ᱠᱟᱱ ᱜᱮᱭᱟᱭ᱾ ᱩᱱᱤᱭᱟᱜ ᱚᱱᱚᱬ ᱨᱮᱱᱟᱜ ᱧᱩᱛᱩᱢ ᱫᱚ ᱦᱮᱸᱫᱮ ᱨᱤᱢᱤᱞ᱾ ᱢᱟᱱᱚᱛᱤᱭᱟᱹ ᱴᱷᱮᱱ ᱱᱮᱦᱚᱨ, ᱢᱟ ᱮᱱᱠᱷᱟᱱ ᱟᱢ ᱦᱚᱸ ᱟᱢᱟᱜ ᱚᱱᱚᱬᱦᱮ ᱚᱬᱦᱮ ᱠᱟᱛᱮ ᱟᱸᱡᱚᱢ ᱟᱵᱚᱱ ᱢᱮ᱾ ᱡᱚᱦᱟᱨ᱾ ᱛᱮᱦᱮᱧ ᱥᱟᱹᱜᱩᱱ ᱥᱟᱹᱜᱟᱹᱭ 48 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱥᱚᱦᱮᱫ ᱠᱚ ᱟᱨ ᱧᱩᱛᱩᱢᱟᱱ ᱚᱱᱚᱞᱤᱭᱟᱹ, ᱚᱱᱚᱲᱦᱤᱭᱟᱹ, ᱟᱸᱡᱚᱢᱤᱭᱟᱹ ᱥᱟᱱᱟᱢ ᱠᱚᱜᱮ ᱢᱟᱨᱟᱝ ᱠᱚᱫᱚ ᱤᱧᱟᱹᱜ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢᱤᱧ ᱪᱟᱞ ᱠᱮᱜᱼᱟ᱾ ᱤᱧᱟᱹᱜ ᱜᱟᱵᱟᱱ ᱟᱠᱟᱫ ᱚᱱᱚᱬᱦᱮ ᱦᱮᱸᱫᱮ ᱨᱤᱢᱤᱞ ᱟᱯᱮ ᱠᱚ ᱥᱟᱢᱟᱝ ᱨᱤᱧ ᱯᱟᱲᱦᱟᱣ ᱟᱸᱡᱚᱢ ᱟᱯᱮ ᱠᱟᱱᱟ᱾ ᱦᱮᱸᱫᱮ ᱨᱤᱢᱤᱞ, ᱟᱢ ᱫᱚ ᱦᱮᱸᱫᱮ ᱨᱤᱢᱤᱞ, ᱥᱮᱨᱢᱟ ᱪᱚᱴ ᱨᱮᱢ ᱧᱮᱞᱚᱜᱼᱟ᱾ ᱫᱚᱨᱭᱟ ᱫᱟᱜ ᱠᱷᱚᱱᱟᱜ ᱜᱮᱢ ᱵᱮᱱᱟᱣ ᱟᱠᱟᱱ, ᱟᱢ ᱫᱚ ᱦᱮᱸᱫᱮ ᱨᱤᱢᱤᱞ᱾ ᱨᱚᱝ ᱛᱟᱢ ᱛᱟᱦᱮᱸ ᱠᱟᱱᱟ, ᱯᱩᱸᱰ ᱜᱮ ᱛᱟᱦᱮᱸ ᱠᱟᱱᱟ᱾ ᱨᱮᱭᱟᱲ ᱦᱚᱭ ᱵᱟᱡᱟᱣ ᱠᱟᱛᱮ ᱜᱮ ᱨᱚᱝ ᱛᱟᱢ ᱦᱮᱸᱫᱮ ᱟᱠᱟᱱᱟ᱾ ᱢᱟᱨᱟᱝ ᱢᱮᱱᱛᱮ ᱟᱞᱚᱢ ᱜᱚᱨᱚᱵ ᱮᱱᱛᱮ, ᱪᱚᱴᱨᱮᱢ ᱩᱰᱟᱹᱜ ᱠᱟᱱ ᱢᱮᱱᱛᱮ, ᱡᱳᱨᱛᱮ ᱨᱮᱭᱟᱲ ᱦᱚᱭ ᱵᱟᱡᱟᱣ ᱞᱮᱱᱠᱷᱟᱱ ᱜᱮ ᱫᱟᱜ ᱮᱢ ᱡᱟᱹᱲᱤᱭᱟ ᱵᱟᱹᱲᱛᱤ ᱜᱮ᱾ ᱟᱢ ᱫᱚᱢ ᱛᱟᱦᱮᱸ ᱠᱟᱱ, ᱯᱩᱸᱰ ᱜᱮᱢ ᱛᱟᱦᱮᱸ ᱠᱟᱱ᱾ ᱯᱩᱭᱞᱩ ᱨᱤᱢᱤᱞ ᱜᱮ᱾ ᱯᱩᱸᱰ ᱛᱟᱭᱱᱚᱢ ᱨᱚᱝ ᱛᱟᱢ ᱵᱚᱫᱚᱞᱮᱱ, ᱦᱮᱸᱫᱮ ᱨᱤᱢᱤᱞ ᱞᱮᱱᱟᱢ, ᱦᱮᱸᱫᱮ ᱨᱤᱢᱤᱞ ᱮᱱᱟᱢ᱾ ᱦᱮᱸᱫᱮ ᱨᱚᱝ ᱛᱟᱢ ᱫᱚ ᱡᱟᱭᱡᱩᱜᱽ ᱵᱟᱭ ᱛᱟᱦᱮᱸ ᱞᱮᱱ ᱫᱚ᱾ ᱨᱮᱭᱟᱲ ᱦᱚᱭ ᱛᱟᱹᱠᱤᱡ ᱛᱮᱜᱮ ᱫᱚ ᱫᱟᱜ ᱫᱚᱢ ᱡᱟᱹᱲᱤ ᱠᱮᱫ ᱫᱚ᱾ ᱥᱮᱨᱢᱟ ᱠᱷᱚᱱᱟᱜ ᱮᱢ ᱟᱬᱜᱚᱭᱮᱱᱟ ᱫᱷᱟᱹᱨᱛᱤ ᱛᱟᱞᱟᱛᱮ᱾ ᱦᱮᱸᱫᱮ ᱠᱷᱚᱱᱟᱜ ᱟᱨᱦᱚᱸ ᱯᱩᱸᱰᱮᱱ, ᱫᱚᱨᱭᱟ ᱨᱮᱢ ᱢᱮᱥᱟᱭᱮᱱ᱾ ᱟᱢ ᱫᱚ ᱦᱮᱸᱫᱮ ᱨᱤᱢᱤᱞ, ᱡᱚᱛᱚ ᱠᱚ ᱠᱩᱥᱤᱭᱟᱢ ᱜᱮ᱾ ᱫᱟᱜ ᱡᱟᱹᱲᱤ ᱛᱮ ᱢᱚᱱᱮᱢ ᱠᱩᱥᱤ ᱛᱟᱠᱚ ᱫᱷᱟᱹᱨᱛᱤ ᱨᱤᱱ ᱡᱤᱵᱽ ᱡᱤᱭᱟᱹᱞᱤ ᱠᱚ᱾ ᱟᱢᱟᱜ ᱫᱟᱜ ᱡᱟᱹᱲᱤ ᱛᱮᱜᱮ ᱪᱟᱥᱵᱟᱥ ᱦᱚᱸ ᱦᱩᱭᱩᱜ ᱠᱟᱱ᱾ ᱵᱤᱨ ᱵᱩᱨᱩ ᱫᱟᱨᱮ ᱱᱟᱹᱲᱤ ᱡᱚᱛᱚ ᱦᱟᱹᱨᱭᱟᱹᱲ ᱜᱮ ᱧᱮᱞᱚᱜ ᱠᱟᱱ᱾ ᱤᱱᱟᱹᱜ ᱨᱮᱜᱮ ᱤᱧᱟᱹᱜ ᱚᱱᱚᱬᱦᱮᱧ ᱢᱩᱪᱟᱹᱫ ᱠᱮᱜᱼᱟ᱾ ᱡᱚᱦᱟᱨ᱾ ᱢᱟᱱᱚᱛᱤᱭᱟᱹ ᱡᱷᱚᱨᱱᱟ ᱢᱩᱨᱢᱩ, ᱡᱟᱦᱟᱸᱭ ᱫᱚ ᱩᱲᱤᱥᱥᱟ ᱠᱷᱚᱱᱮ ᱥᱮᱴᱮᱨ ᱞᱮᱱ ᱛᱟᱵᱚᱱᱟᱭ᱾ ᱢᱟᱱᱚᱛᱤᱭᱟᱹ ᱴᱷᱮᱱ ᱛᱟᱦᱮᱸᱭᱮᱱᱟ ᱟᱭᱢᱟ ᱟᱭᱢᱟ ᱥᱟᱨᱦᱟᱣ᱾ ᱟᱹᱰᱤ ᱱᱟᱯᱟᱭ ᱦᱮᱸᱫᱮ ᱨᱤᱢᱤᱞ ᱮᱠᱫᱚᱢ ᱟᱵᱚ ᱥᱟᱢᱟᱝ ᱨᱮᱜᱮ ᱥᱟᱢᱟᱝ ᱠᱮᱫ ᱞᱮᱠᱟᱧ ᱵᱩᱡᱷᱟᱹᱣ ᱠᱮᱫᱟ᱾ ᱡᱟᱣ ᱫᱤᱱ ᱜᱮ ᱱᱚᱝᱠᱟ ᱥᱮᱴᱮᱨ ᱛᱟᱦᱮᱱ ᱛᱟᱵᱚᱱ ᱢᱟᱭ᱾ ᱟᱨᱚ ᱥᱟᱨᱦᱟᱣ ᱛᱟᱦᱮᱱ ᱠᱟᱱᱟ ᱛᱤᱨᱞᱟᱹ ᱚᱱᱚᱲᱦᱤᱭᱟᱹ ᱠᱚ ᱵᱟᱠᱚ ᱥᱮᱴᱮᱨ ᱟᱠᱟᱱᱟ ᱩᱱᱟᱹᱜ, ᱩᱱᱠᱩ ᱯᱟᱦᱴᱟ ᱠᱷᱚᱱ ᱟᱡ ᱜᱮ ᱡᱚᱛᱚᱣᱟᱜ ᱮ ᱯᱩᱨᱚᱱ ᱠᱮᱫ ᱞᱮᱠᱟᱧ ᱵᱩᱡᱷᱟᱹᱣ ᱠᱮᱫᱟ᱾ ᱢᱟᱱᱚᱛᱤᱭᱟᱹ ᱡᱷᱟᱱᱚ ᱢᱩᱨᱢᱩ, ᱡᱟᱣ ᱫᱤᱱ ᱜᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱫᱚ ᱱᱮᱣᱛᱟᱢ ᱛᱟᱦᱮᱱ ᱠᱟᱱᱟ᱾ ᱟᱨ ᱱᱟᱣᱟ ᱱᱟᱣᱟ ᱟᱢᱟᱜ ᱢᱚᱡᱽ ᱚᱱᱚᱬᱦᱮ ᱟᱵᱚ ᱥᱟᱢᱟᱝ ᱨᱮ ᱟᱹᱜᱩᱭ ᱛᱟᱵᱚᱱ ᱢᱮ᱾ ᱢᱟ ᱮᱱᱠᱷᱟᱱ ᱡᱚᱦᱟᱨ ᱜᱮ᱾ ᱱᱤᱛᱚᱜ ᱫᱚᱧ ᱦᱚᱦᱚᱣᱟᱭ ᱠᱟᱱᱟ ᱚᱢᱚᱞ ᱦᱮᱢᱵᱨᱚᱢ, ᱡᱷᱟᱲᱜᱨᱟᱢ ᱠᱷᱚᱱ᱾ ᱟᱡᱟᱜ ᱚᱱᱚᱞ ᱨᱮᱱᱟᱜ ᱧᱩᱛᱩᱢ ᱛᱟᱲᱟᱢ ᱰᱟᱦᱟᱨ᱾ ᱛᱟᱲᱟᱢ ᱰᱟᱦᱟᱨ᱾ ᱚᱢᱚᱞ ᱦᱮᱢᱵᱨᱚᱢ, ᱡᱷᱟᱲᱜᱨᱟᱢ ᱠᱷᱚᱱ, ᱡᱟᱦᱟᱸ ᱥᱮᱴᱮᱨ ᱟᱠᱟᱱ ᱛᱟᱵᱚᱱ ᱫᱚ, ᱟᱢᱟᱜ ᱚᱱᱚᱬᱦᱮ ᱨᱮᱱᱟᱜ ᱧᱩᱛᱩᱢ ᱛᱟᱲᱟᱢ ᱰᱟᱦᱟᱨ, ᱫᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱚᱢᱚᱞ ᱦᱮᱢᱵᱨᱚᱢ, ᱢᱮᱱᱟᱢᱟ? ᱜᱚᱢᱠᱮ, ᱢᱮᱱᱟᱢᱟ ᱚᱢᱚᱞ ᱦᱮᱢᱵᱨᱚᱢ? ᱟᱪᱪᱷᱟ, ᱵᱟᱹᱱᱩᱜ ᱢᱮᱠᱷᱟᱱ ᱫᱚ ᱚᱱᱟ ᱛᱟᱭᱚᱢ ᱨᱤᱱᱤᱡ ᱤᱧ ᱦᱚᱦᱚᱣᱟᱭ ᱠᱟᱱᱟ, ᱨᱚᱧᱡᱤᱛ ᱢᱩᱨᱢᱩ, ᱵᱳᱨᱳ, ᱯᱩᱨᱩᱞᱤᱭᱟᱹ᱾ ᱟᱢᱟᱜ ᱚᱱᱚᱞ ᱨᱮᱱᱟᱜ ᱧᱩᱛᱩᱢ ᱱᱟᱯᱟᱭ ᱪᱚᱨᱤᱛ᱾ ᱨᱚᱧᱡᱤᱛ ᱢᱩᱨᱢᱩ ᱜᱚᱢᱠᱮ, ᱟᱢ ᱴᱷᱮᱱ ᱱᱮᱦᱚᱨ, ᱢᱟ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱨᱚᱧᱡᱤᱛ ᱢᱩᱨᱢᱩ, ᱥᱮᱴᱮᱨ ᱢᱮᱱᱟᱢᱟ? ᱟᱪᱪᱷᱟ, ᱵᱟᱹᱱᱩᱜ ᱮᱭᱟ ᱩᱱᱤᱭᱟᱜ ᱠᱷᱟᱱ᱾ ᱱᱤᱛᱚᱜ ᱫᱚᱧ ᱱᱮᱦᱚᱨᱟᱭ ᱠᱟᱱᱟ ᱥᱳᱵᱷᱟᱨᱟᱢ ᱠᱤᱥᱠᱩ, ᱯᱩᱨᱩᱞᱤᱭᱟᱹ᱾ ᱟᱢᱟᱜ ᱚᱱᱚᱞ ᱨᱮᱱᱟᱜ ᱧᱩᱛᱩᱢ ᱯᱟᱸᱡᱟ ᱨᱮ᱾ ᱥᱳᱵᱷᱟᱨᱟᱢ ᱠᱤᱥᱠᱩ, ᱯᱩᱨᱩᱞᱤᱭᱟᱹ, ᱥᱮᱴᱮᱨ ᱢᱮᱱᱟᱢᱟ? ᱦᱮᱸ ᱜᱚᱢᱠᱮ, ᱥᱮᱴᱮᱨ ᱢᱤᱱᱟᱹᱧᱟ᱾ ᱦᱚᱸ, ᱢᱟ ᱮᱱᱛᱮ ᱛᱟᱦᱞᱮ ᱟᱢᱟᱜ ᱚᱱᱚᱬᱦᱮ ᱚᱸᱰᱮ ᱠᱟᱛᱮ ᱟᱸᱡᱚᱢ ᱟᱵᱚᱱ ᱢᱮ᱾ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱚᱱᱚᱬᱦᱮ ᱯᱟᱲᱦᱟᱣ ᱟᱠᱷᱲᱟ ᱨᱮᱱ ᱪᱟᱪᱞᱟᱣᱤᱡ, ᱚᱱᱟ ᱥᱟᱶᱛᱮ ᱢᱟᱹᱱᱟᱱ ᱜᱟᱹᱞᱤᱢ ᱠᱚ, ᱥᱟᱱᱟᱢ ᱠᱚᱜᱮ ᱢᱟᱱᱚᱛ ᱡᱚᱦᱟᱨ᱾ ᱥᱟᱶᱛᱮ ᱥᱮᱴᱮᱨ ᱟᱠᱟᱱ ᱚᱱᱚᱞᱤᱭᱟᱹ, ᱚᱱᱚᱬᱦᱤᱭᱟᱹ, ᱥᱟᱶᱦᱮᱫ ᱫᱩᱞᱟᱹᱲᱤᱭᱟᱹ, ᱥᱮᱨᱮᱧ ᱥᱤᱠᱟᱹᱨᱤᱭᱟᱹ ᱥᱟᱱᱟᱢ ᱠᱚᱜᱮ ᱢᱟᱹᱱ ᱢᱟᱱᱚᱛ ᱡᱚᱦᱟᱨ᱾ ᱤᱧᱟᱹᱜ ᱚᱱᱚᱬᱦᱮ ᱯᱟᱸᱡᱟ ᱨᱮ ᱚᱬᱦᱮ ᱟᱸᱡᱚᱢ ᱟᱵᱚᱱ ᱠᱟᱹᱱᱟᱹᱧ᱾ ᱚᱠᱟᱨᱮ ᱪᱚ ᱞᱤᱴᱷᱩᱨ ᱟᱲᱟᱝ ᱪᱟᱶᱟᱨ ᱰᱷᱚᱸᱜᱟ ᱵᱟᱱᱟᱢ, ᱢᱟᱭᱟᱢ ᱯᱩᱸᱰᱤ ᱨᱤᱞᱟᱹᱢᱟᱞᱟ ᱜᱟᱵᱟᱣ ᱟᱫᱟᱣ ᱟᱠᱟᱱ᱾ ᱟᱛᱮᱱ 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 ᱛᱮᱦᱚᱸ ᱚᱱᱟᱣ ᱟᱠᱟ ᱢᱤᱱᱟᱹᱧ, ᱚᱠᱟᱨᱮ ᱪᱚ ᱞᱤᱴᱷᱩᱨ ᱟᱲᱟᱝ ᱪᱟᱶᱟᱨ ᱰᱷᱚᱸᱜᱟ ᱵᱟᱱᱟᱢ᱾ ᱚᱠᱟᱨᱮ ᱪᱚ ᱦᱨᱤᱫᱚᱭ ᱪᱟᱶᱟᱨ ᱞᱩᱠᱩᱭ ᱯᱤᱨᱤᱞ, ᱢᱚᱱᱮ ᱨᱩᱯ ᱥᱟᱱᱟᱢ ᱥᱟᱢᱟᱱᱚᱢ ᱥᱩᱠ ᱰᱟᱹᱞᱤᱡ ᱫᱤᱯᱤᱞ᱾ ᱯᱟᱸᱡᱟ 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 ᱛᱮᱦᱚᱸ ᱯᱟᱱᱛᱮ ᱟᱠᱟ ᱢᱤᱱᱟᱹᱧ, ᱚᱠᱟᱨᱮ ᱪᱚ ᱦᱨᱤᱫᱚᱭ ᱪᱟᱶᱟᱨ ᱞᱩᱵᱩᱭ ᱯᱤᱨᱤᱞ ᱯᱤᱨᱤᱞ᱾ ᱚᱠᱟᱨᱮ ᱪᱚ ᱦᱚᱭ ᱡᱤᱣᱤ ᱞᱮᱜᱮᱡ ᱦᱚᱲᱢᱚ ᱥᱟᱶᱟᱨ, ᱰᱷᱚᱸᱜᱟ ᱵᱟᱱᱟᱢ ᱟᱲᱟᱝ ᱮ ᱜᱟᱵᱟᱣ ᱨᱮᱛᱟᱭ ᱨᱮᱫᱚ ᱪᱟᱶᱟᱨ᱾ ᱨᱮᱛᱟ ᱨᱮᱛᱟ ᱨᱮᱛᱟᱭ ᱛᱮᱦᱚᱸ ᱨᱮᱛᱟᱣ ᱟᱠᱟ ᱢᱤᱱᱟᱹᱧ, ᱚᱠᱟᱨᱮ ᱪᱚ ᱦᱚᱭ ᱡᱤᱣᱤ ᱞᱮᱜᱮᱡ ᱦᱚᱲᱢᱚ ᱥᱟᱶᱟᱨ᱾ ᱚᱠᱟᱨᱮ ᱪᱚ ᱛᱤᱨᱤ ᱛᱤᱨᱭᱳ ᱥᱟᱰᱮ ᱧᱚᱦᱚᱲ ᱧᱚᱦᱚᱲ, ᱢᱚᱱᱮ ᱦᱨᱤᱫᱚᱭ ᱥᱩᱠ ᱥᱚᱱᱮᱜᱚᱲ ᱞᱤᱸᱡᱤᱱ ᱵᱚᱦᱚᱲ ᱵᱚᱦᱚᱲ᱾ ᱠᱚᱴᱟᱵ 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 ᱛᱮᱦᱚᱸ ᱠᱚᱴᱟᱵ ᱟᱠᱟ ᱢᱤᱱᱟᱹᱧ, ᱚᱠᱟᱨᱮ ᱪᱚ ᱛᱤᱨᱤ ᱛᱤᱨᱭᱳ ᱥᱟᱰᱮ ᱧᱚᱦᱚᱲ ᱧᱚᱦᱚᱲ᱾ ᱚᱠᱟᱨᱮ ᱪᱚ ᱡᱩᱨᱤ ᱛᱤᱨᱭᱳ ᱡᱚᱲ ᱰᱷᱚᱸᱜᱟ ᱵᱟᱱᱟᱢ, ᱚᱸᱰᱮ ᱜᱮ ᱦᱳ ᱡᱤᱣᱤ ᱡᱤᱭᱚᱱ ᱞᱮᱜᱮᱡ ᱦᱚᱲᱢᱚ ᱥᱟᱶᱟᱨ᱾ ᱯᱟᱸᱡᱟ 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 ᱛᱮᱦᱚᱸ ᱛᱚᱞᱟᱥ ᱟᱠᱟ ᱢᱤᱱᱟᱹᱧ, ᱚᱠᱟᱨᱮ ᱪᱚ ᱛᱤᱨᱤ ᱛᱤᱨᱭᱳ ᱡᱚᱲ ᱰᱷᱚᱸᱜᱟ ᱵᱟᱱᱟᱢ᱾ ᱡᱚᱦᱟᱨ ᱜᱮ, ᱱᱚᱰᱮ ᱜᱤᱧ ᱢᱩᱪᱟᱹᱫ ᱠᱮᱫᱟ᱾ ᱟᱭᱢᱟ ᱟᱭᱢᱟ ᱥᱟᱨᱦᱟᱣ ᱜᱚᱢᱠᱮ᱾ ᱩᱭᱦᱟᱹᱨ ᱟᱨ ᱵᱷᱟᱵᱽᱱᱟ ᱟᱛᱮ ᱯᱟᱸᱡᱟ ᱯᱟᱸᱡᱟ ᱛᱮ ᱟᱭᱢᱟ ᱠᱟᱛᱷᱟ ᱜᱮ ᱟᱵᱚ ᱚᱱᱚᱬᱦᱮ ᱛᱟᱞᱟᱛᱮ ᱟᱵᱚᱭ ᱯᱟᱸᱡᱟ ᱥᱟᱢᱟᱝ ᱟᱫ ᱵᱚᱱᱟ, ᱥᱮ ᱯᱟᱸᱡᱟ ᱠᱟᱛᱮ ᱟᱵᱚ ᱥᱟᱢᱟᱝ ᱨᱮᱭ ᱥᱚᱫᱚᱨᱟᱫ ᱵᱚᱱᱟ᱾ ᱢᱟᱱᱚᱛᱟᱱ ᱥᱚᱵᱷᱟᱨᱟᱢ ᱠᱤᱥᱠᱩ, ᱡᱟᱦᱟᱸᱭ ᱫᱚ ᱯᱩᱨᱩᱞᱤᱭᱟᱹ ᱠᱷᱚᱱᱮ ᱥᱮᱴᱮᱨ ᱞᱮᱱ ᱛᱟᱵᱚᱱᱟ᱾ ᱜᱚᱢᱠᱮ, ᱟᱭᱢᱟ ᱟᱭᱢᱟ ᱥᱟᱨᱦᱟᱣ᱾ ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱟᱢᱟᱜ ᱱᱟᱯᱟᱭ ᱢᱚᱡᱽ ᱚᱱᱚᱬᱦᱮ ᱟᱵᱚ ᱱᱚᱣᱟ ᱟᱠᱷᱲᱟ ᱛᱮᱢ ᱟᱹᱜᱩᱭ ᱛᱟᱵᱚᱱᱟ ᱟᱨᱮᱢ ᱯᱟᱲᱦᱟᱣ ᱟᱸᱡᱚᱢ ᱟᱵᱚᱱᱟ᱾ ᱚᱱᱟ ᱞᱟᱹᱜᱤᱫ ᱡᱟᱣ ᱫᱤᱱ ᱜᱮ ᱟᱢ ᱫᱚ ᱥᱟᱹᱜᱩᱱ ᱫᱟᱨᱟᱢ ᱥᱮ ᱱᱮᱣᱛᱟ ᱦᱚᱸ ᱛᱟᱦᱮᱸᱭᱮᱱᱟ᱾ ᱱᱤᱛᱚᱜ ᱫᱚᱧ ᱱᱮᱦᱚᱨᱟᱭ ᱠᱟᱱᱟ ᱢᱚᱦᱮᱱᱫᱨᱚ ᱥᱚᱨᱮᱱ, ᱥᱚᱥᱚ ᱡᱟᱝ, ᱡᱟᱦᱟᱸᱭ ᱫᱚ ᱡᱷᱟᱲᱜᱨᱟᱢ ᱠᱷᱚᱱᱮ ᱦᱤᱡᱩᱜ ᱠᱟᱱ ᱛᱟᱵᱚᱱᱟ᱾ ᱟᱫᱚ ᱚᱱᱚᱬᱦᱮ ᱨᱮᱱᱟᱜ ᱧᱩᱛᱩᱢ ᱠᱤ ᱠᱩᱲᱟᱹᱭ ᱠᱟᱱᱟ? ᱚᱱᱟ ᱢᱤᱫᱴᱮᱱ ᱚᱞ ᱨᱮ ᱠᱟᱹᱴᱤᱡ ᱤᱭᱟᱹ ᱠᱷᱮᱵᱽᱨᱟ ᱧᱚᱜ ᱛᱟᱦᱮᱸ ᱠᱟᱱᱟ, ᱡᱟᱹᱱᱤᱡ ᱴᱷᱤᱠᱤᱧ ᱞᱟᱹᱭ ᱮᱫᱟ, ᱟᱨ ᱵᱟᱝᱠᱷᱟᱱ ᱫᱚ ᱞᱟᱹᱭ ᱛᱟᱵᱚᱱ ᱢᱮ᱾ ᱚᱱᱚᱬᱦᱮ ᱨᱮᱱᱟᱜ ᱧᱩᱛᱩᱢ ᱠᱩᱲᱟᱹᱭ᱾ ᱢᱚᱦᱮᱱᱫᱨᱚ ᱥᱚᱨᱮᱱ, ᱥᱚᱥᱚ ᱡᱟᱝ, ᱡᱷᱟᱲᱜᱨᱟᱢ᱾ ᱡᱚᱦᱟᱨ ᱜᱮ ᱜᱚᱢᱠᱮ᱾ ᱛᱮᱦᱮᱧᱟᱜ ᱱᱚᱣᱟ ᱥᱟᱶᱦᱮᱫ ᱟᱠᱷᱲᱟ ᱨᱮ ᱥᱮᱞᱮᱫ ᱟᱠᱟᱱ ᱥᱟᱱᱟᱢ ᱢᱟᱹᱱᱟᱱ ᱜᱚᱢᱠᱮ ᱠᱚᱜᱮ ᱤᱧ ᱯᱟᱦᱴᱟ ᱠᱷᱚᱱᱟᱜ ᱡᱚᱦᱟᱨ᱾ ᱥᱟᱶᱛᱮ ᱡᱚᱦᱟᱨᱤᱧ ᱪᱟᱞᱟᱭᱟ ᱛᱮᱦᱮᱧᱟᱜ ᱱᱚᱣᱟ ᱟᱠᱷᱲᱟ ᱨᱮ ᱡᱟᱦᱟᱸᱭ ᱟᱠᱷᱲᱟᱭ ᱪᱟᱪᱟᱞᱟᱣᱮᱫ ᱛᱟᱵᱚᱱ ᱫᱚ ᱱᱩᱭ ᱜᱚᱢᱠᱮ ᱦᱚᱸ᱾ ᱛᱮᱦᱮᱧ ᱥᱟᱱᱟᱢ ᱠᱚ ᱛᱟᱞᱟᱨᱮ ᱢᱤᱫᱴᱟᱝ ᱤᱧ ᱚᱱᱚᱬᱦᱮ ᱯᱟᱲᱦᱟᱣ ᱠᱟᱛᱮᱧ ᱟᱸᱡᱚᱢ ᱟᱵᱚᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱲᱟᱹᱭ᱾ ᱢᱟᱹᱱᱢᱤᱭᱟᱜ ᱡᱟᱹᱨᱮ ᱡᱷᱟᱞᱠᱟᱜ ᱠᱟᱱᱟ ᱨᱟᱭ ᱠᱟᱠᱲᱟ ᱦᱟᱨᱛᱟ᱾ ᱡᱮᱣᱮᱫ ᱵᱷᱳᱨ ᱨᱮ ᱜᱮᱫ ᱛᱤᱨᱥᱤ ᱵᱤᱨᱥᱤ ᱠᱟᱛᱮ, ᱥᱟᱬᱮᱥ ᱟᱹᱨᱤ ᱢᱮᱫ ᱛᱮ ᱢᱟᱭᱠᱨᱳᱥᱠᱳᱯ ᱟᱛᱮ ᱟᱢᱟᱜ ᱠᱟᱹᱢᱤ ᱠᱟᱹᱛᱷᱤ ᱠᱚ ᱵᱤᱪᱟᱹᱨᱟ᱾ ᱛᱤᱥ ᱦᱚᱸ ᱟᱢᱟᱜ ᱱᱟᱯᱟᱭᱟᱜ ᱫᱚ ᱵᱟᱝ ᱠᱚ ᱥᱟᱨᱦᱟᱣᱟ᱾ ᱡᱮᱣᱮᱫ ᱵᱷᱳᱨ ᱧᱮᱞ ᱢᱮᱠᱚ ᱪᱤᱱᱛᱟᱹ ᱪᱷᱟᱴᱠᱟ ᱨᱮ ᱟᱢ ᱧᱩᱛᱩᱢ ᱛᱮ ᱱᱤᱢ ᱰᱟᱹᱨ ᱵᱤᱫ ᱠᱟᱛᱮ᱾ ᱚᱠᱟ ᱦᱤᱞᱳᱜ ᱥᱮᱨ ᱪᱟᱣᱞᱮ ᱡᱚᱢ ᱪᱟᱵᱟ ᱠᱟᱛᱮ ᱨᱩᱣᱟᱹᱲ ᱪᱟᱞᱟᱜ ᱟᱢ ᱦᱟᱱᱟ ᱯᱩᱨᱤ ᱛᱮ, ᱵᱟᱢ ᱧᱮᱞ ᱧᱟᱢ ᱨᱮᱦᱚᱸ ᱧᱮᱞ ᱧᱟᱢᱟᱢ, ᱜᱷᱟᱱᱮ ᱫᱚ ᱡᱟᱹᱲᱤᱜ ᱠᱟᱱᱟ ᱵᱟᱦᱟ ᱛᱷᱩᱯᱱᱟᱹ, ᱜᱷᱟᱱᱮ ᱫᱚ ᱡᱟᱹᱲᱤᱜ ᱠᱟᱱᱟ ᱢᱮᱫ ᱫᱟᱜ᱾ ᱥᱟᱨᱦᱟᱣ ᱟᱲᱟᱝ ᱛᱮ ᱠᱚᱞᱠᱚᱞᱟᱜᱼᱟ ᱜᱚᱴᱟ ᱯᱩᱨᱤ, ᱯᱷᱟᱞᱱᱟ ᱫᱚ ᱧᱩᱢ ᱩᱨᱩᱢ ᱚᱱᱚᱞᱤᱭᱟᱹᱭ ᱛᱟᱦᱮᱸ ᱠᱟᱱᱟ᱾ ᱯᱷᱟᱞᱱᱟᱦᱟᱜ ᱮᱱᱮᱢ ᱫᱚ ᱛᱤᱥ ᱦᱚᱸ ᱵᱟᱝ ᱦᱤᱲᱤᱧᱚᱜᱼᱟ᱾ ᱥᱟᱱᱛᱟᱲᱤ ᱥᱟᱶᱦᱮᱫ ᱨᱤᱱᱤᱡ ᱢᱤᱫ ᱤᱯᱤᱞᱮ ᱧᱩᱨ ᱮᱱᱟ, ᱟᱨ ᱵᱟᱝᱠᱷᱟᱱ ᱯᱷᱟᱞᱱᱟ was an eminent poet and writer, ᱯᱷᱟᱞᱱᱟ was a distinguished poet and writer, ᱮᱢᱟᱱ ᱛᱮᱭᱟᱜ᱾ ᱠᱩᱠᱞᱤᱜ ᱟᱹᱧ, ᱦᱟᱯᱲᱟᱢ ᱠᱚᱣᱟᱜ ᱠᱟᱛᱷᱟ ᱫᱚ ᱡᱟᱹᱱᱤᱡ ᱵᱟᱝ ᱮᱲᱮᱜᱼᱟ᱾ ᱡᱮᱣᱮᱫ ᱦᱚᱲᱮᱢ ᱮᱲᱮ ᱫᱟᱲᱮᱭᱟᱭᱟ, ᱢᱮᱱᱠᱷᱟᱱ ᱜᱚᱡ ᱦᱚᱲ ᱫᱚ ᱚᱦᱚᱢ ᱮᱲᱮ ᱠᱮᱭᱟ᱾ ᱡᱚᱦᱟᱨ ᱜᱮ᱾ ᱢᱟᱱᱚᱛᱟᱱ ᱢᱚᱦᱮᱱᱫᱨᱚ ᱥᱚᱨᱮᱱ, ᱡᱟᱦᱟᱸᱭᱟᱜ ᱧᱩᱛᱩᱢ ᱫᱚ ᱥᱚᱥᱚᱡᱟᱝ, ᱡᱷᱟᱲᱜᱨᱟᱢ ᱨᱮᱱ ᱠᱟᱱ ᱜᱮᱭᱟᱭ᱾ ᱟᱫᱚ ᱱᱩᱭ ᱜᱚᱢᱠᱮ ᱫᱚ ᱢᱤᱫ ᱤᱝᱞᱤᱥ ᱴᱤᱪᱟᱨ ᱠᱟᱱ ᱛᱟᱵᱚᱱᱟᱭ᱾ ᱟᱨ ᱱᱩᱭ ᱟᱹᱰᱤ ᱫᱤᱱ ᱠᱷᱚᱱ ᱜᱮ ᱚᱱᱚᱬᱦᱮ ᱠᱚᱫᱚᱭ ᱚᱞᱮᱫ ᱫᱟᱭ, ᱢᱮᱱᱠᱷᱟᱱ ᱱᱚᱰᱮ ᱫᱚ ᱦᱟᱸᱜ ᱠᱷᱟᱱ ᱩᱱᱟᱹᱜ ᱫᱚ ᱵᱚᱨᱟᱵᱚᱨ ᱫᱚ ᱵᱟᱭ ᱥᱮᱞᱮᱫ ᱟᱠᱟᱱ ᱛᱟᱵᱚᱱᱟ, ᱮᱱ ᱨᱮᱦᱚᱸ ᱥᱮᱞᱮᱫᱚᱜ ᱠᱟᱱ ᱜᱮᱭᱟᱭ᱾ ᱟᱫᱚ ᱜᱚᱢᱠᱮ ᱴᱷᱮᱱ ᱟᱨᱫᱟᱥ ᱱᱮᱦᱚᱨ ᱛᱟᱦᱮᱱ ᱠᱟᱱᱟ, ᱟᱢ ᱦᱚᱸ ᱱᱚᱣᱟ ᱨᱮ ᱡᱚᱲᱟᱣ ᱛᱟᱦᱮᱱ ᱛᱟᱵᱚᱱ ᱢᱮ᱾ ᱟᱯᱮ ᱠᱚᱯᱮ ᱦᱮᱡ ᱞᱮᱱᱠᱷᱟᱱ ᱱᱚᱣᱟ ᱨᱮᱱᱟᱜ ᱠᱚᱫᱚᱨ ᱥᱮ ᱜᱩᱨᱩᱛᱛᱚ ᱟᱨᱚ ᱵᱟᱹᱲᱛᱤᱜᱼᱟ᱾ ᱢᱟᱱᱚᱛᱟᱱ ᱢᱚᱦᱮᱱᱫᱨᱚ ᱥᱚᱨᱮᱱ ᱟᱭᱟᱜ ᱚᱱᱚᱬᱦᱮ ᱢᱩᱨᱟᱹᱭ ᱟᱹᱰᱤ ᱢᱚᱡᱽ ᱜᱟᱜ ᱜᱟᱵᱟᱱ ᱩᱭᱦᱟᱹᱨ ᱵᱷᱟᱵᱽᱱᱟ ᱟᱵᱚ ᱛᱟᱞᱟᱨᱮ ᱥᱚᱫᱚᱨ ᱠᱮᱫᱟ᱾ ᱚᱱᱟ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ ᱛᱟᱦᱮᱸᱭᱮᱱᱟ᱾ ᱟᱨ ᱛᱟᱭᱚᱢ ᱫᱤᱱ ᱨᱮᱦᱚᱸ ᱱᱮᱣᱛᱟ ᱛᱟᱦᱮᱱ ᱠᱟᱱᱟ, ᱫᱟᱨᱟᱢ ᱦᱚᱸ ᱛᱟᱦᱮᱱ ᱠᱟᱱᱟ᱾ ᱱᱚᱣᱟ ᱛᱟᱭᱚᱢ ᱤᱧ ᱦᱚᱦᱚᱣᱟᱭ ᱠᱟᱱᱟ ᱥᱟᱜᱮᱱ ᱦᱮᱢᱵᱨᱚᱢ, ᱵᱳᱨᱳ ᱯᱩᱨᱩᱞᱤᱭᱟᱹ᱾ ᱟᱢᱟᱜ ᱚᱱᱚᱬᱦᱮ ᱨᱮᱱᱟᱜ ᱧᱩᱛᱩᱢ ᱫᱚ ᱦᱚᱨᱟᱥᱤ᱾ ᱥᱟᱜᱮᱱ ᱦᱮᱢᱵᱨᱚᱢ ᱜᱚᱢᱠᱮ, ᱢᱮᱱᱟᱢᱟ? ᱡᱚᱦᱟᱨ ᱜᱮ ᱜᱚᱢᱠᱮ᱾ ᱟᱪᱪᱷᱟ᱾ ᱜᱚᱢᱠᱮ, ᱡᱚᱦᱟᱨ ᱜᱮ᱾ ᱦᱮᱸ, ᱴᱷᱤᱠ ᱜᱮ, ᱢᱟ ᱚᱱᱚᱬᱦᱮ ᱛᱟᱵᱚᱱ ᱢᱮ᱾ ᱛᱮᱦᱮᱧᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱢᱟᱱᱚᱛᱟᱱ ᱢᱟᱱᱚᱛᱤᱭᱟᱹ ᱠᱚ, ᱚᱱᱚᱞᱤᱭᱟᱹ, ᱚᱱᱚᱬᱦᱤᱭᱟᱹ, ᱥᱮᱨᱮᱧ ᱜᱟᱹᱠᱷᱩᱲᱤᱭᱟᱹ, ᱥᱟᱱᱟᱢ ᱠᱚᱜᱮ ᱤᱧᱟᱹᱜ ᱪᱟᱪᱞᱟᱣᱮᱫ ᱢᱟᱱᱚᱛᱟᱱ ᱜᱚᱢᱠᱮ ᱦᱚᱸ ᱤᱧ ᱴᱷᱮᱱ ᱠᱷᱚᱱ ᱛᱟᱦᱮᱱ ᱠᱟᱱᱟ ᱟᱹᱰᱤ ᱟᱹᱰᱤ ᱡᱚᱦᱟᱨ ᱟᱨ ᱥᱟᱨᱦᱟᱣ᱾ ᱟᱯᱮ ᱠᱚ ᱥᱟᱢᱟᱝ ᱨᱮ ᱚᱱᱚᱬᱦᱮ ᱟᱲᱟᱛᱤᱭᱮᱜᱼᱟ᱾ ᱚᱱᱚᱬᱦᱮ ᱧᱩᱛᱩᱢ ᱫᱚ ᱦᱚᱨᱟᱥᱤ᱾ ᱛᱟᱞᱟ ᱠᱩᱞᱦᱤ ᱞᱮᱫᱷᱨᱟ ᱦᱚᱯᱚᱱ, ᱧᱩᱛᱩᱢ ᱛᱟᱭ ᱫᱚ ᱴᱷᱚᱯᱚᱝ, ᱜᱩᱯᱤ ᱴᱟᱺᱰᱤ ᱨᱮ ᱨᱮᱸᱜᱮᱡ ᱞᱮᱠᱷᱟᱱ ᱪᱟᱴᱚᱜ ᱡᱮᱨ ᱞᱚᱯᱚᱝ᱾ ᱟᱥᱟᱲ ᱥᱟᱱ ᱨᱚᱦᱚᱭ ᱛᱟᱭᱚᱢ ᱜᱚᱴᱟ ᱠᱮᱫᱟᱭ ᱱᱟᱢᱟᱞ, ᱠᱟᱱᱛᱷᱟ ᱯᱟᱹᱴᱤᱭᱮ ᱯᱚᱴᱚᱢ ᱠᱮᱫ ᱛᱮ ᱜᱩᱜᱩ ᱠᱮᱫᱟᱭ ᱦᱟᱢᱟᱞ᱾ ᱪᱟᱞᱟᱣᱮᱱᱟᱭ ᱵᱟᱥ ᱨᱮ ᱫᱮᱡᱚᱜ, ᱞᱟᱛᱟᱨ ᱫᱤᱥᱚᱢ ᱠᱟᱹᱢᱤ, ᱱᱟᱱᱟ ᱦᱩᱱᱟᱹᱨ ᱦᱚᱲ ᱠᱚ ᱥᱟᱸᱜᱷᱟᱨ, ᱫᱚᱛᱚ ᱟᱝᱨᱚᱵ ᱫᱟᱢᱤ᱾ ᱯᱟᱱᱛᱮ ᱥᱤᱴ ᱨᱮ ᱫᱩᱲᱩᱵ ᱟᱠᱟᱱ ᱮᱥᱮᱞ ᱥᱟᱶᱟᱨ ᱠᱩᱲᱤ, ᱨᱮᱛᱮ ᱠᱚᱛᱮ ᱡᱷᱤᱱᱤᱠ ᱡᱷᱟᱱᱟᱠ, ᱥᱩᱯᱩᱨᱮ ᱯᱮᱨᱮᱡ ᱪᱩᱲᱤ᱾ ᱢᱩᱨᱩᱠ ᱴᱷᱚᱯᱚᱝ ᱠᱮᱸᱰᱟᱨ ᱠᱟᱛᱮ ᱠᱟᱭᱨᱟ ᱵᱤᱞᱤᱭ ᱡᱚᱢ, ᱛᱩᱸᱵᱩᱫ ᱦᱟᱹᱯᱤ ᱨᱮᱸᱜᱮᱡ ᱡᱟᱞᱟᱛᱮ ᱠᱚᱭᱚᱜ ᱵᱟᱲᱟᱭ ᱠᱚᱢ᱾ ᱟᱡ ᱯᱟᱱᱛᱮ ᱨᱮ ᱫᱩᱲᱩᱵ ᱟᱠᱟᱱ ᱜᱟᱫᱩᱡ ᱯᱷᱳᱱᱮ ᱩᱴᱩᱡ, ᱯᱷᱮᱲ ᱯᱷᱮᱲ ᱛᱮᱭ ᱠᱚᱭᱚᱜ ᱨᱟᱠᱟᱵ ᱴᱷᱚᱯᱚᱝ ᱠᱩᱨᱩᱡ ᱢᱩᱴᱩᱡ᱾ ᱩᱱᱤ ᱠᱩᱲᱤ ᱯᱷᱳᱱ ᱛᱮᱭ ᱨᱚᱯᱚᱲ, ᱨᱚᱲᱮᱫ ᱠᱟᱱ ᱥᱟᱱᱛᱟᱲᱤ ᱛᱮ, ᱥᱮᱢᱯᱩ ᱱᱟᱲᱠᱟ ᱩᱵ ᱚᱴᱟᱝᱚᱜ ᱴᱷᱚᱯᱚᱝᱟᱜ ᱪᱟᱹᱣᱦᱟᱹᱲᱤ ᱛᱮ᱾ ᱢᱚᱞᱚᱝ ᱫᱟᱞᱚᱵ ᱠᱚᱪᱮᱨᱮ ᱦᱚᱨᱟᱥᱤ, ᱨᱮᱵᱮᱫ ᱟᱠᱟᱫ ᱵᱟᱦᱟ, ᱞᱟᱸᱫᱟ ᱢᱮᱥᱟ ᱜᱟᱞᱚᱪ ᱨᱚᱯᱚᱲ ᱛᱮ ᱴᱷᱚᱯᱚᱝᱟᱜ ᱢᱚᱱᱮ ᱟᱦᱟ᱾ ᱥᱚᱫᱚᱨ ᱜᱷᱟᱴ ᱨᱮ ᱯᱷᱮᱰᱚᱜ ᱞᱟᱹᱜᱤᱫ ᱛᱤᱸᱜᱩᱭᱮᱱᱟᱭ ᱴᱷᱚᱯᱚᱝ, ᱚᱠᱟ ᱞᱮᱠᱟ ᱪᱚᱝ ᱠᱚᱭᱚᱜ ᱧᱮᱞᱟᱭ ᱥᱤᱸᱫᱩᱨ ᱴᱩᱰᱟᱹᱜ ᱢᱚᱞᱚᱝ᱾ ᱟᱬᱜᱚ ᱠᱟᱛᱮ ᱵᱚᱦᱚᱜ ᱮ ᱪᱮᱴᱟᱜ, ᱴᱷᱚᱯᱚᱝ ᱫᱩᱸᱫᱷᱟᱹ ᱜᱮ ᱞᱩᱲᱭᱩ, ᱵᱟᱭ ᱩᱨᱩᱢ ᱞᱮᱫᱟ ᱱᱟᱦᱟᱜ ᱱᱮᱛᱟᱨ ᱞᱟᱡᱟᱣ ᱜᱟᱲᱮᱭᱟ ᱜᱩᱲᱭᱩ᱾ ᱯᱷᱟᱨᱟᱠ ᱠᱷᱚᱱ ᱵᱟᱝ ᱮᱢ ᱩᱨᱩᱢ ᱠᱮ ᱯᱟᱞᱮ ᱰᱟᱺᱜᱩᱣᱟᱹ ᱠᱩᱲᱤ, ᱠᱚᱪᱮᱨᱮ ᱦᱚᱨᱟᱥᱤ ᱢᱚᱞᱚᱝ ᱵᱟᱹᱦᱩ ᱠᱩᱲᱤ᱾ ᱥᱟᱱᱛᱟᱲ ᱡᱟᱹᱛᱤ ᱨᱮ ᱵᱟᱝ ᱛᱟᱦᱮᱸ ᱠᱟᱱ ᱱᱟᱦᱟᱜ ᱱᱚᱣᱟ ᱮᱢᱵᱤᱥᱚᱱ, ᱟᱹᱰᱤᱜᱟᱱ ᱜᱮᱠᱚ ᱞᱟᱹᱭᱮᱫ ᱛᱟᱵᱚᱱ ᱱᱤᱛᱚᱜ ᱱᱟᱣᱟ ᱯᱷᱮᱥᱚᱱ᱾ ᱛᱟᱵᱚᱱ ᱱᱤᱛᱚᱜ ᱱᱟᱣᱟ ᱯᱷᱮᱥᱚᱱ᱾ ᱢᱟ ᱮᱱᱠᱷᱟᱱ ᱜᱚᱢᱠᱮ, ᱡᱚᱦᱟᱨ ᱜᱮ᱾ ᱦᱮᱸ, ᱥᱟᱜᱮᱱ ᱦᱮᱢᱵᱨᱚᱢ ᱟᱭᱟᱜ ᱚᱱᱚᱬᱦᱮ ᱦᱚᱨᱟᱥᱤ ᱟᱹᱰᱤ ᱱᱟᱯᱟᱭ ᱵᱚᱨᱱᱚᱱ ᱚᱱᱚᱬᱦᱮ ᱠᱟᱱ ᱛᱟᱭᱟ᱾ ᱟᱭᱟᱜ ᱢᱚᱱᱮ ᱵᱷᱟᱵᱽᱱᱟ ᱩᱭᱦᱟᱹᱨ ᱛᱮ ᱵᱚᱨᱱᱚᱱ ᱦᱚᱨᱟᱥᱤ ᱟᱵᱚ ᱥᱟᱢᱟᱝ ᱨᱮ ᱱᱟᱯᱟᱭ ᱛᱮ ᱞᱟᱹᱭ ᱥᱚᱫᱚᱨᱟᱜ ᱵᱚᱱᱟ, ᱡᱟᱦᱟᱸ ᱫᱚ ᱟᱭᱟᱜ ᱚᱱᱚᱬᱦᱮ ᱛᱟᱞᱟᱛᱮ ᱡᱟᱦᱟᱸ ᱠᱟᱛᱷᱟ ᱞᱟᱹᱭ ᱥᱟᱱᱟᱭᱮ ᱠᱟᱱᱟ, ᱚᱱᱟ ᱟᱵᱚ ᱢᱮᱫ ᱥᱟᱢᱟᱝ ᱨᱮᱵᱚᱱ ᱧᱮᱞ ᱠᱮᱫ ᱞᱮᱠᱟᱜᱮ ᱟᱹᱭᱠᱟᱹᱣ ᱮᱱᱟ᱾ ᱢᱟᱱᱚᱛᱟᱱ ᱥᱟᱜᱮᱱ ᱦᱮᱢᱵᱨᱚᱢ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱮᱫ ᱠᱷᱚᱱ ᱟᱭᱢᱟ ᱟᱭᱢᱟ ᱥᱟᱨᱦᱟᱣ ᱛᱟᱦᱮᱸᱭᱮᱱᱟ᱾ ᱛᱟᱭᱚᱢ ᱫᱤᱱ ᱨᱮᱦᱚᱸ ᱟᱨᱚ ᱱᱚᱝᱠᱟ ᱜᱮᱢ ᱥᱮᱴᱮᱨᱚᱜ ᱛᱟᱵᱚᱱᱟ᱾ ᱟᱢᱟᱜ ᱱᱟᱣᱟ ᱱᱟᱣᱟ ᱥᱤᱨᱡᱚᱱ ᱚᱱᱚᱬᱦᱮ ᱛᱟᱞᱟᱛᱮ ᱟᱨ ᱱᱮᱣᱛᱟ ᱦᱚᱸᱢ ᱛᱟᱦᱮᱸᱭᱮᱱᱟ᱾ ᱱᱚᱣᱟ ᱛᱟᱭᱚᱢ ᱦᱚᱦᱚᱣᱟᱭ ᱠᱟᱱᱟ ᱢᱟᱱᱠᱚᱲ ᱠᱚᱞᱮᱡᱽ ᱠᱷᱚᱱᱮ ᱥᱮᱴᱮᱨ ᱟᱠᱟᱱ ᱛᱟᱵᱚᱱᱟ ᱴᱷᱟᱹᱠᱩᱨ ᱵᱟᱹᱠᱩᱲᱤ᱾ ᱢᱟᱱᱠᱚᱲ ᱠᱚᱞᱮᱡᱽ ᱵᱚᱨᱫᱷᱚᱢᱟᱱ ᱠᱷᱚᱱᱮ ᱥᱮᱴᱮᱨ ᱟᱠᱟᱱ ᱛᱟᱵᱚᱱᱟ ᱴᱷᱟᱹᱠᱩᱨ ᱵᱟᱹᱠᱩᱲᱤ᱾ ᱟᱡᱟᱜ ᱚᱱᱚᱬᱦᱮ ᱨᱮᱱᱟᱜ ᱧᱩᱛᱩᱢ ᱟᱵᱚᱣᱟᱜ ᱫᱤᱥᱚᱢ, ᱟᱵᱚᱣᱟᱜ ᱨᱟᱡᱽ᱾ ᱟᱵᱚᱣᱟᱜ ᱫᱤᱥᱚᱢ, ᱟᱵᱚᱣᱟᱜ ᱨᱟᱡᱽ᱾ ᱢᱟᱱᱚᱛᱟᱱ ᱴᱷᱟᱹᱠᱩᱨ ᱵᱟᱹᱠᱩᱲᱤ, ᱢᱟ ᱮᱱᱠᱷᱟᱱ ᱥᱚᱫᱚᱨᱚᱜ ᱛᱟᱵᱚᱱ ᱢᱮ᱾ ᱛᱮᱦᱮᱧᱟᱜ ᱥᱤᱸᱜᱟᱹᱲ ᱵᱮᱲᱟ ᱨᱮᱱᱟᱜ ᱡᱷᱟᱲᱜᱨᱟᱢ ᱥᱟᱱᱛᱟᱲᱤ ᱯᱟᱲᱦᱟᱣ ᱟᱠᱷᱲᱟ ᱨᱮᱱ ᱛᱮᱦᱮᱧ ᱨᱮᱱ ᱯᱟᱨᱥᱮᱛ ᱜᱚᱢᱠᱮ ᱟᱨ ᱱᱚᱣᱟ ᱟᱠᱷᱲᱟ ᱨᱮᱱ ᱥᱩᱛᱨᱮᱛ, ᱯᱟᱨᱥᱮᱛ ᱥᱟᱶᱛᱮ ᱥᱟᱱᱟᱢ ᱚᱱᱚᱞᱤᱭᱟᱹ, ᱚᱱᱚᱲᱦᱤᱭᱟᱹ ᱠᱚ ᱤᱧ ᱯᱟᱦᱴᱟ ᱥᱮᱫ ᱠᱷᱚᱱ ᱚᱛ ᱡᱟᱯᱟᱜ ᱜᱚᱰ ᱡᱚᱦᱟᱨ᱾ ᱤᱧᱟᱹᱜ ᱚᱱᱚᱬᱦᱮ, ᱟᱵᱚᱣᱟᱜ ᱫᱤᱥᱚᱢ, ᱟᱵᱚᱣᱟᱜ ᱨᱟᱡᱽ᱾ ᱤᱧ ᱯᱟᱸᱡᱟ ᱟᱠᱟ ᱢᱤᱱᱟᱹᱧᱟ, ᱜᱚᱥᱮᱡ ᱞᱮᱠᱟ ᱯᱟᱸᱡᱟ᱾ ᱦᱚᱴᱚᱜ ᱨᱮ ᱵᱟᱵᱮᱨ ᱪᱤᱱ, ᱢᱩᱞᱩᱡ ᱢᱟᱪᱷᱟ ᱞᱟᱸᱫᱟ, ᱵᱟᱲᱮ ᱫᱟᱨᱮ ᱯᱟᱹᱥᱤ ᱵᱟᱵᱮᱨ ᱠᱷᱚᱱ ᱡᱟᱦᱟᱸ ᱟᱲᱟᱝ, ᱤᱧ ᱟᱨᱦᱚᱸᱧ ᱦᱤᱡᱩᱜᱼᱟ, ᱫᱚᱥᱟᱨ ᱦᱩᱞ ᱥᱮᱸᱜᱮᱞᱤᱧ ᱡᱩᱰᱤᱭᱟ᱾ ᱵᱟᱝ, ᱤᱧ ᱫᱚ ᱠᱟᱹᱱᱦᱩ ᱫᱚ ᱵᱟᱝ ᱤᱧ ᱯᱟᱸᱡᱟᱭᱮ ᱠᱟᱱᱟ᱾ ᱡᱟᱦᱟᱸᱭ ᱟᱭᱳ ᱡᱟᱱᱟᱢ ᱛᱟᱭᱚᱢ ᱞᱩᱛᱩᱨ ᱨᱮ ᱢᱟᱱᱛᱟᱨ ᱮ ᱥᱮᱬᱟᱣᱟᱭ, ᱟᱵᱚᱣᱟᱜ ᱫᱤᱥᱚᱢ, ᱟᱵᱚᱣᱟᱜ ᱨᱟᱡᱽ᱾ ᱯᱟᱭᱨᱟᱜ ᱮ ᱥᱮᱬᱟᱭᱟ, ᱥᱮᱸᱫᱽᱨᱟᱭ ᱥᱮᱬᱟᱭᱟ, ᱠᱩᱠᱢᱩ ᱦᱟᱹᱴᱤᱧ ᱮ ᱥᱮᱬᱟᱭᱟ, ᱛᱤ ᱠᱟᱹᱴᱩᱵ ᱛᱩᱞ ᱠᱟᱛᱮ ᱩᱫᱩᱜ ᱟᱭᱟ, ᱦᱟᱱᱮ ᱚᱱᱟ ᱦᱚᱨᱛᱮ ᱛᱟᱲᱟᱢ ᱢᱮ, ᱡᱚᱴᱮᱫ ᱟᱹᱜᱩᱭ ᱢᱮ ᱨᱤᱢᱤᱞ᱾ ᱵᱟᱲᱮ ᱫᱟᱨᱮ ᱨᱮ ᱯᱷᱟᱸᱥᱤ ᱟᱸᱡᱚᱢ ᱠᱟᱛᱮ ᱫᱟᱹᱲ ᱦᱤᱡᱩᱜᱼᱟᱭ᱾ ᱦᱚᱲᱢᱚ ᱨᱮ ᱱᱤᱥᱩᱱ ᱜᱮᱨᱟᱝ ᱨᱟᱜ, ᱢᱮᱫᱦᱟ ᱨᱮ ᱜᱚᱨᱚᱵ ᱨᱮᱭᱟᱜ ᱱᱤᱥᱟᱹᱱ᱾ ᱟᱥᱲᱟ ᱨᱮ ᱯᱟᱹᱭᱞᱟᱹᱜ ᱫᱚ ᱵᱟᱝ ᱤᱧ ᱢᱮᱱ ᱟᱠᱟᱫᱟ, ᱢᱮᱱ ᱟᱠᱟᱣᱟᱫ ᱢᱤᱭᱟᱹᱧ ᱟᱯᱩᱧ, ᱢᱮᱱ ᱟᱠᱟᱣᱟᱫ ᱢᱤᱭᱟᱹᱧ ᱞᱟᱹᱠᱛᱤ ᱨᱮ ᱜᱩᱡᱩᱜ ᱜᱩᱱᱥᱤ ᱦᱚᱨᱚᱜ ᱨᱮᱭᱟᱜ ᱥᱮᱪᱮᱫ᱾ ᱤᱧᱟᱜ ᱟᱧᱪᱟᱨ ᱟᱴᱮᱫ ᱜᱮ ᱛᱟᱦᱮᱱᱟ, ᱟᱢᱮᱢ ᱨᱩᱣᱟᱹᱲ ᱞᱮᱱᱠᱷᱟᱱ ᱜᱮ ᱤᱧ ᱟᱨᱦᱚᱸᱧ ᱥᱮᱬᱟᱣᱟᱢᱟ ᱚᱱᱟ ᱢᱟᱱᱛᱟᱨ, ᱟᱵᱚᱣᱟᱜ ᱫᱤᱥᱚᱢ, ᱟᱵᱚᱣᱟᱜ ᱨᱟᱡᱽ᱾ ᱤᱧ ᱯᱟᱸᱡᱟ ᱟᱠᱟ ᱢᱤᱱᱟᱹᱧᱟ, ᱜᱚᱥᱮᱡ ᱞᱮᱠᱟ ᱯᱟᱸᱡᱟ, ᱯᱟᱸᱡᱟ ᱟᱠᱟ ᱢᱤᱱᱟᱹᱧᱟ ᱩᱱᱤ ᱟᱭᱳ, ᱡᱟᱦᱟᱸᱭ ᱡᱟᱱᱟᱢ ᱛᱚᱨᱟ ᱦᱚᱴᱚᱜ ᱨᱮ ᱯᱟᱹᱥᱤ ᱵᱟᱵᱮᱨ ᱨᱮᱭᱟᱜ ᱪᱤᱱᱮ ᱯᱟᱸᱡᱟᱭᱟ, ᱧᱩᱛᱩᱢᱮ ᱫᱚᱦᱚᱭᱟ ᱠᱟᱹᱱᱦᱩ᱾ ᱩᱱᱤ ᱧᱟᱢ ᱞᱮᱨᱮ ᱪᱮᱫ ᱤᱧ ᱪᱤᱠᱟᱹᱭᱟ? ᱤᱧᱟᱜ ᱵᱟᱜᱟᱱ ᱢᱩᱪᱟᱹᱫ ᱫᱟᱨᱮ ᱜᱩᱡᱩᱜ ᱢᱟᱲᱟᱝ ᱢᱤᱫ ᱵᱟᱦᱟᱭ ᱮᱢ ᱞᱮᱫᱟ᱾ ᱟᱡᱟᱜ ᱤᱪᱪᱷᱟᱹ ᱛᱟᱦᱮᱸ ᱠᱟᱱᱟ ᱥᱤᱧᱚᱛ ᱟᱭᱳᱣᱟᱜ ᱡᱟᱸᱜᱟ ᱨᱮ ᱟᱸᱡᱽᱞᱮ ᱞᱟᱹᱜᱤᱫ᱾ ᱟᱨ ᱢᱤᱫ ᱮᱸᱜᱟᱛᱤᱧ ᱧᱟᱢ ᱞᱮᱠᱷᱟᱱ ᱟᱡᱟᱜ ᱡᱟᱸᱜᱟ ᱨᱮ ᱟᱸᱡᱽᱞᱮ ᱠᱮᱭᱟ ᱱᱚᱣᱟ ᱵᱟᱦᱟ᱾ ᱵᱟᱰᱟᱭᱟᱹᱧ ᱠᱟᱹᱱᱦᱩ ᱡᱟᱱᱟᱢᱮ ᱠᱷᱚᱡᱚᱜ, ᱢᱮᱱᱠᱷᱟᱱ ᱮᱸᱜᱟᱛ ᱜᱮ ᱵᱟᱭ ᱡᱟᱱᱟᱢᱚᱜ ᱠᱟᱱᱟ, ᱡᱟᱱᱟᱢᱚᱜ ᱜᱮᱭᱟᱭ ᱯᱟᱞᱮᱱ᱾ ᱚᱱᱚᱬᱦᱮ ᱫᱚ ᱢᱩᱪᱟᱹᱫ ᱮᱱᱟ᱾ ᱫᱚᱦᱲᱟ ᱛᱮ ᱟᱨ ᱢᱤᱫ ᱫᱷᱟᱣ ᱥᱟᱱᱟᱢ ᱠᱚ ᱡᱚᱦᱟᱨ᱾ ᱟᱭᱢᱟ ᱟᱭᱢᱟ ᱥᱟᱨᱦᱟᱣ ᱜᱚᱢᱠᱮ᱾ ᱱᱟᱜᱟᱢ ᱠᱷᱚᱱ ᱛᱩᱢᱟᱹᱞ ᱠᱟᱛᱮ ᱥᱮ ᱫᱤᱥᱟᱹ ᱠᱟᱛᱮ ᱟᱭᱟᱜ ᱩᱭᱦᱟᱹᱨ ᱵᱷᱟᱵᱽᱱᱟ ᱛᱮ ᱜᱟᱜ ᱜᱟᱵᱟᱱ ᱠᱟᱛᱮ ᱟᱭᱟᱜ ᱢᱚᱱᱮ ᱨᱮᱱᱟᱝ ᱠᱟᱛᱷᱟ, ᱩᱫᱽᱜᱟᱹᱣ ᱨᱮᱱᱟᱝ ᱠᱟᱛᱷᱟ, ᱫᱤᱥᱚᱢ ᱦᱚᱲ ᱛᱟᱞᱟᱨᱮ ᱩᱫᱽᱜᱟᱹᱣ ᱨᱮᱱᱟᱝ ᱠᱟᱛᱷᱟ ᱥᱚᱫᱚᱨᱟᱫ ᱵᱚᱱᱟᱭ ᱢᱟᱱᱚᱛᱟᱱ ᱴᱷᱟᱹᱠᱩᱨ ᱵᱟᱹᱠᱩᱲᱤ, ᱢᱟᱱᱠᱚᱨ ᱠᱚᱞᱮᱡᱽ ᱠᱷᱚᱱ ᱦᱮᱡ ᱞᱮᱱ ᱛᱟᱵᱚᱱᱟᱭ᱾ ᱚᱱᱚᱬᱦᱮ ᱨᱮᱱᱟᱜ ᱧᱩᱛᱩᱢ ᱟᱵᱚᱣᱟᱜ ᱫᱤᱥᱚᱢ, ᱟᱵᱚᱣᱟᱜ ᱨᱟᱡᱽ᱾ ᱟᱹᱰᱤ ᱩᱫᱽᱜᱟᱹᱣ ᱟᱱᱟᱜ, ᱫᱤᱥᱟᱹ ᱟᱱᱟᱜ ᱚᱱᱚᱬᱦᱮ ᱠᱟᱱᱟ᱾ ᱛᱟᱭᱚᱢ ᱟᱠᱟᱱ ᱫᱤᱱ ᱨᱮᱦᱚᱸ ᱟᱨᱚ ᱱᱚᱝᱠᱟ ᱜᱮ ᱟᱭᱟᱜ ᱱᱟᱣᱟ ᱥᱤᱨᱡᱚᱱ ᱚᱱᱚᱬᱦᱮ ᱟᱹᱜᱩ ᱠᱟᱛᱮ ᱟᱵᱚ ᱥᱟᱢᱟᱝ ᱨᱮ ᱥᱮᱴᱮᱨᱚᱜᱼᱟᱭ᱾ ᱜᱚᱢᱠᱮ, ᱟᱭᱢᱟ ᱟᱭᱢᱟ ᱥᱟᱨᱦᱟᱣ ᱛᱟᱦᱮᱸᱭᱮᱱᱟ ᱟᱨ ᱱᱮᱣᱛᱟ ᱦᱚᱸ ᱛᱟᱦᱮᱸᱭᱮᱱᱟ᱾ ᱡᱟᱣ ᱫᱤᱱ ᱜᱮ ᱱᱚᱰᱮ ᱱᱚᱣᱟ ᱟᱠᱷᱲᱟ ᱨᱮ ᱥᱮᱴᱮᱨ ᱠᱟᱛᱮ ᱱᱚᱰᱮᱱᱟᱜ ᱜᱩᱨᱩᱛᱛᱚᱢ ᱵᱟᱲᱦᱟᱣ ᱛᱟᱵᱚᱱᱟ, ᱱᱤᱭᱟᱹ ᱜᱮ ᱟᱸᱥ ᱞᱮ ᱫᱚᱦᱚᱭᱮᱫᱟ᱾ ᱱᱚᱣᱟ ᱛᱟᱭᱚᱢ ᱦᱚᱦᱚᱣᱟᱭ ᱠᱟᱱᱟ᱾ ᱵᱷᱟᱵᱽᱨᱟᱭ ᱥᱚᱨᱮᱱ, ᱯᱩᱨᱩᱞᱤᱭᱟᱹ᱾ ᱵᱷᱟᱵᱽᱨᱟᱭ ᱥᱚᱨᱮᱱ, ᱯᱩᱨᱩᱞᱤᱭᱟᱹ᱾ ᱟᱢᱟᱜ ᱚᱱᱚᱬᱦᱮ ᱨᱮᱱᱟᱜ ᱧᱩᱛᱩᱢ ᱤᱧ ᱟᱭᱳ᱾ ᱤᱧ ᱟᱭᱳ᱾ ᱢᱟᱱᱚᱛᱟᱱ ᱵᱷᱟᱵᱽᱨᱟᱭ ᱥᱚᱨᱮᱱ, ᱢᱮᱱᱟᱢ ᱠᱷᱟᱱ ᱫᱮ ᱥᱚᱫᱚᱨᱚᱜ ᱛᱟᱵᱚᱱ ᱢᱮ᱾ ᱵᱷᱟᱵᱽᱨᱟᱭ ᱥᱚᱨᱮᱱ᱾ ᱜᱚᱢᱠᱮ, ᱢᱮᱱᱟᱢᱟ? ᱵᱷᱟᱵᱽᱨᱟᱭ ᱥᱚᱨᱮᱱ ᱜᱚᱢᱠᱮ, ᱢᱮᱱᱟᱢᱟ? ᱟᱪᱪᱷᱟ, ᱚᱱᱟ ᱛᱟᱭᱚᱢ ᱤᱧ ᱦᱚᱦᱚᱣᱟᱭ ᱠᱟᱱᱟ ᱩᱨᱩ ᱪᱤᱠᱟᱹᱲ, ᱡᱟᱦᱟᱸᱭ ᱫᱚ ᱩᱨᱩ ᱪᱤᱠᱟᱹᱲ ᱢᱮᱱᱛᱮ ᱜᱮᱵᱚᱱ ᱵᱟᱲᱟᱭᱮᱭᱟ᱾ ᱟᱭᱟᱜ ᱧᱩᱛᱩᱢ ᱫᱚ ᱦᱩᱭᱩᱜ ᱠᱟᱱᱟ ᱚᱛᱩᱞ ᱦᱟᱸᱥᱫᱟ᱾ ᱱᱩᱭ ᱚᱱᱚᱞᱤᱭᱟᱹ ᱦᱚᱸ ᱟᱹᱰᱤ ᱧᱩᱛᱩᱢᱟᱱ ᱚᱱᱚᱞᱤᱭᱟᱹ ᱠᱟᱱ ᱜᱮᱭᱟᱭ᱾ ᱢᱟᱱᱚᱛᱟᱱ ᱚᱱᱚᱞᱤᱭᱟᱹ, ᱟᱢᱟᱜ ᱚᱱᱚᱬᱦᱮ ᱨᱮᱱᱟᱜ ᱧᱩᱛᱩᱢ ᱡᱩᱣᱟᱹᱱ ᱠᱚᱣᱟᱜ ᱠᱟᱹᱢᱤ ᱧᱮᱞᱛᱮ᱾ ᱢᱟᱱᱚᱛᱟᱱ ᱚᱛᱩᱞ ᱦᱟᱸᱥᱫᱟ ᱜᱚᱢᱠᱮ, ᱢᱟ ᱮᱱᱠᱷᱟᱱ ᱟᱢᱟᱜ ᱚᱱᱚᱬᱦᱮ ᱡᱩᱣᱟᱹᱱ ᱠᱚᱣᱟᱜ ᱠᱟᱹᱢᱤ ᱧᱮᱞᱛᱮ ᱚᱬᱦᱮ ᱠᱟᱛᱮᱫ ᱟᱸᱡᱚᱢ ᱟᱵᱚᱱ ᱢᱮ᱾ ᱚᱛᱩᱞ ᱦᱟᱸᱥᱫᱟ ᱜᱚᱢᱠᱮ, ᱢᱮᱱᱟᱢᱟ? ᱚᱛᱩᱞ ᱦᱟᱸᱥᱫᱟ ᱜᱚᱢᱠᱮ, ᱢᱮᱱᱟᱢᱟ? ᱟᱪᱪᱷᱟ, ᱵᱟᱹᱱᱩᱜ ᱮᱭᱟ᱾ ᱞᱟᱦᱟᱛᱮ ᱡᱟᱦᱟᱸᱭ ᱠᱚ ᱵᱟᱯᱮ ᱥᱮᱞᱮᱫ ᱫᱟᱲᱮ ᱟᱠᱟᱫ ᱛᱟᱵᱚᱱᱟ, ᱩᱱᱠᱩ ᱢᱤᱫ ᱢᱤᱫ ᱛᱮᱧ ᱦᱚᱦᱚ ᱟᱯᱮ ᱠᱟᱱᱟ᱾ ᱫᱮ ᱮᱱᱠᱷᱟᱱ ᱢᱮᱱᱟᱜ ᱯᱮ ᱠᱷᱟᱱ ᱥᱚᱫᱚᱨᱚᱜ ᱛᱟᱵᱚᱱ ᱯᱮ᱾ ᱢᱟᱱᱚᱛᱟᱱ ᱥᱤᱨᱤᱡᱟᱞᱟ ᱡᱷᱟᱲᱜᱨᱟᱢ, ᱡᱟᱦᱟᱸᱭᱟᱜ ᱧᱩᱛᱩᱢ ᱫᱚ ᱵᱳᱭᱫᱚᱱᱟᱛᱷ ᱦᱟᱸᱥᱫᱟ᱾ ᱜᱚᱢᱠᱮ, ᱟᱢ ᱢᱮᱱᱟᱢ ᱠᱷᱟᱱ ᱫᱮ ᱟᱢᱟᱜ ᱚᱬᱦᱮ ᱛᱟᱞᱟᱛᱮ ᱥᱮᱞᱮᱫᱚᱜ ᱢᱮ᱾ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱢᱮᱱᱟᱢᱟ? ᱢᱤᱫ ᱥᱮᱠᱮᱱᱰ ᱜᱚᱢᱠᱮ, ᱢᱤᱫ ᱥᱮᱠᱮᱱᱰ᱾ ᱦᱮᱸ, ᱡᱚᱦᱟᱨ ᱜᱮ᱾ ᱥᱟᱹᱜᱩᱱ ᱥᱤᱸᱜᱟᱹᱲ᱾ ᱡᱚᱦᱟᱨ ᱛᱤᱱ ᱠᱚᱫᱚ ᱚᱛ ᱡᱟᱯᱟᱜ ᱜᱚᱰ ᱡᱚᱦᱟᱨ ᱛᱟᱦᱮᱸᱭᱮᱱᱟ᱾ ᱫᱩᱞᱟᱹᱲ ᱛᱤᱱ ᱠᱚᱫᱚ ᱥᱚᱱᱚᱛ ᱫᱩᱞᱟᱹᱲ ᱪᱟᱞ ᱠᱟᱛᱮ ᱤᱧᱟᱹᱜ ᱛᱮᱦᱮᱧᱟᱜ ᱚᱱᱚᱬᱦᱮᱧ ᱟᱬᱛᱤᱭᱮᱫᱟ᱾ ᱚᱱᱚᱬᱦᱮ ᱧᱩᱛᱩᱢ ᱫᱚ ᱱᱤᱛ ᱦᱚᱸ᱾ ᱚᱱᱚᱬᱦᱮ ᱨᱮᱭᱟᱜ ᱧᱩᱛᱩᱢ ᱫᱚ ᱱᱤᱛ ᱦᱚᱸ᱾ ᱱᱤᱛ ᱦᱚᱸ ᱢᱮᱱᱟᱜ ᱜᱮᱭᱟ ᱢᱤᱫ ᱵᱟᱨ ᱵᱟᱦᱟ ᱛᱷᱩᱯᱱᱟᱹᱜ᱾ ᱫᱷᱟᱹᱨᱛᱤ ᱡᱚᱵᱮ ᱟᱠᱟᱱᱟ ᱵᱮᱲᱟ ᱰᱩᱵᱩᱡ ᱞᱟᱦᱟ ᱮᱛᱟᱝ ᱥᱤᱛᱩᱝ ᱨᱮ᱾ ᱢᱟᱹᱱᱢᱤᱭᱟᱜ ᱥᱚᱦᱟᱜᱽ ᱫᱩᱞᱟᱹᱲ, ᱢᱟᱹᱱᱢᱤᱭᱟᱜ ᱦᱨᱤᱫᱟᱹᱭ ᱛᱟᱞᱟᱨᱮ ᱱᱤᱛ ᱦᱚᱸ ᱱᱟᱹᱭ ᱜᱟᱰᱟ ᱫᱟᱜ ᱞᱮᱠᱟ ᱨᱤᱞᱟᱹᱢᱟᱞᱟ ᱞᱤᱸᱜᱤᱱ ᱠᱟᱱᱟ᱾ ᱱᱤᱛ ᱦᱚᱸ ᱦᱤᱥᱤ ᱛᱩᱠᱟᱹ ᱪᱚᱨᱚᱠ ᱪᱤᱠᱟᱹᱲ ᱠᱩᱲᱤᱭᱟᱜ ᱢᱮᱫ ᱨᱮ ᱫᱟᱭᱟ ᱫᱩᱞᱟᱹᱲ ᱡᱷᱟᱞᱠᱟᱜ ᱠᱟᱱᱟ᱾ ᱱᱤᱛ ᱦᱚᱸ ᱜᱚᱱᱚᱝᱟᱱ ᱚᱠᱛᱚ ᱫᱷᱟᱹᱨᱛᱤ ᱨᱟᱪᱟᱨᱮ ᱜᱤᱫᱽᱨᱟᱹ ᱥᱟᱶ ᱮ ᱠᱷᱤᱞᱰᱩ ᱠᱟᱱᱟ᱾ ᱠᱩᱞᱦᱤ ᱢᱩᱪᱟᱹᱫ ᱡᱟᱦᱮᱨ ᱜᱚᱰᱟ ᱨᱮ ᱯᱷᱟᱹᱜᱩᱱ ᱵᱚᱸᱜᱟ, ᱥᱟᱹᱜᱩᱱ ᱱᱤᱥᱩᱱ ᱱᱤᱨᱡᱚᱱ ᱠᱩᱱᱟᱹᱢᱤ ᱛᱮᱨᱫᱮᱡ ᱨᱮ ᱟᱸᱜᱮᱱ ᱟᱫᱚᱜ ᱥᱟᱱᱟ ᱜᱮᱭᱟ᱾ ᱱᱤᱛ ᱦᱚᱸ ᱠᱚᱲᱟᱢ ᱯᱮᱨᱮᱡ ᱠᱚᱵᱤᱛᱟ, ᱰᱟᱹᱨ ᱯᱮᱨᱮᱡ ᱵᱟᱦᱟ ᱥᱚᱛᱮ, ᱯᱤᱯᱤᱲ ᱡᱟᱝ ᱢᱚᱱᱮ ᱞᱟᱸᱫᱟᱭ ᱠᱷᱮᱱᱮᱠᱷᱮᱡ᱾ ᱧᱤᱫᱟᱹ ᱟᱸᱜᱟ, ᱥᱟᱸᱜᱟᱨ ᱞᱟᱸᱜᱟ, ᱵᱮᱲᱟ ᱰᱩᱵᱩᱡ ᱞᱟᱦᱟ, ᱨᱩᱣᱟᱹᱲ ᱠᱟᱱᱟ ᱠᱚ ᱟᱯᱟᱱ ᱟᱹᱯᱤᱱ ᱰᱮᱨᱟ ᱛᱮ᱾ ᱚᱠᱚᱭ ᱫᱚ ᱮᱠᱷᱮᱱ ᱛᱤ, ᱚᱠᱚᱭ ᱫᱚ ᱯᱮᱨᱮᱡ ᱛᱤ, ᱚᱠᱚᱭᱟᱜ ᱫᱚ ᱢᱟᱭᱟᱢ ᱛᱮ ᱞᱚᱦᱚᱫ ᱵᱟᱹᱨᱛᱤ, ᱚᱠᱚᱭᱟᱜ ᱫᱚ ᱥᱮᱸᱜᱮᱞ ᱛᱮ ᱡᱷᱟᱞᱥᱟᱣ ᱢᱩᱠᱷᱟᱹᱱ᱾ ᱦᱟᱦᱟᱲᱟ, ᱦᱟᱦᱟᱲᱟ ᱱᱚᱣᱟ ᱫᱷᱟᱹᱨᱛᱤ ᱱᱤᱛ ᱦᱚᱸ᱾ ᱡᱚᱦᱟᱨ᱾ ᱢᱟᱱᱚᱛᱟᱱ ᱵᱳᱭᱫᱚᱱᱟᱛᱷ ᱦᱟᱸᱥᱫᱟ, ᱡᱟᱦᱟᱸᱭ ᱫᱚ ᱥᱤᱨᱤᱡᱟᱞᱟ ᱧᱩᱛᱩᱢ ᱛᱮ ᱜᱮ ᱩᱯᱨᱩᱢᱟᱭ, ᱩᱱᱤ ᱜᱚᱢᱠᱮ ᱟᱭᱟᱜ ᱚᱱᱚᱬᱦᱮ ᱱᱤᱛ ᱦᱚᱸ ᱚᱬᱦᱮ ᱠᱟᱛᱮ ᱟᱸᱡᱚᱢ ᱟᱵᱚᱱᱟᱭ᱾ ᱱᱩᱭ ᱫᱚ ᱟᱹᱰᱤ ᱧᱩᱢᱟᱱ ᱚᱱᱚᱬᱦᱤᱭᱟᱹ ᱠᱟᱱ ᱛᱟᱵᱚᱱᱟᱭ᱾ ᱱᱤᱛ ᱦᱚᱸ ᱟᱭᱟᱜ ᱩᱭᱦᱟᱹᱨ ᱵᱷᱟᱵᱽᱱᱟ ᱛᱮ ᱚᱠᱟ ᱞᱮᱠᱟ ᱧᱮᱞ ᱠᱟᱫᱟᱭ ᱥᱮ ᱟᱵᱚ ᱥᱟᱢᱟᱝ ᱨᱮ ᱛᱤᱱᱟᱹᱜ ᱱᱟᱯᱟᱭ ᱱᱤᱛ ᱦᱚᱸ ᱚᱱᱟ ᱠᱟᱛᱷᱟ ᱟᱛᱮ ᱜᱮ ᱱᱟᱯᱟᱭ ᱜᱟᱜ ᱜᱟᱵᱟᱱ ᱚᱱᱚᱬᱦᱮ ᱟᱸᱡᱚᱢᱟᱫ ᱵᱚᱱᱟᱭ᱾ ᱱᱚᱣᱟ ᱛᱮᱫᱚ ᱟᱵᱚᱣᱟᱜ ᱢᱚᱱᱮ ᱡᱤᱣᱤ ᱩᱭᱦᱟᱹᱨ ᱵᱷᱟᱵᱽᱱᱟ ᱨᱮ ᱩᱱᱩᱢᱮᱱ ᱛᱟᱵᱚᱱᱟ᱾ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱮᱫ ᱠᱷᱚᱱ ᱟᱨ ᱤᱧ ᱯᱟᱦᱴᱟ ᱥᱮᱫ ᱠᱷᱚᱱ ᱟᱹᱰᱤ ᱜᱩᱱᱢᱟᱱ ᱥᱟᱨᱦᱟᱣ᱾ ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱟᱢᱟᱜ ᱫᱟᱢᱟᱱ ᱚᱱᱚᱬᱦᱮ ᱟᱛᱮ ᱟᱵᱚᱣᱟᱜ ᱱᱚᱣᱟ ᱟᱠᱷᱲᱟ ᱛᱮᱢ ᱥᱮᱞᱮᱫᱚᱜ ᱛᱟᱵᱚᱱᱟ, ᱱᱤᱭᱟᱹ ᱜᱮ ᱟᱸᱥ ᱛᱟᱦᱮᱸᱭᱮᱱᱟ᱾ ᱱᱚᱣᱟ ᱛᱟᱭᱚᱢ ᱦᱚᱦᱚᱣᱟᱭ ᱠᱟᱱᱟ ᱫᱩᱨᱜᱟᱹ ᱪᱚᱨᱚᱱ ᱢᱩᱨᱢᱩ, ᱵᱚᱲᱟ ᱵᱟᱡᱟᱨ, ᱯᱩᱨᱩᱞᱤᱭᱟᱹ᱾ ᱟᱢ ᱡᱩᱫᱤ ᱥᱮᱴᱮᱨ ᱢᱮᱱᱟᱢ ᱠᱷᱟᱱ ᱫᱮ ᱥᱚᱫᱚᱨᱚᱜ ᱛᱟᱵᱚᱱ ᱢᱮ᱾ ᱢᱟᱱᱚᱛᱟᱱ ᱫᱩᱨᱜᱟᱹ ᱪᱚᱨᱚᱱ ᱢᱩᱨᱢᱩ, ᱵᱚᱲᱟ ᱵᱟᱡᱟᱨ᱾ ᱢᱟᱱᱚᱛᱟᱱ ᱫᱩᱨᱜᱟᱹ ᱪᱚᱨᱚᱱ ᱢᱩᱨᱢᱩ, ᱵᱚᱲᱟ ᱵᱟᱡᱟᱨ, ᱯᱩᱨᱩᱞᱤᱭᱟᱹ᱾ ᱟᱢ ᱥᱮᱴᱮᱨ ᱢᱮᱱᱟᱢ ᱠᱷᱟᱱ ᱥᱚᱫᱚᱨᱚᱜ ᱛᱟᱵᱚᱱ ᱢᱮ᱾ ᱜᱚᱢᱠᱮ ᱥᱮᱴᱮᱨ ᱢᱮᱱᱟᱢ ᱠᱷᱟᱱ ᱥᱚᱫᱚᱨᱚᱜ ᱛᱟᱵᱚᱱ ᱢᱮ᱾ ᱫᱩᱨᱜᱟᱹ ᱪᱚᱨᱚᱱ ᱢᱩᱨᱢᱩ ᱢᱮᱱᱟᱢᱟ ᱜᱚᱢᱠᱮ? ᱚᱢᱚᱞ ᱦᱮᱢᱵᱨᱚᱢ, ᱡᱷᱟᱲᱜᱨᱟᱢ᱾ ᱜᱚᱢᱠᱮ, ᱟᱢ ᱢᱮᱱᱟᱢᱟ ᱠᱤ? ᱚᱢᱚᱞ ᱦᱮᱢᱵᱨᱚᱢ, ᱡᱷᱟᱲᱜᱨᱟᱢ᱾ ᱚᱢᱚᱞ ᱦᱮᱢᱵᱨᱚᱢ, ᱡᱷᱟᱲᱜᱨᱟᱢ᱾ ᱵᱟᱹᱱᱩᱜ ᱢᱮᱭᱟ ᱵᱟᱝ? ᱟᱪᱪᱷᱟ, ᱵᱷᱟᱵᱽᱨᱟᱭ ᱥᱚᱨᱮᱱ, ᱯᱩᱨᱩᱞᱤᱭᱟᱹ᱾ ᱜᱚᱢᱠᱮ, ᱥᱮᱴᱮᱨ ᱢᱮᱱᱟᱢᱟ? ᱵᱷᱚᱵᱽᱨᱟᱭ ᱥᱚᱨᱮᱱ, ᱯᱩᱨᱩᱞᱤᱭᱟᱹ᱾ ᱜᱚᱢᱠᱮ, ᱥᱮᱴᱮᱨ ᱢᱮᱱᱟᱢᱟ? ᱟᱪᱪᱷᱟ᱾ ᱚᱛᱩᱞ ᱦᱟᱸᱥᱫᱟ, ᱜᱚᱢᱠᱮ, ᱟᱢ ᱥᱮᱴᱮᱨ ᱢᱮᱱᱟᱢᱟ? ᱚᱛᱩᱞ ᱦᱟᱸᱥᱫᱟ, ᱚᱛᱩᱞ ᱦᱟᱸᱥᱫᱟ᱾ ᱟᱪᱪᱷᱟ, ᱛᱟᱦᱞᱮ ᱱᱤᱛᱚᱜ ᱫᱚ ᱦᱟᱸᱜ ᱠᱷᱟᱱ ᱚᱱᱚᱬᱦᱮ ᱫᱚᱠᱚ ᱯᱟᱲᱦᱟᱣ ᱯᱩᱨᱟᱹᱣ ᱠᱟᱫ ᱛᱟᱵᱚᱱᱟ᱾ ᱟᱫᱚ ᱢᱩᱪᱟᱹᱫ ᱥᱮᱫ ᱜᱮᱵᱚᱱ ᱥᱮᱴᱮᱨ ᱜᱚᱫ ᱟᱠᱟᱱᱟ᱾ ᱟᱫᱚ ᱱᱤᱛᱚᱜ ᱫᱚ ᱢᱩᱪᱟᱹᱫ ᱥᱮᱨᱮᱧ ᱞᱟᱹᱜᱤᱫ ᱱᱮᱦᱚᱨᱟᱭ ᱠᱟᱹᱱᱟᱹᱧ ᱢᱟᱹᱭ ᱥᱩᱨᱩᱡᱽᱢᱚᱱᱤ ᱢᱩᱨᱢᱩ᱾ ᱢᱟ ᱮᱱᱠᱷᱟᱱ ᱢᱩᱪᱟᱹᱫ ᱨᱮ ᱢᱤᱫᱴᱟᱝ ᱟᱢ ᱥᱮᱨᱮᱧ ᱟᱸᱡᱚᱢ ᱟᱵᱚᱱ ᱢᱮ, ᱥᱩᱨᱩᱡᱽᱢᱚᱱᱤ ᱢᱩᱨᱢᱩ᱾ ᱢᱟᱹᱭ ᱥᱩᱨᱩᱡᱽᱢᱚᱱᱤ ᱢᱩᱨᱢᱩ᱾ ᱥᱩᱨᱩᱡᱽᱢᱚᱱᱤ ᱢᱩᱨᱢᱩ, ᱢᱟᱹᱭ ᱢᱮᱱᱟᱢᱟ? ᱥᱩᱨᱩᱡᱽᱢᱚᱱᱤ ᱢᱩᱨᱢᱩ? ᱵᱟᱹᱱᱩᱜ ᱢᱮᱭᱟ ᱵᱟᱝ? ᱟᱪᱪᱷᱟ, ᱢᱩᱪᱟᱹᱫ ᱨᱮ ᱛᱟᱦᱞᱮ ᱡᱟᱱᱚᱠᱤᱱᱟᱛᱷ ᱵᱟᱹᱵᱩ, ᱡᱟᱱᱚᱠᱤᱱᱟᱛᱷ ᱦᱟᱸᱥᱫᱟ ᱢᱮᱱᱟᱢᱟ? ᱢᱟ ᱮᱱᱠᱷᱟᱱ ᱟᱢᱜᱮ ᱢᱤᱫᱴᱟᱝ ᱢᱩᱪᱟᱹᱫ ᱥᱮᱨᱮᱧ ᱟᱵᱚᱱ ᱢᱮ᱾ ᱡᱟᱱᱚᱠᱤᱱᱟᱛᱷ ᱦᱟᱸᱥᱫᱟ᱾ ᱦᱮᱞᱳ᱾ ᱡᱟᱱᱚᱠᱤᱱᱟᱛᱷ ᱦᱟᱸᱥᱫᱟ᱾ ᱟᱪᱪᱷᱟ, ᱩᱱᱤ ᱦᱚᱸ ᱵᱟᱹᱱᱩᱜᱮᱭᱟ᱾ ᱟᱪᱪᱷᱟ, ᱢᱟᱱᱥᱤᱝ ᱵᱟᱹᱵᱩ ᱢᱮᱱᱟᱢᱟ? ᱦᱮᱸ, ᱢᱤᱱᱟᱹᱧ ᱜᱮᱭᱟ ᱜᱚᱢᱠᱮ, ᱢᱤᱱᱟᱹᱧ ᱜᱮᱭᱟ᱾ ᱟᱪᱪᱷᱟ, ᱢᱟ ᱮᱱᱠᱷᱟᱱ ᱛᱟᱦᱞᱮ ᱟᱢᱜᱮ ᱢᱤᱫᱴᱮᱱ ᱢᱩᱪᱟᱹᱫ ᱨᱮ ᱥᱮᱨᱮᱧ ᱟᱸᱡᱚᱢ ᱟᱵᱚᱱ ᱢᱮ᱾ ᱟᱪᱪᱷᱟ, ᱛᱟᱦᱞᱮ 1 ᱢᱤᱱᱤᱴ ᱥᱚᱢᱚᱭᱤᱧ ᱦᱟᱛᱟᱣᱮᱫᱼᱟ ᱜᱚᱢᱠᱮ, ᱦᱮᱸ? ᱦᱳᱭ, ᱴᱷᱤᱠ ᱜᱮᱭᱟ᱾ ᱟᱫᱚ ᱛᱮᱦᱮᱧᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ, ᱡᱟᱦᱟᱸ ᱫᱚ 48 48 ᱟᱱᱟᱜ ᱥᱮ 48 ᱛᱚᱢᱚ, ᱡᱟᱦᱟᱸ ᱫᱚ ᱟᱵᱚᱣᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱵᱚᱱ ᱱᱚᱜᱼᱚᱭ ᱵᱚᱱ ᱯᱩᱨᱟᱹᱣ ᱥᱟᱹᱛ ᱮᱫ ᱫᱚ, ᱱᱚᱣᱟ ᱨᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ, ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ ᱛᱟᱦᱮᱱ ᱠᱟᱱᱟ᱾ ᱟᱨ ᱡᱟᱣ ᱫᱤᱱ ᱜᱮ ᱱᱚᱝᱠᱟ ᱥᱮᱞᱮᱫᱚᱜ ᱛᱟᱵᱚᱱ ᱯᱮ᱾ ᱟᱨ ᱱᱚᱰᱮᱱᱟᱜ ᱡᱟᱦᱟᱸ ᱚᱱᱚᱬᱦᱮ ᱯᱟᱲᱦᱟᱣ ᱟᱠᱷᱲᱟ ᱞᱟᱦᱟ ᱠᱷᱚᱱ ᱞᱟᱯᱷᱟᱝ ᱥᱮᱫ ᱜᱮ ᱤᱫᱤ ᱨᱮᱱᱟᱜ ᱵᱚᱱ ᱨᱤᱠᱟᱹᱭᱟ᱾ ᱟᱪᱪᱷᱟ, ᱢᱟᱹᱭ ᱥᱩᱪᱤᱛᱨᱟ ᱦᱟᱸᱥᱫᱟ ᱢᱮᱱᱟᱢᱟ? ᱥᱩᱪᱤᱛᱨᱟ ᱦᱟᱸᱥᱫᱟ? ᱢᱟᱹᱭ ᱥᱩᱪᱤᱛᱨᱟ ᱦᱟᱸᱥᱫᱟ ᱢᱮᱱᱟᱢᱟ? ᱦᱮᱸ ᱫᱟᱫᱟ, ᱡᱚᱦᱟᱨ ᱜᱮ᱾ ᱦᱳᱭ, ᱢᱟ ᱟᱫᱚ ᱟᱢ ᱴᱷᱮᱱ ᱠᱷᱚᱱ ᱵᱟᱨ ᱠᱟᱛᱷᱟ ᱞᱮ ᱟᱸᱡᱚᱢᱟ, ᱱᱚᱣᱟ ᱠᱟᱹᱴᱤᱡ ᱞᱮ ᱟᱥᱚᱜ ᱠᱟᱱᱟ ᱟᱠᱷᱲᱟ ᱤᱫᱤ ᱠᱟᱛᱮ ᱟᱨ ᱟᱢᱟᱜ ᱠᱟᱛᱷᱟ᱾ ᱵᱟᱨ ᱠᱟᱛᱷᱟ ᱞᱮ ᱟᱥᱚᱜ ᱠᱟᱱᱟ, ᱞᱟᱹᱭ ᱟᱸᱡᱚᱢ ᱟᱞᱮᱭᱟᱢ᱾ ᱟᱭᱢᱟ ᱥᱟᱨᱦᱟᱣ᱾ ᱢᱟᱲᱟᱝ ᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱟᱨ ᱚᱱᱟ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱟᱨ ᱚᱱᱟ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱜᱟᱹᱠᱷᱩᱲᱟᱱ ᱢᱟᱹᱱᱟᱱ ᱥᱚᱦᱮᱫ ᱠᱚ ᱟᱨ ᱛᱮᱦᱮᱧ ᱡᱟᱦᱟᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱟᱵᱚᱭᱤᱡ ᱯᱟᱨᱥᱮᱛ ᱜᱚᱢᱠᱮ ᱫᱟᱫᱟ ᱱᱤᱨᱚᱧᱡᱚᱱ ᱦᱟᱸᱥᱫᱟ, ᱟᱯᱮ ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱜᱚᱰ ᱡᱚᱦᱟᱨ᱾ ᱟᱨ ᱚᱱᱟ ᱥᱟᱶᱛᱮ ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱞᱮᱱ ᱜᱟᱹᱠᱷᱩᱲᱟᱱ ᱢᱟᱹᱱᱟᱱ ᱚᱱᱚᱞᱤᱭᱟᱹ ᱠᱚ, ᱚᱱᱚᱲᱦᱤᱭᱟᱹ ᱠᱚ, ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱥᱮᱨᱮᱧ ᱨᱩᱥᱤᱠᱟ, ᱜᱟᱭᱱᱟᱦᱟᱨᱤ, ᱜᱟᱭᱱᱟᱦᱟᱨ ᱥᱟᱱᱟᱢ ᱠᱚᱜᱮ᱾ ᱟᱨ ᱚᱱᱟ ᱥᱟᱶᱛᱮ ᱱᱚᱣᱟ ᱟᱠᱷᱲᱟ ᱨᱮ ᱛᱮᱦᱮᱧ ᱡᱟᱦᱟᱸᱭ ᱠᱚ ᱡᱩᱲᱟᱹᱣ ᱢᱮᱱᱟᱜ ᱯᱮ ᱛᱟᱵᱚᱱᱟ, ᱟᱸᱡᱚᱢ ᱮᱫᱟ ᱯᱮ, ᱟᱯᱮ ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱜᱚᱰ ᱡᱚᱦᱟᱨᱤᱧ ᱪᱟᱞ ᱟᱯᱮ ᱠᱟᱱᱟ᱾ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱧᱮᱞ ᱧᱮᱞᱛᱮ ᱟᱹᱰᱤ ᱟᱭᱢᱟ ᱥᱟᱸᱜᱮ ᱛᱟᱲᱟᱢ ᱰᱟᱦᱟᱨ ᱠᱚᱦᱚᱸᱭ ᱞᱮᱵᱮᱫ ᱤᱫᱤ ᱠᱟᱜᱼᱟ, ᱟᱹᱰᱤ ᱟᱹᱰᱤ ᱡᱮᱞᱮᱧᱮ ᱛᱟᱲᱟᱢ ᱤᱫᱤ ᱠᱟᱜᱼᱟ᱾ ᱚᱱᱟᱛᱮ ᱟᱯᱮ ᱥᱟᱱᱟᱢ ᱠᱚᱣᱟᱜ ᱜᱚᱲᱚ ᱟᱨ ᱚᱱᱟ ᱥᱟᱶᱛᱮ ᱩᱫᱽᱜᱟᱹᱣ ᱟᱨ ᱡᱚᱛᱚ ᱠᱷᱚᱱ ᱢᱟᱨᱟᱝ ᱠᱟᱛᱷᱟ, ᱱᱟᱣᱟ ᱱᱟᱣᱟ ᱚᱱᱚᱬᱦᱤᱭᱟᱹ ᱠᱚᱵᱚᱱ ᱧᱟᱢᱮᱫ ᱠᱚᱣᱟ, ᱱᱚᱣᱟ ᱫᱚ ᱡᱚᱛᱚ ᱠᱷᱚᱱᱟᱜ ᱟᱹᱰᱤ ᱢᱟᱨᱟᱝ ᱨᱟᱹᱥᱠᱟᱹ ᱨᱮᱱᱟᱜ ᱠᱟᱛᱷᱟ᱾ ᱱᱚᱜᱼᱚᱭ ᱡᱮ ᱢᱤᱫᱴᱟᱝ ᱯᱞᱟᱴᱯᱷᱚᱨᱢ ᱚᱱᱚᱬᱦᱮ ᱯᱟᱲᱦᱟᱣ ᱞᱟᱹᱜᱤᱫ, ᱱᱚᱣᱟ ᱨᱮ ᱟᱵᱚ ᱱᱟᱣᱟ ᱱᱟᱣᱟ ᱚᱱᱚᱬᱦᱤᱭᱟᱹ ᱠᱚᱵᱚᱱ ᱧᱟᱢᱮᱫ ᱠᱚᱣᱟ, ᱱᱚᱣᱟ ᱠᱷᱚᱱᱟᱜ ᱫᱚ ᱟᱫᱚ ᱨᱟᱹᱥᱠᱟᱹ ᱨᱮᱱᱟᱜ ᱫᱚ ᱪᱮᱫ ᱦᱚᱸ ᱵᱟᱝ ᱦᱩᱭ ᱫᱟᱲᱮᱭᱟᱜᱼᱟ᱾ ᱟᱨ ᱱᱚᱝᱠᱟ ᱜᱮ ᱟᱸᱥ ᱛᱟᱦᱮᱱ ᱠᱟᱱᱟ, ᱛᱟᱭᱚᱢ ᱫᱟᱨᱟᱢ ᱫᱤᱱ ᱨᱮᱦᱚᱸ ᱟᱨᱦᱚᱸ ᱱᱟᱣᱟ ᱱᱟᱣᱟ ᱚᱱᱚᱬᱦᱤᱭᱟᱹ ᱠᱚᱵᱚᱱ ᱧᱟᱢ ᱠᱚᱣᱟ᱾ ᱟᱨ ᱚᱱᱟ ᱛᱟᱞᱟᱥ ᱨᱮᱜᱮ ᱡᱚᱛᱚ ᱦᱚᱲ ᱢᱮᱱᱟᱜ ᱵᱚᱱᱟ᱾ ᱟᱨ ᱚᱱᱟ ᱥᱟᱶᱛᱮ ᱛᱮᱦᱮᱧ ᱡᱟᱦᱟᱸ ᱚᱱᱚᱬᱦᱤᱭᱟᱹ ᱠᱚᱵᱚᱱ ᱥᱮᱴᱮᱨ ᱞᱮᱱᱟ, ᱟᱯᱮ ᱟᱯᱮᱭᱟᱜ ᱟᱹᱰᱤ ᱫᱟᱢᱟᱱ ᱥᱚᱨᱮᱥ ᱥᱚᱨᱮᱥ ᱥᱤᱨᱡᱚᱱ ᱠᱚ ᱛᱮᱦᱮᱧ ᱡᱚᱛᱚ ᱦᱚᱲ ᱥᱟᱢᱟᱝ ᱨᱮᱯᱮ ᱞᱟᱹᱭ ᱥᱚᱫᱚᱨᱟᱫ ᱵᱚᱱᱟ᱾ ᱟᱹᱰᱤ ᱢᱚᱡᱽ, ᱟᱹᱰᱤ ᱱᱟᱯᱟᱭ ᱱᱟᱯᱟᱭ ᱚᱱᱚᱬᱦᱮ, ᱟᱹᱰᱤ ᱫᱟᱢᱟᱱ ᱫᱟᱢᱟᱱ ᱚᱱᱚᱬᱦᱮ ᱵᱚ ᱟᱸᱡᱚᱢ ᱟᱠᱟᱜᱼᱟ᱾ ᱟᱥᱚᱜ ᱟᱹᱧ, ᱤᱧ ᱫᱚ ᱟᱹᱰᱤᱧ ᱠᱩᱥᱤ ᱨᱟᱹᱥᱠᱟᱹ ᱟᱠᱟᱱᱟ, ᱥᱮ ᱤᱧᱟᱹᱜ ᱢᱚᱱᱮ ᱡᱤᱣᱤ ᱢᱟ ᱚᱱᱚᱬᱦᱮ ᱛᱮ ᱟᱫᱟ ᱟᱠᱟᱱ ᱜᱮᱭᱟ, ᱪᱮᱫᱟᱜ ᱥᱮ ᱚᱱᱚᱬᱦᱮ ᱫᱚ ᱤᱧ ᱴᱷᱮᱱ ᱫᱚ ᱤᱧᱟᱹᱜ ᱫᱚ ᱡᱤᱣᱤ ᱞᱮᱠᱟ᱾ ᱚᱱᱚᱬᱦᱮ ᱵᱟᱫ ᱠᱟᱛᱮ ᱥᱮ ᱚᱱᱚᱬᱦᱮ ᱵᱟᱝ ᱛᱮᱫᱚ ᱤᱧ ᱫᱚ ᱮᱴᱟᱜ ᱡᱟᱦᱟᱱᱟᱜ ᱫᱚ ᱵᱟᱹᱧ ᱩᱭᱦᱟᱹᱨ ᱫᱟᱲᱮᱭᱟᱜᱼᱟ᱾ ᱢᱟᱱᱮ ᱤᱧᱟᱹᱜ ᱥᱟᱨᱟ ᱜᱷᱟᱹᱲᱤ ᱨᱮᱜᱮ ᱚᱱᱚᱬᱦᱮ ᱥᱟᱶ ᱫᱚ ᱢᱤᱫᱴᱟᱝ ᱟᱹᱰᱤ ᱡᱤᱣᱤ ᱨᱮᱱᱟᱜ ᱥᱟᱹᱜᱟᱹᱭ ᱞᱮᱠᱟ, ᱚᱱᱟᱛᱮ ᱚᱱᱚᱬᱦᱮ ᱫᱚ ᱟᱹᱰᱤ ᱜᱤᱧ ᱠᱩᱥᱤᱭᱟᱜᱼᱟ᱾ ᱟᱨ ᱡᱟᱦᱟᱸᱭ ᱠᱚ ᱞᱟᱹᱭᱟ ᱩᱱᱠᱩᱣᱟᱜ ᱦᱚᱧ ᱠᱩᱥᱤᱭᱟᱜᱼᱟ, ᱥᱮ ᱢᱟᱱᱮ ᱥᱚᱵ ᱥᱚᱢᱚᱭᱤᱧ ᱪᱮᱥᱴᱟᱭᱟ ᱡᱮ ᱛᱤᱱᱟᱹᱜ ᱱᱟᱣᱟ ᱱᱟᱣᱟ ᱚᱱᱚᱬᱦᱤᱭᱟᱹ ᱠᱚᱠᱚ ᱦᱤᱡᱩᱜ ᱠᱟᱱᱟ ᱩᱱᱠᱩᱣᱟᱜ ᱚᱱᱚᱬᱦᱮ, ᱥᱮ ᱟᱵᱚᱨᱮᱱ ᱡᱟᱦᱟᱸᱭ ᱢᱟᱨᱮ ᱚᱱᱚᱬᱦᱤᱭᱟᱹ ᱠᱚ ᱢᱮᱱᱟᱜ ᱠᱚᱣᱟ, ᱜᱟᱹᱠᱷᱩᱲᱟᱱ ᱚᱱᱚᱬᱦᱤᱭᱟᱹ ᱠᱚ ᱦᱮᱱᱟᱜ ᱠᱚᱣᱟ, ᱩᱱᱠᱩᱣᱟᱜ ᱫᱟᱢᱟᱱ ᱫᱟᱢᱟᱱ ᱚᱞ᱾ ᱛᱚ ᱡᱷᱚᱛᱚ ᱦᱚᱲᱟᱜ ᱚᱞ ᱜᱮ ᱟᱹᱰᱤ ᱢᱚᱡᱽ, ᱟᱹᱰᱤ ᱱᱟᱯᱟᱭ᱾ ᱟᱨ ᱤᱧᱤᱧ ᱢᱚᱱᱮᱭᱟ ᱛᱮᱦᱮᱧ ᱡᱟᱦᱟᱸᱭ ᱠᱚ ᱡᱩᱲᱟᱹᱣ ᱨᱮ ᱢᱮᱱᱟᱜ ᱵᱚᱱᱟ, ᱟᱥᱚᱜ ᱟᱹᱧ ᱥᱟᱱᱟᱢ ᱦᱚᱲ ᱜᱮ ᱚᱱᱚᱬᱦᱮ ᱨᱮᱱᱟᱜ ᱨᱟᱥᱟ ᱛᱮᱵᱚᱱ ᱟᱫᱟᱭᱮᱱ ᱜᱮᱭᱟ᱾ ᱟᱨ ᱱᱩᱱᱟᱹᱜ ᱱᱟᱯᱟᱭ ᱱᱟᱯᱟᱭ, ᱱᱩᱱᱟᱹᱜ ᱢᱚᱡᱽ ᱢᱚᱡᱽ ᱚᱱᱚᱬᱦᱮ ᱟᱵᱚ ᱱᱚᱰᱮ ᱵᱚᱱ ᱪᱟᱨᱪᱟᱭᱮᱜᱼᱟ᱾ ᱟᱨ ᱱᱚᱣᱟ ᱫᱚ ᱟᱵᱚᱣᱟᱜ ᱡᱷᱚᱛᱚ ᱦᱚᱲᱟᱜ ᱜᱮ ᱠᱩᱠᱢᱩ ᱡᱮ ᱟᱵᱚᱣᱟᱜ ᱥᱟᱱᱛᱟᱲᱤ ᱯᱟᱹᱨᱥᱤ ᱥᱟᱶᱦᱮᱫ ᱢᱤᱫ ᱫᱤᱱ ᱟᱹᱰᱤ ᱞᱟᱯᱷᱟᱝ ᱠᱷᱚᱱ ᱟᱨᱦᱚᱸ ᱞᱟᱯᱷᱟᱝ ᱥᱮᱫ ᱵᱚᱱ ᱤᱫᱤᱭᱟ᱾ ᱚᱞ ᱚᱞ ᱛᱮᱜᱮ ᱟᱨᱦᱚᱸ ᱱᱟᱯᱟᱭ ᱱᱟᱯᱟᱭ ᱚᱞ ᱠᱚ ᱥᱤᱨᱡᱚᱱᱚᱜᱼᱟ᱾ ᱱᱚᱣᱟ ᱜᱮ ᱤᱧᱟᱹᱜ ᱩᱭᱦᱟᱹᱨ ᱛᱮ ᱢᱚᱱᱮᱭᱟ ᱡᱮ ᱚᱞ ᱫᱚ ᱡᱷᱚᱛᱚ ᱞᱮᱠᱟᱱ ᱚᱞ ᱜᱮ ᱚᱞᱚᱜᱚᱜᱼᱟ, ᱡᱷᱚᱛᱚ ᱜᱮ ᱡᱮ ᱡᱷᱚᱛᱚ ᱚᱱᱚᱬᱦᱮ ᱦᱩᱭᱩᱜ ᱠᱟᱱᱟ ᱥᱮ ᱡᱷᱚᱛᱚ ᱚᱱᱚᱬᱦᱮ ᱜᱮ ᱡᱷᱚᱛᱚ ᱦᱚᱲᱟᱜ ᱢᱚᱱᱮ ᱡᱟᱫᱽᱜᱚ ᱫᱟᱲᱮᱭᱟᱜ ᱠᱟᱱᱟ, ᱚᱱᱠᱟ ᱫᱚ ᱵᱟᱝ ᱦᱩᱭ ᱫᱟᱲᱮᱭᱟᱜᱼᱟ᱾ ᱢᱮᱱᱠᱷᱟᱱ ᱚᱱᱚᱬᱦᱮ ᱡᱟᱦᱟᱸᱭ ᱥᱤᱨᱡᱟᱹᱣᱟ, ᱡᱟᱦᱟᱸᱭᱮ ᱛᱮᱭᱟᱨᱟ, ᱚᱱᱟ ᱫᱚ ᱟᱡ ᱴᱷᱮᱱ ᱫᱚ ᱡᱷᱚᱛᱚ ᱜᱮ ᱥᱚᱨᱮᱥᱟ᱾ ᱮᱱᱛᱮ ᱨᱮᱦᱚᱸ ᱠᱤᱪᱷᱩ ᱠᱤᱪᱷᱩ ᱚᱱᱚᱬᱦᱮ ᱫᱚ ᱱᱚᱝᱠᱟ ᱛᱟᱦᱮᱱᱟ ᱡᱮ ᱚᱱᱚᱬᱦᱤᱭᱟᱹ ᱴᱷᱮᱱ ᱛᱤᱱᱟᱹᱜ ᱵᱮᱥᱤ ᱥᱚᱨᱮᱥᱚᱜᱼᱟ ᱥᱮ ᱛᱤᱱᱟᱹᱜ ᱱᱟᱯᱟᱭ ᱦᱩᱭᱩᱜᱼᱟ, ᱡᱟᱦᱟᱸ ᱫᱚ ᱟᱨ ᱮᱴᱟᱜ ᱯᱟᱯᱲᱟᱣ ᱠᱚᱣᱟᱜ, ᱯᱟᱹᱴᱷᱩᱣᱟᱹ ᱠᱚᱣᱟᱜ, ᱟᱭᱢᱟ ᱥᱟᱸᱜᱮ ᱦᱚᱲᱟᱜ ᱢᱚᱱᱮ ᱡᱤᱣᱤ ᱨᱮᱦᱚᱸᱭ ᱡᱟᱫᱽᱜᱚ ᱫᱟᱲᱮᱭᱟᱜᱼᱟ᱾ ᱱᱚᱝᱠᱟ ᱜᱮ ᱟᱸᱥ ᱛᱟᱦᱮᱱᱟ᱾ ᱛᱚ ᱚᱞ ᱤᱫᱤᱭᱟᱵᱚᱱ᱾ ᱟᱥᱚᱜ ᱟᱹᱧ ᱱᱟ ᱢᱤᱫ ᱫᱤᱱ, ᱵᱟᱠᱚ ᱞᱟᱹᱭᱟ ᱡᱮ ᱡᱟᱦᱟᱸ ᱛᱤᱱᱟᱹᱜ ᱢᱟᱱᱮ ᱵᱷᱩᱛᱲᱩ ᱠᱟᱹᱴᱟᱹᱨᱤ ᱦᱩᱭᱩᱜ ᱨᱮᱦᱚᱸ, ᱫᱤᱱ ᱜᱮ ᱡᱩᱫᱤᱢ ᱫᱷᱟᱨ ᱤᱫᱤᱭᱟ, ᱫᱤᱱ ᱜᱮ ᱡᱩᱫᱤᱢ ᱜᱟᱥᱟᱣᱟ, ᱜᱟᱥᱟᱣᱟ, ᱢᱤᱫ ᱫᱤᱱ ᱫᱚ ᱱᱚᱝᱠᱟ ᱞᱟᱥᱮᱨᱚᱜᱼᱟ, ᱦᱮᱸ, ᱡᱮ ᱡᱟᱦᱟᱱᱟᱜ ᱜᱮ ᱟᱹᱰᱤ ᱟᱞᱜᱟ ᱛᱮᱥᱮ ᱟᱹᱰᱤ, ᱪᱮᱫ ᱤᱧ ᱞᱟᱹᱭᱟ, ᱟᱹᱰᱤ ᱥᱚᱜᱚᱲ ᱥᱟᱺᱦᱤᱡ ᱡᱟᱦᱟᱱᱟᱜ ᱜᱮ ᱟᱹᱰᱤ ᱞᱚᱜᱚᱱ ᱛᱮ ᱢᱟᱜ ᱜᱟᱱᱚᱜᱼᱟ᱾ ᱛᱚ ᱚᱱᱠᱟ ᱜᱤᱧ ᱢᱚᱱᱮᱭᱟ ᱡᱮ ᱱᱚᱣᱟ ᱦᱚᱸ ᱱᱚᱝᱠᱟ ᱜᱮ ᱡᱟᱹᱱᱤᱡ ᱠᱚᱞᱚᱢ ᱫᱚ ᱱᱚᱝᱠᱟ ᱜᱮ ᱞᱟᱲᱟᱣ ᱟᱠᱟ ᱜᱮᱵᱚᱱ ᱛᱟᱦᱮᱱᱟ᱾ ᱟᱨ ᱢᱤᱫ ᱫᱤᱱ ᱫᱚ ᱡᱷᱚᱛᱚ ᱦᱚᱲ ᱜᱮ ᱟᱨᱦᱚᱸ ᱱᱟᱯᱟᱭ ᱱᱟᱯᱟᱭ, ᱟᱨᱦᱚᱸ ᱥᱚᱨᱮᱥ ᱥᱚᱨᱮᱥ, ᱟᱨᱦᱚᱸ ᱫᱟᱢᱟᱱ ᱫᱟᱢᱟᱱ ᱵᱚᱱ ᱥᱤᱨᱡᱚᱱᱟ᱾ ᱱᱚᱣᱟ ᱟᱸᱥ, ᱱᱚᱣᱟ ᱠᱩᱠᱢᱩ ᱫᱚᱦᱚ ᱠᱟᱛᱮ᱾ ᱟᱨ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱟᱹᱰᱤ ᱢᱚᱡᱽ ᱦᱩᱭᱱᱟ᱾ ᱟᱨ ᱫᱟᱫᱟ ᱢᱟ ᱟᱹᱰᱤ ᱢᱚᱡᱽ ᱛᱮ ᱥᱩᱜᱩᱲ ᱥᱟᱺᱦᱤᱡ ᱮ ᱪᱟᱹᱞᱩ ᱯᱟᱨᱚᱢ ᱤᱫᱤ ᱠᱮᱫ ᱛᱟᱵᱚᱱᱟ᱾ ᱟᱨ ᱟᱯᱮ ᱥᱟᱱᱟᱢ ᱚᱱᱚᱬᱦᱤᱭᱟᱹ ᱠᱚᱜᱮ ᱟᱯᱮᱭᱟᱜ ᱫᱟᱢᱟᱱ ᱫᱟᱢᱟᱱ ᱚᱱᱚᱬᱦᱮ ᱠᱚ ᱟᱵᱚ ᱵᱚᱱ ᱟᱸᱡᱚᱢ ᱠᱮᱜᱼᱟ᱾ ᱟᱨ ᱱᱚᱝᱠᱟ ᱜᱮ ᱟᱥᱚᱜ ᱟᱞᱮ, ᱟᱞᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ, ᱡᱮ ᱱᱚᱝᱠᱟ ᱜᱮ ᱟᱨᱦᱚᱸ ᱪᱟᱸᱫᱚ ᱠᱮ ᱪᱟᱸᱫᱚ ᱟᱯᱮ ᱟᱯᱮᱭᱟᱜ ᱱᱟᱯᱟᱭ ᱱᱟᱯᱟᱭ ᱚᱞ ᱠᱚ ᱥᱟᱢᱟᱝ ᱥᱟᱱᱟᱢᱟᱜ ᱜᱮ ᱥᱮᱯᱮᱧ ᱠᱟᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱯᱮ ᱥᱮᱞᱮᱫᱚᱜ ᱛᱟᱵᱚᱱᱟ᱾ ᱟᱨ ᱱᱚᱝᱠᱟ ᱜᱮ ᱟᱵᱚ ᱦᱚᱸ ᱥᱟᱱᱟᱢ ᱦᱚᱲ ᱜᱮ ᱚᱱᱚᱬᱦᱮ ᱛᱮᱵᱚ ᱛᱚᱞ ᱢᱤᱫᱚᱜᱼᱟ ᱟᱨ ᱟᱵᱚᱣᱟᱜ ᱥᱟᱱᱛᱟᱲᱤ ᱯᱟᱹᱨᱥᱤ ᱥᱟᱶᱦᱮᱫ ᱵᱚᱱ ᱦᱟᱨᱟ ᱵᱩᱨᱩᱭᱟ᱾ ᱟᱫᱚ ᱡᱟᱹᱥᱛᱤ ᱫᱚ ᱵᱟᱹᱧ ᱞᱟᱹᱭᱮᱜᱼᱟ, ᱟᱯᱮ ᱥᱟᱱᱟᱢ ᱚᱱᱚᱬᱦᱤᱭᱟᱹ ᱠᱚᱜᱮ ᱥᱟᱱᱟᱢ ᱟᱸᱡᱚᱢᱤᱭᱟᱹ ᱠᱚᱜᱮ, ᱥᱟᱱᱟᱢ ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱥᱟᱱᱟᱢ ᱠᱚᱜᱮ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ᱾ ᱟᱨ ᱱᱚᱝᱠᱟ ᱜᱮ ᱟᱨᱚ ᱛᱟᱭᱚᱢ ᱫᱟᱨᱟᱭ ᱠᱟᱱ ᱪᱟᱸᱫᱚ ᱟᱨᱦᱚᱸ ᱵᱚ ᱧᱟᱯᱟᱢᱟ, ᱚᱱᱟ ᱟᱸᱥ ᱨᱮ᱾ ᱟᱨ ᱟᱯᱮ ᱥᱟᱱᱟᱢ ᱠᱚᱞᱮ ᱱᱮᱣᱛᱟᱭᱮᱫ ᱯᱮᱭᱟ᱾ ᱟᱫᱚ ᱡᱟᱹᱥᱛᱤ ᱫᱚ ᱵᱟᱹᱧ ᱨᱚᱲᱮᱫ ᱛᱟᱵᱚᱱᱟ, ᱟᱨ ᱡᱟᱦᱟᱱᱟᱜ ᱤᱧ ᱨᱚᱲ ᱵᱷᱩᱞ ᱮᱢᱟᱱ ᱠᱮᱫ ᱠᱷᱟᱱ ᱚᱱᱟ ᱠᱷᱟᱹᱛᱤᱨ ᱫᱚ ᱤᱠᱟᱹᱧ ᱠᱷᱚᱡᱚᱜ ᱠᱟᱱᱟ᱾ ᱢᱟ ᱥᱟᱱᱟᱢ ᱠᱚ ᱫᱚᱦᱲᱟ ᱛᱮ ᱟᱹᱰᱤ ᱟᱹᱰᱤ ᱥᱟᱨᱦᱟᱣ ᱟᱨ ᱥᱟᱶᱛᱮ ᱢᱟᱱᱚᱛ ᱜᱚᱰ ᱡᱚᱦᱟᱨ᱾ ᱡᱚᱦᱟᱨ ᱜᱮ ᱫᱟᱫᱟ᱾ ᱟᱭᱢᱟ ᱟᱭᱢᱟ ᱥᱟᱨᱦᱟᱣ᱾ ᱟᱨ ᱡᱟᱦᱟᱸᱭ ᱢᱟᱱᱚᱛᱤᱭᱟᱹ ᱟᱵᱚᱭ ᱵᱟᱨ ᱠᱟᱛᱷᱟ ᱟᱸᱡᱚᱢᱟᱫ ᱵᱚᱱᱟ, ᱩᱱᱤᱭᱟᱜ ᱡᱤᱭᱚᱱ ᱫᱚ ᱚᱱᱚᱬᱦᱮ ᱛᱮᱜᱮ ᱜᱟᱵᱟᱱ ᱜᱟᱵᱟᱣ ᱢᱮᱥᱟ ᱟᱠᱟᱱᱟ᱾ ᱥᱮᱛᱟᱜ ᱠᱷᱚᱱ ᱟᱹᱭᱩᱵ ᱥᱮ ᱢᱟᱱᱮ ᱥᱟᱨᱟ ᱜᱷᱟᱹᱲᱤ ᱜᱮ ᱡᱟᱦᱟᱸᱭ ᱫᱚ ᱚᱱᱚᱬᱦᱤᱭᱟᱹ ᱛᱮᱫ ᱜᱮ ᱛᱟᱦᱮᱱᱟᱭ᱾ ᱢᱟᱱᱚᱛᱤᱭᱟᱹ ᱥᱩᱪᱤᱛᱨᱟ ᱦᱟᱸᱥᱫᱟ, ᱟᱭᱢᱟ ᱟᱭᱢᱟ ᱥᱟᱨᱦᱟᱣ ᱟᱠᱷᱲᱟ ᱯᱟᱦᱴᱟ ᱥᱮᱫ ᱠᱷᱚᱱ᱾ ᱱᱤᱛᱚᱜ ᱫᱚ ᱥᱮᱨᱮᱧ ᱟᱸᱡᱚᱢ ᱟᱵᱚᱱᱟᱭ ᱢᱟᱱᱚᱛᱟᱱ ᱢᱟᱱᱥᱤᱝ ᱥᱚᱨᱮᱱ ᱜᱚᱢᱠᱮ, ᱥᱮᱨᱮᱧ ᱨᱩᱥᱤᱠᱟ ᱢᱟᱱᱥᱤᱝ ᱥᱚᱨᱮᱱ᱾ ᱥᱟᱱᱟᱢ ᱠᱚᱜᱮ ᱫᱚᱦᱲᱟ ᱛᱮ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱮᱱᱠᱷᱟᱱ ᱢᱩᱪᱟᱹᱫ ᱨᱮ ᱥᱮᱨᱮᱧ ᱨᱮᱱᱟᱜ ᱫᱟᱣ ᱤᱧ ᱧᱟᱢ ᱠᱮᱫ ᱠᱷᱟᱱ ᱜᱮ ᱥᱟᱱᱟᱢ ᱠᱚᱜᱮ ᱟᱨᱚ ᱥᱟᱨᱦᱟᱣ ᱤᱧ ᱪᱟᱞ ᱟᱵᱚᱱ ᱠᱟᱱᱟ᱾ ᱢᱟ ᱮᱱᱠᱷᱟᱱ ᱱᱚᱣᱟ ᱚᱠᱛᱚ ᱨᱮᱫᱚ ᱱᱤᱛᱚᱜ ᱫᱚ ᱠᱟᱨᱟᱢ ᱥᱟᱞᱮ ᱨᱮᱵᱚᱱ ᱵᱚᱞᱚ ᱟᱠᱟᱱᱟ, ᱟᱫᱚ ᱚᱱᱟ ᱦᱚᱛᱮᱡ ᱛᱮᱜᱮ ᱢᱤᱫᱴᱟᱝ ᱠᱟᱨᱟᱢ ᱨᱟᱦᱟ ᱛᱮᱜᱮ ᱥᱮᱨᱮᱧ ᱤᱧ ᱟᱸᱡᱚᱢ ᱟᱵᱚᱱ ᱠᱟᱱᱟ᱾ ᱢᱟ ᱵᱚᱱ ᱟᱸᱡᱚᱢ ᱥᱟᱹᱭ ᱠᱟᱜ ᱢᱟ᱾ ᱜᱩᱨᱤᱡᱟ ᱱᱚᱣᱟ ᱟᱠᱷᱲᱟ ᱫᱚ᱾ ᱥᱩᱠᱷᱤᱭᱚ ᱪᱮᱛᱮ ᱛᱮ ᱫᱩᱧ ᱞᱟᱢᱟᱜᱟ, ᱞᱟᱢᱟᱜᱟ ᱱᱚᱣᱟ ᱵᱟᱠᱷᱮᱲ᱾ ᱥᱩᱠᱷᱤᱭᱚ ᱛᱚᱣᱟ ᱛᱮᱜᱮ ᱜᱩᱨᱤᱡᱟ, ᱜᱩᱨᱤᱡᱟ ᱱᱚᱣᱟ ᱟᱠᱷᱲᱟ ᱫᱚ᱾ ᱥᱩᱠᱷᱤᱭᱚ ᱫᱟᱦᱮ ᱛᱮᱜᱮ ᱞᱟᱢᱟᱜᱟ, ᱞᱟᱢᱟᱜᱟ ᱱᱚᱣᱟ ᱵᱟᱠᱷᱮᱲ᱾ ᱛᱟᱦᱚᱸ ᱛᱟᱨᱮ ᱛᱟᱭ ᱫᱟᱬᱟ ᱫᱟᱬᱟᱭ ᱡᱮ᱾ ᱥᱚᱠᱷᱤ ᱡᱮᱛᱮ ᱛᱮ ᱫᱚᱧ ᱜᱩᱨᱤᱡᱟ, ᱜᱩᱨᱤᱡᱟ ᱱᱚᱣᱟ᱾ ᱥᱚᱠᱷᱤ ᱡᱮᱛᱮ ᱛᱮ ᱫᱚᱧ ᱞᱟᱢᱟᱜᱟ, ᱞᱟᱢᱟᱜᱟ ᱱᱚᱣᱟ ᱵᱟᱠᱷᱮᱲᱚ᱾ ᱥᱚᱠᱷᱤ ᱛᱚᱣᱟ ᱛᱮᱜᱮ ᱜᱩᱨᱤᱡᱟ, ᱜᱩᱨᱤᱡᱟ ᱱᱚᱣᱟ᱾ ᱥᱚᱠᱷᱤ ᱫᱟᱦᱮ ᱛᱮᱜᱮ ᱞᱟᱢᱟᱜᱟ, ᱞᱟᱢᱟᱜᱟ ᱱᱚᱣᱟ ᱵᱟᱠᱷᱮᱲᱚ᱾ ᱫᱟᱦᱮ ᱛᱮᱜᱮ ᱞᱟᱢᱟᱜᱟ, ᱞᱟᱢᱟᱜᱟ ᱱᱚᱣᱟ ᱵᱟᱠᱷᱮᱲᱚ᱾ ᱡᱚᱦᱟᱨ᱾ ᱡᱚᱦᱟᱨ ᱜᱮ, ᱡᱚᱦᱟᱨ ᱜᱮ᱾ ᱟᱭᱢᱟ ᱟᱭᱢᱟ ᱥᱟᱨᱦᱟᱣ ᱜᱚᱢᱠᱮ᱾ ᱟᱢ ᱫᱚ ᱱᱚᱣᱟ ᱟᱠᱷᱲᱟ ᱨᱮ ᱡᱟᱣ ᱫᱤᱱ ᱜᱮ ᱡᱚᱲᱟᱣ ᱢᱮᱱᱟᱢᱟ᱾ ᱟᱨ ᱟᱠᱷᱲᱟ ᱯᱟᱦᱴᱟ ᱥᱮᱫ ᱠᱷᱚᱱ ᱦᱚᱸ, ᱤᱧ ᱯᱟᱦᱴᱟ ᱥᱮᱫ ᱠᱷᱚᱱ ᱦᱚᱸ ᱟᱭᱢᱟ ᱟᱭᱢᱟ ᱥᱟᱨᱦᱟᱣ᱾ ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱨᱟᱹᱥᱠᱟᱹ ᱥᱟᱞᱟᱜ ᱮᱢ ᱥᱮᱞᱮᱫᱚᱜ ᱛᱟᱵᱚᱱᱟ, ᱱᱤᱭᱟᱹ ᱜᱮ ᱟᱸᱥ ᱟᱨ ᱱᱮᱣᱛᱟ ᱦᱚᱸ ᱛᱟᱦᱮᱱ ᱠᱟᱱᱟ᱾ ᱟᱫᱚ ᱱᱤᱛᱚᱜ ᱫᱚ ᱧᱤᱫᱟᱹ ᱦᱚᱸ ᱧᱤᱫᱟᱹ ᱤᱫᱤᱭᱮᱱᱟ᱾ ᱫᱤᱡᱚᱯᱚᱫᱚ ᱵᱟᱹᱵᱩ ᱵᱟᱹᱱᱩᱜ ᱢᱮᱭᱟ ᱡᱟᱹᱱᱤᱡ? ᱟᱪᱪᱷᱟ, ᱫᱤᱡᱚᱯᱚᱫᱚ ᱵᱟᱹᱵᱩ ᱦᱚᱸ ᱵᱟᱹᱱᱩᱜ ᱮᱭᱟ᱾ ᱟᱫᱚ ᱢᱩᱪᱟᱹᱫ ᱨᱮ ᱱᱤᱧ ᱜᱮ ᱢᱮᱱᱟᱜ ᱟᱠᱟᱫᱤᱧᱟᱹ᱾ ᱢᱮᱱᱟᱜ ᱟᱠᱟᱫ ᱢᱮᱭᱟ? ᱟᱪᱪᱷᱟ, ᱛᱟᱦᱞᱮ ᱢᱟ ᱠᱟᱹᱴᱤᱡ ᱠᱷᱟᱴᱚ ᱢᱟᱪᱷᱟᱛᱮ ᱥᱟᱨᱦᱟᱣᱱᱟ ᱪᱟᱞ ᱛᱟᱵᱚᱱ ᱢᱮ᱾ ᱧᱤᱫᱟᱹᱭᱮᱱᱟ᱾ ᱥᱟᱱᱟᱢ ᱠᱚᱜᱮ ᱡᱚᱦᱟᱨ᱾ ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱧᱮᱞ ᱧᱮᱞ ᱛᱮ ᱱᱚᱜᱼᱚᱭ 4 ᱥᱮᱨᱢᱟ ᱵᱚᱱ ᱥᱮᱴᱮᱨ ᱜᱚᱫ ᱮᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱵᱚ ᱟᱭᱢᱟ ᱱᱚᱣᱟ ᱚᱱᱚᱬᱦᱮ ᱯᱟᱲᱦᱟᱣ ᱟᱠᱷᱲᱟ ᱛᱟᱞᱟᱛᱮ ᱟᱭᱢᱟ ᱱᱟᱣᱟ ᱱᱟᱣᱟ ᱚᱱᱚᱬᱦᱤᱭᱟᱹ ᱵᱚᱱ ᱧᱟᱢ ᱟᱠᱟᱫ ᱠᱚᱣᱟ, ᱥᱮ ᱱᱚᱝᱠᱟᱱ ᱠᱚᱦᱚᱸ ᱚᱱᱚᱬᱦᱤᱭᱟᱹ ᱵᱚᱱ ᱧᱟᱢ ᱟᱠᱟᱫ ᱠᱚᱣᱟ, ᱡᱟᱦᱟᱸᱭ ᱫᱚ ᱦᱚᱭᱛᱳ ᱢᱤᱫ ᱵᱟᱨᱭᱟ ᱚᱱᱚᱬᱦᱮ ᱚᱞ ᱠᱮᱫᱟ, ᱥᱮᱞᱮᱫ ᱮᱱᱟᱭ, ᱪᱟᱵᱟᱭᱮᱱᱟ, ᱤᱱᱟᱹ ᱛᱟᱭᱚᱢ ᱚᱞ ᱦᱚᱸᱠᱚ ᱵᱚᱱᱫᱚ ᱟᱠᱟᱫᱟ᱾ ᱟᱨ ᱱᱚᱝᱠᱟᱱ ᱠᱚᱵᱚᱱ ᱧᱟᱢ ᱟᱠᱟᱫ ᱠᱚᱣᱟ, ᱱᱚᱣᱟ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱠᱟᱛᱮᱫ ᱚᱱᱚᱬᱦᱮ ᱪᱟᱨᱪᱟ ᱠᱚ ᱞᱤᱛᱟᱹᱲ ᱟᱠᱟᱫᱟ, ᱥᱮ ᱚᱱᱚᱬᱦᱮ ᱪᱮᱛᱟᱱ ᱨᱮ ᱫᱟᱭᱟ, ᱫᱩᱞᱟᱹᱲ, ᱜᱚᱨᱚᱡᱽ ᱥᱮᱴᱮᱨ ᱟᱠᱟᱱ ᱛᱟᱠᱚᱣᱟ᱾ ᱟᱨ ᱱᱚᱝᱠᱟ ᱧᱮᱞ ᱟᱠᱟᱱᱟ, ᱡᱟᱦᱟᱸᱭ ᱠᱚ ᱦᱚᱭᱛᱳ ᱢᱟᱲᱟᱝ ᱥᱮᱱ ᱟᱯᱱᱟᱨᱟᱜ ᱦᱚᱸ ᱚᱱᱠᱟ ᱦᱩᱭ ᱵᱟᱲᱟ ᱟᱠᱟᱱ ᱜᱮᱭᱟ, ᱚᱱᱚᱬᱦᱮᱢ ᱚᱞ ᱫᱟᱢ, ᱚᱞ ᱠᱟᱛᱮᱫ ᱮᱢ, ᱩᱱ ᱥᱚᱢᱚᱭ ᱫᱚ ᱱᱚᱝᱠᱟ ᱥᱳᱥᱟᱞ ᱢᱤᱰᱤᱭᱟ ᱨᱮᱱᱟᱜ ᱤᱭᱟᱹ ᱦᱚᱸ ᱵᱟᱝ ᱛᱟᱦᱮᱸ ᱠᱟᱱᱟ᱾ ᱟᱫᱚ ᱟᱭᱢᱟ ᱚᱱᱚᱬᱦᱤᱭᱟᱹ ᱜᱮ ᱥᱮ ᱚᱱᱚᱞᱤᱭᱟᱹ ᱠᱚᱜᱮ ᱱᱚᱝᱠᱟ ᱚᱞ ᱠᱮᱫᱟᱭ, ᱠᱤᱪᱷᱩ ᱫᱤᱱ ᱦᱚᱭᱛᱳ ᱚᱞ ᱵᱟᱲᱟ ᱠᱮᱫᱟ, ᱦᱟᱸᱰᱮ ᱱᱟᱰᱮ ᱫᱚᱦᱚ ᱠᱟᱫᱟᱭ, ᱯᱚᱨᱚᱠ ᱠᱷᱚᱱᱮ ᱚᱱᱟ ᱠᱚ ᱚᱞ ᱵᱟᱝ ᱧᱟᱢᱚᱜᱼᱟ᱾ ᱟᱨ ᱡᱚᱛᱚ ᱦᱚᱲ ᱯᱚᱠᱠᱷᱮ ᱯᱩᱛᱷᱤ ᱪᱷᱟᱯᱟ ᱥᱮ ᱯᱟᱛᱷᱟᱢ ᱨᱤᱧ ᱵᱷᱮᱡᱟᱭᱟ, ᱱᱚᱣᱟ ᱤᱭᱟᱹ ᱦᱚᱸ ᱵᱟᱝ ᱛᱟᱦᱮᱱ ᱜᱮᱭᱟ᱾ ᱟᱨ ᱠᱳᱱᱳ ᱟᱢ ᱡᱩᱫᱤ ᱥᱟᱦᱤᱛᱛᱚ ᱥᱚᱝᱜᱚᱴᱷᱚᱱ ᱥᱟᱶ ᱡᱚᱲᱟᱣ ᱵᱟᱢ ᱛᱟᱦᱮᱱᱟ ᱥᱮ ᱱᱚᱝᱠᱟᱱᱟᱜ ᱟᱠᱷᱲᱟ ᱠᱚᱨᱮ ᱵᱟᱢ ᱥᱮᱞᱮᱫᱚᱜᱼᱟ, ᱢᱮᱱᱠᱷᱟᱱ ᱤᱧ ᱡᱮ ᱱᱚᱣᱟᱧ ᱪᱚᱨᱪᱟᱭᱮᱫᱟ, ᱱᱚᱣᱟᱧ ᱚᱞ ᱮᱫᱟ, ᱱᱚᱣᱟ ᱨᱮᱱᱟᱜ ᱜᱩᱨᱩᱛᱛᱚ ᱦᱚᱸ ᱩᱱᱟᱹᱜ ᱮᱠᱴᱟ ᱵᱟᱝ ᱵᱩᱡᱷᱟᱹᱜᱼᱟ᱾ ᱟᱫᱚ ᱛᱮᱦᱮᱧ ᱱᱚᱣᱟ ᱚᱱᱚᱬᱦᱮ ᱯᱟᱲᱦᱟᱣ ᱟᱠᱷᱲᱟ ᱛᱟᱞᱟᱛᱮ ᱡᱩᱫᱤ ᱵᱚᱱ ᱧᱮᱞᱟ ᱡᱮ ᱟᱭᱢᱟ ᱚᱱᱚᱬᱦᱤᱭᱟᱹ ᱜᱮ ᱟᱵᱚ ᱯᱩᱛᱷᱤ ᱯᱟᱛᱷᱟᱢ ᱵᱟᱵᱚᱱ ᱪᱷᱟᱯᱟ, ᱯᱩᱛᱷᱤ ᱵᱟᱵᱚᱱ ᱪᱷᱟᱯᱟ, ᱚᱱᱚᱬᱦᱮ ᱯᱩᱛᱷᱤ ᱵᱟᱵᱚᱱ ᱪᱷᱟᱯᱟ ᱫᱟᱲᱮᱭᱟᱜ ᱠᱟᱱᱟ᱾ ᱢᱮᱱᱠᱷᱟᱱ ᱚᱱᱟ ᱚᱱᱚᱬᱦᱮ ᱡᱩᱫᱤ ᱵᱟᱢ ᱪᱷᱟᱯᱟᱭᱟ, ᱵᱟᱝ ᱪᱷᱟᱯᱟᱜᱼᱟ, ᱯᱚᱨᱚᱵᱚᱨᱛᱤ ᱠᱟᱞ ᱨᱮ ᱚᱱᱟ ᱟᱯᱱᱟᱨ ᱵᱟᱝ ᱛᱟᱦᱮᱱ ᱨᱮ, ᱥᱮ ᱩᱱᱤ ᱚᱱᱚᱬᱦᱤᱭᱟᱹ ᱵᱟᱝ ᱛᱟᱦᱮᱱ ᱨᱮ, ᱚᱱᱟ ᱦᱚᱭᱛᱳ ᱫᱟᱯᱟᱞ ᱜᱮ ᱛᱟᱦᱮᱱᱟ, ᱦᱚᱲ ᱥᱟᱢᱟᱝ ᱨᱮ ᱵᱟᱝ ᱦᱤᱡᱩᱜᱼᱟ᱾ ᱟᱫᱚ ᱱᱚᱣᱟ ᱦᱚᱸ ᱢᱤᱫᱴᱤᱡ ᱨᱤᱠᱟᱹ ᱦᱩᱭ ᱠᱟᱱᱟ, ᱱᱚᱣᱟ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱚᱱᱚᱬᱦᱤᱭᱟᱹ ᱠᱚᱠᱚ ᱥᱮᱞᱮᱫᱚᱜ ᱠᱟᱱ ᱛᱟᱵᱚᱱ, ᱩᱱᱠᱩᱣᱟᱜ ᱚᱱᱚᱬᱦᱮ ᱥᱟᱵ ᱫᱚᱦᱚ, ᱠᱟᱛᱮᱫ ᱱᱚᱣᱟ ᱡᱮ ᱟᱵᱚ, ᱪᱮᱫ ᱠᱚ ᱞᱟᱹᱭᱫᱟ, ᱱᱚᱣᱟ ᱤᱭᱟᱹ ᱛᱟᱞᱟᱛᱮ, ᱡᱟᱦᱟᱸ ᱤᱭᱩᱴᱤᱭᱩᱵᱽ ᱛᱟᱞᱟᱛᱮ ᱫᱤᱥᱚᱢ ᱦᱚᱲ ᱴᱷᱮᱱ ᱵᱚᱱ ᱥᱮᱴᱮᱨ ᱮᱫᱟ᱾ ᱥᱮ ᱩᱱᱤ ᱚᱱᱚᱬᱦᱤᱭᱟᱹᱣᱟᱜ ᱚᱱᱟ ᱚᱱᱚᱬᱦᱮ ᱫᱚ ᱱᱚᱰᱮ ᱦᱚᱸ ᱨᱟᱠᱷᱟ ᱫᱚᱦᱚ ᱛᱟᱦᱮᱱ ᱠᱟᱱᱟ᱾ ᱟᱨ ᱱᱚᱝᱠᱟᱱ ᱢᱤᱫ ᱩᱭᱦᱟᱹᱨ ᱡᱟᱦᱟᱸ ᱛᱮᱦᱮᱧ ᱟᱯᱮ ᱥᱟᱱᱟᱢ ᱚᱱᱚᱬᱦᱤᱭᱟᱹ ᱠᱚᱣᱟᱜ ᱜᱚᱲᱚ ᱥᱚᱯᱚᱦᱚᱫ ᱛᱮ ᱟᱵᱚ ᱱᱚᱣᱟ 4 ᱥᱮᱨᱢᱟ ᱵᱚᱱ ᱯᱩᱨᱟᱹᱣ ᱠᱮᱫᱟ᱾ ᱱᱚᱣᱟ ᱫᱚ ᱟᱹᱰᱤ ᱨᱟᱹᱥᱠᱟᱹ ᱟᱨ ᱜᱚᱨᱚᱵᱽ ᱨᱮᱱᱟᱜ ᱠᱟᱛᱷᱟ᱾ ᱟᱨ ᱡᱟᱦᱟᱸ ᱱᱚᱣᱟ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱡᱟᱦᱟᱸ ᱩᱭᱦᱟᱹᱨ ᱢᱮᱱᱟᱜᱼᱟ, ᱚᱱᱟ ᱫᱚ ᱦᱟᱸᱜ ᱠᱷᱟᱱ ᱦᱚᱭᱛᱳ ᱵᱟᱹᱭ ᱵᱟᱹᱭᱛᱮ ᱥᱟᱹᱨᱤᱜ ᱛᱟᱵᱚᱱᱟ, ᱯᱩᱛᱷᱤ ᱦᱚᱸ ᱚᱰᱚᱠᱚᱜᱼᱟ᱾ ᱟᱨ ᱡᱟᱦᱟᱸ ᱤᱭᱩᱴᱤᱭᱩᱵᱽ ᱨᱮ ᱛᱟᱦᱮᱱ ᱠᱟᱱ, ᱚᱱᱟ ᱢᱟ ᱛᱟᱦᱮᱱ ᱠᱟᱱ ᱛᱟᱵᱚᱱ ᱜᱮᱭᱟ᱾ ᱢᱤᱫᱴᱤᱡ, ᱪᱮᱫ ᱤᱧ ᱞᱟᱹᱭᱟ, ᱢᱟᱱᱮ ᱚᱱᱚᱬᱦᱤᱭᱟᱹᱣᱟᱜ ᱡᱟᱦᱟᱸ ᱩᱭᱦᱟᱹᱨ, ᱟᱭᱟᱜ ᱱᱚᱣᱟ ᱡᱟᱦᱟᱸ ᱫᱷᱟᱹᱨᱛᱤ ᱫᱤᱥᱚᱢ ᱥᱟᱶᱛᱮ ᱱᱚᱣᱟ ᱡᱟᱦᱟᱸ ᱢᱟᱱᱣᱟ ᱡᱤᱭᱚᱱ ᱡᱤᱣᱤ ᱨᱮᱱᱟᱜ ᱵᱮᱲᱦᱟᱭ ᱛᱮ ᱟᱭᱟᱜ ᱡᱟᱦᱟᱸ ᱟᱹᱱᱟᱹᱭᱠᱟᱹᱣ, ᱵᱷᱟᱵᱽ ᱵᱷᱟᱵᱽᱱᱟ, ᱢᱤᱫᱴᱤᱱ, ᱪᱮᱫ ᱤᱧ ᱞᱟᱹᱭᱟ, ᱱᱟᱯᱟᱭ ᱟᱹᱲᱟᱹ, ᱟᱹᱭᱟᱹᱛ, ᱥᱟᱵᱟᱫ, ᱪᱷᱚᱱᱫᱚ ᱜᱟᱵᱟᱱ ᱛᱟᱞᱟᱛᱮ ᱡᱟᱦᱟᱸ ᱚᱱᱚᱬᱦᱮ ᱛᱟᱞᱟᱛᱮ ᱥᱚᱫᱚᱨᱚᱜᱼᱟ, ᱱᱚᱣᱟ ᱫᱚ ᱱᱚᱝᱠᱟ ᱡᱮ ᱟᱵᱚᱣᱟᱜ ᱢᱤᱫᱴᱤᱱ ᱡᱟᱦᱟᱸ ᱫᱚ ᱟᱵᱚᱣᱟᱜ ᱨᱮᱸᱜᱮᱡ ᱛᱮᱛᱟᱝ, ᱫᱩᱠ ᱦᱟᱨᱠᱮᱛ, ᱨᱟᱜ ᱞᱟᱸᱫᱟ, ᱟᱵᱚᱣᱟᱜ ᱥᱟᱱᱛᱟᱲᱤ ᱯᱟᱹᱨᱥᱤ ᱛᱮ ᱚᱞᱚᱜ ᱠᱟᱱ ᱨᱮᱦᱚᱸ, ᱱᱚᱣᱟ ᱡᱚᱠᱷᱚᱱ ᱟᱨᱦᱚᱸ ᱮᱴᱟᱜ ᱯᱟᱹᱨᱥᱤ ᱛᱮ ᱚᱞᱚᱜᱼᱟ, ᱡᱟᱦᱟᱸ ᱟᱢᱟᱜ ᱩᱭᱦᱟᱹᱨ, ᱟᱢᱟᱜ ᱡᱟᱦᱟᱸ, ᱤᱧᱟᱹᱜ ᱡᱟᱦᱟᱸ ᱨᱟᱜ, ᱤᱧᱟᱹᱜ ᱡᱟᱦᱟᱸ ᱫᱩᱠ, ᱤᱧᱟᱹᱜ ᱡᱟᱦᱟᱸ ᱢᱮᱫ ᱫᱟᱜ, ᱤᱧᱟᱹᱜ ᱡᱟᱦᱟᱸ ᱦᱟᱹᱥᱩ, ᱚᱱᱟ ᱟᱨ ᱮᱴᱟᱜ ᱯᱟᱹᱨᱥᱤ ᱨᱮᱱ ᱦᱚᱲᱟᱜ ᱴᱷᱮᱱ ᱦᱚᱸ ᱚᱱᱠᱟ ᱦᱩᱭᱩᱜᱼᱟ᱾ ᱚᱱᱟ ᱡᱩᱫᱤ ᱩᱱᱤ ᱞᱮᱠᱟᱛᱮ ᱠᱟᱛᱮ ᱚᱱᱟᱭ ᱯᱟᱲᱦᱟᱜᱼᱟ ᱥᱮ ᱚᱱᱠᱟ ᱚᱱᱩᱵᱟᱫᱚᱜᱼᱟ, ᱱᱚᱝᱠᱟ ᱡᱟᱦᱟᱸ ᱫᱚ ᱢᱤᱫᱴᱤᱱ, ᱢᱟᱱᱮ ᱪᱮᱫ ᱤᱧ ᱞᱟᱹᱭᱟ, ᱢᱤᱫᱴᱤᱱ ᱥᱟᱱᱟᱢ ᱦᱚᱲᱟᱜ ᱢᱤᱫᱴᱤᱱ ᱚᱱᱚᱬᱦᱮ ᱛᱟᱞᱟᱛᱮ ᱫᱩᱠ ᱦᱟᱨᱠᱮᱛ ᱢᱟᱱᱮ ᱥᱚᱫᱚᱨᱚᱜᱼᱟ, ᱡᱟᱦᱟᱸ ᱫᱚ ᱟᱵᱚᱣᱟᱜ ᱱᱚᱣᱟ ᱟᱹᱛᱩ ᱫᱤᱥᱚᱢ ᱨᱮᱱ ᱡᱟᱦᱟᱸᱭ ᱠᱚ ᱠᱟᱹᱢᱤ ᱠᱟᱹᱥᱱᱤ ᱠᱟᱛᱮᱫ ᱠᱚ ᱟᱹᱥᱩᱞᱚᱜ ᱠᱟᱱ, ᱡᱟᱦᱟᱸᱭ ᱠᱚᱫᱚ ᱱᱟᱢᱟᱞ ᱠᱟᱪᱷᱟᱲ ᱠᱟᱛᱮᱫ, ᱛᱮᱦᱮᱧ ᱱᱟᱢᱟᱞ ᱠᱟᱪᱷᱟᱲ ᱠᱷᱚᱱ ᱟᱵᱚ ᱩᱱᱫᱤᱱ ᱫᱚ ᱱᱟᱢᱟᱞ ᱵᱚᱱ ᱪᱟᱞᱟᱜ ᱠᱟᱱ ᱛᱟᱦᱮᱸ ᱨᱮᱸᱜᱮᱡ ᱡᱟᱞᱟᱛᱮ, ᱛᱮᱦᱮᱧ ᱫᱚ ᱟᱵᱚᱨᱮᱱ ᱦᱚᱲ ᱠᱚ ᱪᱟᱞᱟᱜ ᱠᱟᱱ ᱛᱟᱵᱚᱱᱟ ᱚᱠᱟᱨᱮ? ᱢᱚᱦᱟᱨᱟᱥᱴᱨᱚ, ᱜᱩᱡᱽᱨᱟᱴ, ᱫᱟᱞᱮᱫ ᱠᱚᱣᱟ ᱠᱚ, ᱛᱚᱞᱮᱫ ᱠᱚᱣᱟ ᱠᱚ, ᱜᱚᱡᱮᱫ ᱠᱚᱣᱟ ᱠᱚ᱾ ᱟᱹᱰᱤ ᱢᱤᱫᱴᱤᱱ ᱱᱟᱣᱟ ᱤᱭᱟᱹ᱾ ᱟᱫᱚ ᱱᱚᱜᱼᱚ ᱱᱚᱣᱟ ᱠᱚ ᱚᱱᱚᱬᱦᱮ, ᱡᱟᱦᱟᱸ ᱱᱚᱝᱠᱟᱱ ᱚᱱᱚᱬᱦᱮ ᱵᱚᱱ ᱤᱭᱟᱹᱭᱮᱫᱟ, ᱢᱟᱱᱮ ᱚᱞ ᱟᱵᱚᱱ, ᱡᱟᱦᱟᱸ ᱫᱚ ᱛᱟᱭᱚᱢ ᱫᱟᱨᱟᱢ ᱚᱱᱟ ᱡᱚᱠᱷᱚᱱ ᱟᱨᱦᱚᱸ ᱮᱴᱟᱜ ᱯᱟᱹᱨᱥᱤ ᱛᱮ ᱩᱪᱟᱹᱲᱚᱜᱼᱟ, ᱩᱱᱤ ᱡᱚᱠᱷᱚᱱ ᱚᱱᱟ ᱯᱟᱹᱨᱥᱤ ᱨᱮᱱ ᱦᱚᱲ ᱡᱚᱠᱷᱚᱱᱮ ᱯᱟᱲᱦᱟᱣᱟ, ᱩᱱᱤ ᱦᱚᱸ ᱢᱟᱱᱮ ᱪᱮᱫ ᱤᱧ ᱞᱟᱹᱭᱟ, ᱟᱭᱟᱜ ᱞᱮᱠᱟᱜᱮ ᱚᱱᱟ ᱚᱱᱚᱬᱦᱮ ᱵᱩᱡᱷᱟᱹᱣᱟ᱾ ᱡᱮ ᱱᱚᱣᱟ ᱫᱚ ᱱᱟᱣᱟ ᱱᱟᱣᱟ ᱫᱚ ᱵᱟᱭ ᱵᱩᱡᱷᱟᱹᱣᱟ, ᱡᱮ ᱟᱭᱟᱜ ᱛᱮ ᱩᱪᱟᱹᱲ ᱞᱮᱠᱟᱛᱮ ᱚᱱᱟ ᱛᱮᱦᱚᱸ ᱚᱱᱟ ᱞᱮᱠᱟ ᱵᱩᱡᱷᱟᱹᱣᱟᱭ᱾ ᱮᱱᱦᱤᱞᱳᱜ ᱜᱮ ᱢᱟᱱᱮ ᱢᱤᱫᱴᱤᱡ ᱚᱱᱚᱬᱦᱤᱭᱟᱹᱣᱟᱜ ᱟᱭᱟᱜ ᱚᱱᱟ ᱚᱱᱚᱬᱦᱮ ᱚᱞ ᱨᱮᱱᱟᱜ ᱥᱟᱨᱛᱷᱚᱠ ᱦᱩᱭᱩᱜᱼᱟ ᱟᱨ ᱟᱵᱚᱣᱟᱜ ᱥᱟᱶᱦᱮᱫ ᱦᱚᱸ ᱠᱤᱥᱟᱹᱬᱚᱜᱼᱟ᱾ ᱟᱫᱚ ᱜᱟᱞᱢᱟᱨᱟᱣ ᱞᱮᱠᱟᱱ ᱚᱠᱛᱚ ᱫᱚ ᱵᱟᱹᱱᱩᱜ ᱛᱟᱵᱚᱱᱟ, ᱵᱟᱵᱚᱱ ᱜᱟᱞᱢᱟᱨᱟᱣᱟ᱾ ᱤᱧᱟᱹᱜ ᱫᱚ ᱥᱟᱨᱦᱟᱣ ᱪᱟᱞ ᱠᱟᱛᱷᱟ ᱠᱟᱱ ᱛᱤᱧᱟᱹ᱾ ᱛᱮᱦᱮᱧ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱟᱵᱚᱨᱮᱱ ᱟᱭᱢᱟ ᱚᱱᱚᱬᱦᱤᱭᱟᱹ ᱠᱚ ᱥᱮᱞᱮᱫ ᱮᱱ ᱛᱟᱵᱚᱱᱟ᱾ ᱟᱹᱰᱤ ᱱᱟᱯᱟᱭ ᱱᱟᱯᱟᱭ ᱚᱱᱚᱬᱦᱮ ᱯᱮ ᱯᱟᱲᱦᱟᱣ ᱠᱮᱫ ᱛᱟᱵᱚᱱᱟ᱾ ᱟᱵᱚ ᱱᱚᱰᱮ ᱵᱚᱱ ᱧᱟᱢ ᱞᱮᱫᱮᱭᱟ ᱰᱚᱠᱴᱚᱨ ᱠᱚᱠᱚᱭ ᱡᱩᱜᱤ, ᱢᱟᱱᱚᱛᱟᱱ ᱵᱳᱫᱽᱫᱚᱱᱟᱛᱷ ᱦᱟᱸᱥᱫᱟ ᱥᱤᱨᱤᱡᱟᱞᱟ ᱜᱚᱢᱠᱮ, ᱧᱟᱢ ᱞᱮᱫᱮᱭᱟᱵᱚᱱ ᱟᱵᱚᱨᱮᱱ ᱢᱟᱱᱚᱛᱟᱱ ᱫᱩᱨᱜᱟ ᱦᱟᱸᱥᱫᱟ ᱜᱚᱢᱠᱮ, ᱢᱟᱱᱚᱛᱟᱱ ᱢᱟᱱᱥᱤᱝ ᱥᱚᱨᱮᱱ ᱜᱚᱢᱠᱮ, ᱢᱟᱱᱚᱛᱟᱱ ᱫᱟᱥᱢᱟᱛ ᱢᱩᱨᱢᱩ, ᱢᱟᱱᱚᱛᱟᱱ ᱠᱷᱮᱞᱟᱨᱟᱢ ᱢᱩᱨᱢᱩ ᱜᱚᱢᱠᱮ, ᱥᱩᱵᱳᱫᱷ ᱢᱟᱨᱰᱤ ᱜᱚᱢᱠᱮ, ᱟᱵᱚᱨᱮᱱ ᱢᱚᱝᱜᱚᱞᱟ ᱯᱨᱚᱥᱟᱫᱽ ᱴᱩᱰᱩ ᱜᱚᱢᱠᱮ, ᱱᱚᱰᱮ ᱵᱚᱱ ᱧᱟᱢ ᱞᱮᱫᱟ ᱟᱵᱚᱨᱮᱱ ᱡᱟᱫᱨᱮᱞ ᱵᱮᱥᱨᱟ ᱜᱚᱢᱠᱮ, ᱢᱟᱱᱚᱛᱤᱭᱟᱹ ᱡᱷᱟᱱᱚ ᱢᱩᱨᱢᱩ ᱜᱚᱢᱠᱮ, ᱨᱚᱧᱡᱤᱛ ᱢᱩᱨᱢᱩ ᱜᱚᱢᱠᱮ ᱫᱚ ᱡᱟᱹᱱᱤᱡ ᱵᱟᱭ ᱥᱮᱞᱮᱫ ᱮᱱ ᱛᱟᱵᱚᱱᱟ, ᱥᱚᱵᱷᱟᱨᱟᱢ ᱠᱤᱥᱠᱩ ᱜᱚᱢᱠᱮ, ᱢᱟᱱᱚᱛᱟᱱ ᱢᱚᱦᱮᱱᱫᱨᱚ ᱥᱚᱨᱮᱱ ᱜᱚᱢᱠᱮ, ᱥᱟᱜᱮᱱ ᱦᱮᱢᱵᱨᱚᱢ ᱜᱚᱢᱠᱮ ᱟᱨ ᱴᱷᱟᱹᱠᱩᱨ ᱵᱟᱹᱠᱩᱲᱤ ᱜᱚᱢᱠᱮ᱾ ᱵᱟᱠᱚ ᱥᱮᱞᱮᱫ ᱫᱟᱲᱮᱭᱟᱜ ᱛᱟᱵᱚᱱᱟ ᱟᱵᱚᱨᱮᱱ ᱚᱢᱚᱞ ᱦᱮᱢᱵᱨᱚᱢ ᱜᱚᱢᱠᱮ, ᱵᱷᱟᱹᱵᱽᱨᱟᱹᱭ ᱥᱚᱨᱮᱱ ᱜᱚᱢᱠᱮ, ᱱᱚᱛᱮ ᱟᱵᱚᱨᱮᱱ ᱚᱛᱩᱞ ᱦᱟᱸᱥᱫᱟ ᱜᱚᱢᱠᱮ ᱦᱚᱸ ᱛᱮᱦᱮᱧᱟᱜ ᱢᱩᱪᱟᱹᱫ ᱥᱮᱨᱮᱧ ᱨᱮ ᱵᱟᱭ ᱥᱮᱨᱮᱧ ᱫᱟᱲᱮᱭᱟᱜ᱾ ᱚᱸᱰᱮ ᱢᱤᱫᱴᱤᱡ ᱯᱨᱚᱵᱞᱮᱢ ᱦᱩᱭᱩᱜ ᱠᱟᱱᱟ ᱡᱮ ᱟᱵᱚ ᱡᱟᱦᱟᱸ ᱟᱠᱷᱲᱟ ᱞᱟᱹᱭ ᱦᱩᱭᱩᱜ ᱠᱟᱱᱟ, ᱱᱤᱭᱟᱹ ᱛᱟᱹᱨᱤᱠᱷ ᱠᱚᱨᱟᱣ ᱦᱩᱭᱩᱜᱼᱟ, ᱱᱤᱭᱟᱹ ᱛᱟᱹᱨᱤᱠᱷ ᱚᱱᱟ ᱚᱱᱚᱬᱦᱮ ᱯᱟᱲᱦᱟᱣ ᱟᱠᱷᱲᱟ ᱵᱚᱱ ᱦᱩᱭ ᱦᱚᱪᱚᱭᱟ᱾ ᱢᱮᱱᱠᱷᱟᱱ ᱟᱭᱢᱟ ᱞᱮᱠᱟᱱ ᱮᱴᱠᱮᱴᱚᱬᱮ ᱛᱟᱞᱟᱛᱮ ᱴᱷᱤᱠ ᱥᱚᱢᱚᱭ ᱨᱮ ᱟᱠᱷᱲᱟ ᱵᱟᱝ ᱦᱩᱭ ᱦᱚᱪᱚ ᱫᱟᱲᱮ ᱜᱟᱱᱚᱜ ᱠᱟᱱᱟ᱾ ᱮᱱᱨᱮᱦᱚᱸ ᱨᱤᱠᱟᱹ ᱦᱩᱭᱩᱜ ᱠᱟᱱᱟ ᱡᱮ ᱟᱠᱷᱲᱟ ᱞᱤᱛᱟᱹᱲ ᱵᱚᱱ ᱫᱚᱦᱚᱭᱟ, ᱞᱤᱛᱟᱹᱲ ᱵᱚᱱ ᱦᱩᱭ ᱦᱚᱪᱚᱭᱟ᱾ ᱚᱱᱟᱨᱮ ᱦᱚᱭᱛᱳ ᱟᱵᱚᱨᱮᱱ ᱚᱱᱚᱬᱦᱤᱭᱟᱹ ᱠᱚᱣᱟᱜ ᱟᱪᱠᱟ ᱜᱮ ᱞᱟᱹᱭ ᱜᱚᱫᱚᱜ ᱠᱟᱱ ᱨᱮ ᱠᱟᱹᱴᱤᱡ ᱦᱚᱭᱛᱳ ᱟᱱᱟᱴ ᱮᱴᱠᱮᱴᱚᱬᱮ ᱠᱚ ᱯᱟᱲᱟᱜ ᱠᱟᱱ ᱛᱟᱵᱚᱱᱟ᱾ ᱚᱱᱟ ᱠᱷᱟᱹᱛᱤᱨ ᱫᱚ ᱟᱞᱮ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱫᱩᱠ ᱞᱮ ᱥᱚᱫᱚᱨ ᱮᱫᱟ᱾ ᱟᱫᱚ ᱛᱮᱦᱮᱧ ᱡᱟᱦᱟᱸᱭ ᱚᱱᱚᱬᱦᱤᱭᱟᱹ ᱠᱚᱯᱮ ᱯᱟᱲᱦᱟᱣ ᱠᱮᱫ ᱛᱟᱵᱚᱱᱟ, ᱡᱟᱦᱟᱸ ᱛᱤᱱᱟᱹᱜ ᱚᱱᱚᱬᱦᱮ ᱟᱸᱡᱚᱢ ᱠᱤᱫᱟᱹᱧ, ᱥᱟᱱᱟᱢ ᱠᱚᱣᱟᱜ ᱜᱮ ᱟᱹᱰᱤ ᱢᱚᱡᱽ, ᱟᱹᱰᱤ ᱱᱟᱯᱟᱭ ᱚᱱᱚᱬᱦᱮ᱾ ᱥᱟᱹᱨᱤᱜᱮ ᱛᱮᱦᱮᱧ ᱜᱟᱯᱟ ᱫᱚ ᱢᱚᱱᱮ ᱦᱩᱭᱩᱜ ᱠᱟᱱᱟ ᱟᱵᱚᱣᱟᱜ ᱚᱱᱚᱬᱦᱮ ᱟᱹᱰᱤ ᱞᱟᱯᱷᱟᱝ ᱥᱮᱫ ᱜᱮ ᱞᱟᱦᱟ ᱪᱟᱞᱟᱜ ᱠᱟᱱᱟ ᱟᱨ ᱮᱴᱟᱜ ᱮᱴᱟᱜ ᱯᱟᱹᱨᱥᱤ ᱛᱮ ᱪᱟᱨᱪᱟᱜ ᱠᱟᱱ ᱚᱱᱚᱬᱦᱮ ᱵᱟᱨᱟᱵᱟᱨᱤ ᱨᱮᱵᱚᱱ ᱥᱮᱴᱮᱨ ᱜᱚᱫ ᱟᱠᱟᱱᱟ᱾ ᱟᱥᱚᱜ ᱟᱹᱧ ᱦᱚᱭᱛᱳ ᱟᱨᱦᱚᱸ ᱟᱵᱚᱣᱟᱜ ᱚᱱᱚᱬᱦᱮ ᱨᱮᱱᱟᱜ ᱪᱟᱨᱪᱟᱣ ᱱᱚᱝᱠᱟ ᱡᱤᱭᱟᱹᱲ ᱵᱚᱱ ᱫᱚᱦᱚᱭᱟ ᱟᱨ ᱞᱟᱦᱟ ᱥᱮᱫ ᱵᱚᱱ ᱞᱟᱦᱟ ᱤᱫᱤᱭᱟ᱾ ᱱᱚᱣᱟ ᱟᱠᱷᱲᱟ ᱦᱚᱸ ᱟᱯᱮᱭᱟᱝ ᱜᱚᱲᱚ ᱛᱮ ᱡᱤᱭᱟᱹᱲᱚᱜᱼᱟ᱾ ᱟᱯᱮ ᱡᱟᱦᱟᱸᱭ ᱚᱱᱚᱬᱦᱤᱭᱟᱹ ᱠᱚᱯᱮ ᱥᱮᱞᱮᱫ ᱞᱮᱱ ᱛᱟᱵᱚᱱ, ᱟᱯᱮᱭᱟᱝ ᱥᱟᱱᱟᱢ ᱠᱚᱣᱟᱜ ᱚᱱᱚᱬᱦᱮ ᱜᱮ ᱟᱹᱰᱤ ᱢᱚᱡᱽ, ᱟᱹᱰᱤ ᱱᱟᱯᱟᱭ᱾ ᱚᱱᱟᱛᱮ ᱥᱟᱱᱟᱢ ᱚᱱᱚᱬᱦᱤᱭᱟᱹ ᱠᱚ ᱤᱧ ᱯᱟᱦᱴᱟ ᱠᱷᱚᱱ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣᱤᱧ ᱪᱟᱞ ᱟᱯᱮ ᱠᱟᱱ ᱛᱟᱵᱚᱱᱟ᱾ ᱥᱟᱨᱦᱟᱣᱤᱧ ᱪᱟᱞᱟᱭᱟ ᱛᱮᱦᱮᱧ ᱟᱵᱚᱣᱟᱜ ᱱᱚᱣᱟ ᱟᱠᱷᱲᱟ ᱡᱟᱦᱟᱸᱭ ᱪᱟᱞᱟᱣ ᱠᱮᱫ ᱛᱟᱵᱚᱱ, ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱡᱟᱹᱡᱤᱞᱢᱟᱱ ᱥᱚᱦᱮᱫ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ᱾ ᱟᱨ ᱥᱟᱨᱦᱟᱣᱤᱧ ᱪᱟᱞᱟᱭᱟ ᱡᱟᱦᱟᱸᱭ ᱫᱚ ᱮᱛᱚᱦᱚᱵ ᱥᱮᱨᱮᱧ ᱮ ᱥᱮᱨᱮᱧ ᱟᱸᱡᱚᱢᱟᱫ ᱵᱚᱱ ᱟᱵᱚᱨᱮᱱ ᱥᱮᱨᱮᱧ ᱥᱤᱠᱟᱹᱨᱤᱭᱟᱹ ᱢᱟᱱᱚᱛᱟᱱ ᱧᱩᱛᱩᱢ ᱦᱤᱲᱤᱧ ᱠᱮᱫᱟ, ᱡᱟᱱᱚᱠᱤᱱᱟᱛᱷ ᱦᱟᱸᱥᱫᱟ ᱜᱚᱢᱠᱮ᱾ ᱟᱨ ᱢᱟᱱᱚᱛᱤᱭᱟᱹ ᱟᱵᱚᱨᱮᱱ ᱥᱚᱢᱚᱞᱟ ᱦᱮᱢᱵᱨᱚᱢ, ᱱᱩᱭ ᱫᱚ ᱟᱹᱰᱤ ᱱᱟᱯᱟᱭ ᱥᱮᱨᱮᱧᱮ ᱟᱸᱡᱚᱢ ᱟᱵᱚᱱ ᱠᱟᱱᱟ᱾ ᱟᱨ ᱚᱱᱟ ᱨᱮᱰᱤᱭᱳ ᱟᱨᱴᱤᱥᱴ ᱦᱚᱸ ᱠᱟᱱ ᱛᱟᱵᱚᱱᱟᱭ᱾ ᱡᱟᱣᱜᱮ ᱱᱩᱭᱟᱜ ᱱᱟᱣᱟ ᱱᱟᱣᱟ ᱥᱮᱨᱮᱧ, ᱟᱭᱟᱜ ᱚᱞ ᱥᱮᱨᱮᱧᱮ ᱥᱮᱨᱮᱧ ᱟᱸᱡᱚᱢ ᱟᱵᱚᱱ ᱠᱟᱱᱟ᱾ ᱟᱹᱰᱤ ᱢᱚᱡᱽ ᱥᱮᱨᱮᱧ᱾ ᱱᱩᱭ ᱦᱚᱸ ᱟᱹᱰᱤ ᱟᱭᱢᱟ ᱥᱟᱨᱦᱟᱣᱤᱧ ᱪᱟᱞᱟᱭ ᱠᱟᱱᱟ᱾ ᱟᱨ ᱥᱟᱨᱦᱟᱣᱤᱧ ᱪᱟᱞᱟᱭᱟ ᱟᱵᱚ ᱜᱚᱱᱮᱥ ᱵᱟᱹᱵᱩ, ᱜᱚᱱᱮᱥ ᱪᱚᱱᱫᱨᱚ ᱥᱚᱨᱮᱱ, ᱡᱟᱦᱟᱸᱭ ᱦᱚᱛᱮᱡ ᱛᱮ ᱟᱵᱚᱣᱟᱜ ᱱᱚᱣᱟ ᱡᱟᱦᱟᱸ ᱜᱩᱜᱩᱞ ᱢᱤᱴ ᱛᱟᱞᱟᱛᱮ ᱡᱟᱦᱟᱸ ᱚᱱᱚᱬᱦᱮ ᱦᱩᱭᱩᱜ ᱠᱟᱱ ᱫᱚ, ᱱᱚᱣᱟ ᱟᱡ ᱥᱟᱵ ᱫᱚᱦᱚ ᱠᱟᱛᱮᱫ ᱟᱵᱚᱣᱟᱜ ᱤᱭᱩᱴᱤᱭᱩᱵᱽ ᱛᱟᱞᱟᱛᱮ ᱫᱤᱥᱚᱢ ᱦᱚᱲ ᱴᱷᱮᱱᱮ ᱥᱮᱴᱮᱨ ᱮᱫᱟ᱾ ᱚᱱᱟ ᱫᱚ ᱟᱹᱰᱤ ᱢᱟᱨᱟᱝ ᱢᱤᱫᱴᱤᱱ ᱟᱺᱜᱤᱵᱷᱟᱨᱮ ᱜᱚᱜ ᱟᱠᱟᱫ ᱛᱟᱵᱚᱱᱟ᱾ ᱚᱱᱟᱛᱮ ᱜᱚᱱᱮᱥ ᱵᱟᱹᱵᱩ, ᱟᱹᱰᱤ ᱟᱭᱢᱟ ᱥᱟᱨᱦᱟᱣ᱾ ᱦᱚᱭᱛᱳ ᱥᱟᱨᱦᱟᱣ ᱮᱢᱛᱮ ᱠᱷᱟᱴᱚᱜᱼᱟ, ᱮᱱ ᱨᱮᱦᱚᱸ ᱤᱧ ᱥᱟᱨᱦᱟᱣᱤᱧ ᱪᱟᱞᱟᱭ ᱠᱟᱱ ᱛᱟᱵᱚᱱᱟ᱾ ᱟᱨ ᱢᱩᱪᱟᱹᱫ ᱨᱮ ᱡᱟᱦᱟᱸᱭ ᱚᱱᱚᱬᱦᱤᱭᱟᱹ ᱠᱚ ᱯᱮ ᱥᱮᱞᱮᱫ ᱞᱮᱱ ᱛᱟᱵᱚᱱ ᱟᱨ ᱱᱚᱣᱟ ᱜᱩᱜᱩᱞ ᱢᱤᱴ ᱨᱮ ᱡᱚᱲᱟᱣ ᱞᱮᱱ ᱥᱟᱱᱟᱢ ᱚᱱᱚᱞᱤᱭᱟᱹ, ᱚᱱᱚᱬᱦᱤᱭᱟᱹ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ, ᱡᱟᱦᱟᱸᱭ ᱠᱚ ᱱᱩᱱ ᱫᱷᱟᱹᱵᱤᱡ ᱟᱵᱚ ᱱᱚᱣᱟ ᱚᱱᱚᱬᱦᱮ ᱯᱮ ᱟᱸᱡᱚᱢ ᱠᱮᱫ ᱛᱟᱵᱚᱱ ᱟᱨ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱟᱯᱮ ᱜᱚᱲᱚ ᱯᱮ ᱪᱟᱞ ᱟᱠᱟᱫ ᱛᱟᱵᱚᱱ, ᱥᱟᱱᱟᱢ ᱠᱚᱜᱮ ᱤᱧ ᱯᱟᱦᱴᱟ ᱠᱷᱚᱱ ᱢᱟᱹᱱ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣᱤᱧ ᱵᱟᱲᱟᱭ ᱦᱚᱪᱚᱭᱮᱫ ᱯᱮ ᱛᱟᱵᱚᱱᱟ᱾ ᱟᱨᱦᱚᱸ ᱱᱚᱝᱠᱟ ᱜᱮ ᱫᱟᱨᱟᱭ ᱠᱟᱱ ᱪᱟᱸᱫᱳ ᱨᱮᱱᱟᱜ ᱟᱠᱷᱲᱟ ᱨᱮᱵᱚᱱ ᱧᱟᱯᱟᱢᱟ᱾ ᱱᱤᱭᱟᱹ ᱟᱸᱥ ᱫᱚᱦᱚ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱦᱮᱸ, ᱱᱚᱰᱮ ᱜᱮ ᱛᱮᱦᱮᱧᱟᱜ ᱟᱠᱷᱲᱟ ᱫᱚᱵᱚᱱ ᱢᱩᱪᱟᱹᱫᱟ᱾ ᱢᱟ ᱥᱟᱱᱟᱢ ᱠᱚᱜᱮ ᱡᱚᱦᱟᱨ, ᱥᱟᱹᱜᱩᱱ ᱥᱤᱸᱜᱟᱹᱲ ᱡᱚᱦᱟᱨ, ᱡᱚᱦᱟᱨ ᱜᱮ᱾ ᱡᱚᱦᱟᱨ, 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 ᱡᱚᱦᱟᱨ᱾ ᱡᱚᱦᱟᱨ ᱜᱮ, ᱡᱚᱦᱟᱨ ᱜᱮ᱾ ᱦᱮᱸ, ᱡᱚᱦᱟᱨ ᱜᱮ᱾ ᱥᱟᱹᱜᱩᱱ ᱥᱤᱸᱜᱟᱹᱲ ᱡᱚᱦᱟᱨ᱾ ᱥᱟᱱᱟᱢ ᱠᱚᱜᱮ ᱥᱤᱸᱜᱟᱹᱲ ᱡᱚᱦᱟᱨ᱾ ᱦᱮᱸ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱦᱳᱭ ᱫᱟᱫᱟ, ᱱᱟᱯᱟᱭ ᱵᱚᱱ ᱛᱟᱦᱮᱸ ᱞᱮᱱ ᱠᱷᱟᱱ ᱜᱮ ᱵᱷᱟᱜᱮ᱾ ᱦᱮᱸ᱾ ᱱᱤᱨᱚᱱ᱾